ᱥᱮᱱ ᱦᱮᱡ ᱮᱱᱟ ᱠᱮᱢᱮᱨᱟ? ᱴᱷᱤᱠ ᱜᱮᱭᱟ᱾ ᱡᱟᱦᱟᱸ ᱠᱚᱢᱮᱱᱴ ᱠᱚ ᱟᱹᱣᱨᱤ᱾ ᱥᱟᱱᱟᱢ ᱠᱚ ᱡᱚᱦᱟᱨ ᱜᱮ᱾ ᱤᱧ ᱯᱟᱦᱴᱟ ᱠᱷᱚᱱ ᱦᱚᱸ ᱥᱟᱱᱟᱢ ᱠᱚ ᱡᱚᱦᱟᱨ ᱜᱮ᱾ ᱛᱚ ᱴᱟᱭᱴᱮᱞ ᱧᱮᱞ ᱛᱮᱢᱟ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱢᱤᱫᱴᱟᱝ ᱡᱟᱨᱱᱤ ᱨᱮ ᱩᱰᱩᱠ ᱦᱩᱭ ᱠᱟᱱᱟ᱾ ᱟᱹᱣᱨᱤ, ᱦᱚᱲ ᱟᱹᱣᱨᱤ ᱠᱚ ᱡᱚᱲᱟᱜᱼᱟ᱾ ᱚᱸᱰᱮ ᱫᱮᱠᱷᱟᱜ ᱟᱠᱚ ᱩᱱᱠᱩ ᱦᱚᱲ ᱵᱚᱦᱚᱜ ᱚᱸᱰᱮ ᱧᱮᱞᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱚᱸᱰᱮ ᱱᱟᱜ ᱦᱚᱲ ᱦᱟᱸᱜ ᱠᱚ ᱡᱚᱲᱟᱣ ᱞᱮᱱᱠᱷᱟᱱ ᱦᱮᱸ, ᱦᱮᱡ ᱜᱚᱫ ᱟᱠᱟᱱᱟ, ᱢᱤᱫ ᱦᱚᱲ ᱦᱮᱡ ᱟᱠᱟᱱᱟ᱾ ᱞᱟᱭᱤᱠ ᱪᱟ, ᱢᱟᱱᱮ 11 ᱞᱳᱠ ᱡᱚᱲᱟᱜ ᱟᱠᱟᱱᱟ᱾ ᱞᱟᱭᱤᱠ ᱪᱟᱞᱟᱜ ᱠᱟᱱᱟ᱾ ᱫᱟᱜ ᱵᱟᱝ ᱤᱭᱟᱹ ᱫᱟᱲᱮᱭᱟᱜ᱾ ᱚ, ᱦᱳᱭ, ᱦᱳᱭ, ᱚᱱᱟ ᱴᱷᱤᱠ᱾ ᱚ, ᱚᱠᱟᱨᱮᱢ ᱵᱚᱞᱚᱱᱟ? ᱟᱨ ᱠᱷᱟᱱ ᱡᱩᱫᱤ ᱵᱮᱥ ᱴᱷᱤᱠ ᱵᱟᱝ ᱫᱩᱲᱩᱵ ᱦᱚᱪᱚᱧᱟ᱾ ᱚᱸᱰᱮ ᱫᱚᱧ, ᱪᱟᱞᱟᱜ ᱚᱸᱰᱮ ᱦᱟᱭ ᱢᱮ᱾ ᱦᱮᱸ, ᱦᱮᱸ᱾ ᱥᱟᱱᱟᱢ ᱠᱚ ᱡᱚᱦᱟᱨ ᱜᱮ᱾ ᱛᱚ, ᱛᱮᱦᱮᱧ ᱱᱩᱱ ᱢᱟᱨᱟᱝ ᱞᱚᱠᱰᱟᱣᱩᱱ ᱯᱚᱨᱮ ᱵᱟᱦᱨᱮ ᱥᱮᱱ ᱱᱚᱜᱼᱚ ᱱᱚᱝᱠᱟ ᱱᱟᱜ ᱩᱰᱩᱠ ᱦᱩᱭ ᱠᱟᱱᱟ, ᱠᱟᱹᱴᱤᱡ ᱥᱟᱺᱜᱤᱧ ᱥᱮᱱ ᱪᱟᱞᱟᱜ ᱨᱮᱱᱟᱜ᱾ ᱟᱫᱚ ᱜᱟᱞᱢᱟᱨᱟᱣ ᱵᱚᱱ, ᱚᱠᱟᱛᱮ ᱵᱚᱱ ᱪᱟᱞᱟᱜ ᱠᱟᱱᱟ, ᱚᱠᱟ ᱥᱮᱱ ᱞᱮ ᱪᱟᱞᱟᱜ ᱠᱟᱱᱟ᱾ ᱟᱨ ᱚᱱᱛᱮ ᱜᱟᱹᱰᱤ ᱠᱚ, ᱮᱠᱪᱩᱭᱮᱞᱤ ᱪᱤᱠᱟᱹᱜ ᱠᱟᱱᱟ, ᱠᱟᱹᱴᱤᱡ ᱢᱤᱫᱴᱷᱮᱱ ᱞᱮ ᱛᱤᱸᱜᱩ ᱟᱠᱟᱱᱟ᱾ ᱟᱨ ᱛᱤᱸᱜᱩ ᱠᱟᱛᱮ ᱠᱟᱹᱴᱤᱡ ᱞᱮ ᱵᱨᱮᱠᱯᱷᱟᱥᱴ ᱵᱟᱲᱟ ᱜᱚᱫ ᱠᱮᱜᱼᱟ᱾ ᱟᱫᱚ ᱵᱨᱮᱠᱯᱷᱟᱥᱴ ᱠᱟᱛᱮ ᱱᱟᱦᱟᱜ ᱱᱚᱜᱼᱚᱭ ᱫᱚᱥᱨᱟ ᱜᱟᱹᱰᱤ ᱞᱮ ᱟᱲᱟᱜᱮᱜᱼᱟ᱾ ᱟᱫᱚ ᱱᱚᱣᱟ ᱫᱚ ᱵᱤᱨᱵᱷᱩᱢ ᱨᱮᱱᱟᱜ ᱥᱟᱱᱛᱤᱱᱤᱠᱮᱛᱚᱱ ᱯᱟᱨᱚᱢ ᱠᱟᱛᱮ 8-10 ᱠᱤᱞᱳᱢᱤᱴᱟᱨ ᱜᱟᱱ ᱦᱩᱭᱩᱜ ᱠᱟᱱᱟ, ᱚᱸᱰᱮ ᱛᱤᱸᱜᱩ ᱦᱩᱭ ᱠᱟᱱᱟ᱾ ᱛᱤᱸᱜᱩ ᱦᱩᱭ ᱠᱟᱱᱟ, ᱦᱳᱭ᱾ ᱵᱨᱮᱠᱯᱷᱟᱥᱴ ᱠᱚ ᱦᱩᱭᱱᱟ᱾ ᱛᱚ ᱩᱰᱩᱠ ᱦᱩᱭ ᱞᱮᱱ ᱛᱟᱦᱮᱸᱫ ᱯᱨᱟᱭ 5:30 ᱵᱟᱡᱮ ᱥᱮᱱ᱾ 5:30, ᱦᱮᱸ, ᱪᱚᱞᱚ, ᱱᱤᱛᱚᱜ ᱫᱚ ᱪᱟᱹᱞᱩᱭᱮᱱᱟ᱾ ᱧᱩᱛ ᱧᱚᱜ ᱠᱟᱱᱟ, ᱴᱷᱤᱠ ᱜᱮ ᱧᱮᱞᱚᱜ ᱠᱟᱱᱟ ᱠᱚᱢᱮᱱᱴ ᱠᱚ᱾ ᱴᱷᱤᱠ ᱜᱮᱭᱟ, ᱛᱟᱦᱮᱸ ᱦᱟᱛᱟᱲᱚᱜ᱾ ᱦᱮᱸ, ᱦᱟᱱᱮ ᱠᱚᱢᱮᱱᱴ ᱦᱤᱡᱩᱜ ᱠᱟᱱᱟ, ᱚᱱᱮ ᱛᱚ᱾ ᱛᱚ, ᱮᱠᱪᱩᱭᱮᱞᱤ ᱱᱚᱝᱠᱟ ᱠᱟᱱᱟ, ᱢᱤᱫ ᱫᱤᱱ ᱴᱟᱴᱠᱟ ᱜᱮ ᱞᱚᱠᱠᱷᱚᱱ ᱫᱟ ᱯᱷᱳᱱ ᱟᱹᱫᱤᱧᱟ, ᱡᱮ ᱱᱚᱝᱠᱟ ᱱᱚᱝᱠᱟ ᱵᱮᱯᱟᱨ, ᱢᱤᱫᱴᱟᱝ ᱯᱨᱳᱜᱨᱟᱢ ᱢᱮᱱᱟᱜᱼᱟ᱾ ᱟᱫᱚ ᱯᱨᱳᱜᱨᱟᱢ ᱠᱟᱛᱷᱟ ᱟᱸᱡᱚᱢ ᱠᱟᱛᱮ ᱢᱟ ᱨᱟᱹᱥᱠᱟᱹ ᱢᱟ ᱵᱩᱡᱷᱟᱹᱜ ᱜᱮᱭᱟ᱾ ᱠᱟᱨᱚᱱ ᱱᱩᱱᱫᱤᱱ ᱟᱵᱚ ᱡᱟ ᱦᱟᱞ, ᱥᱮ ᱟᱯᱮ ᱦᱚᱸᱯᱮ ᱵᱩᱡᱷᱟᱹᱣ ᱫᱟᱲᱮᱭᱟᱜ ᱠᱟᱱᱟ, ᱯᱨᱳᱜᱨᱟᱢ ᱠᱚ ᱱᱤᱛᱚᱜ ᱵᱟᱝ ᱦᱩᱭᱩᱜ ᱠᱟᱱ ᱠᱷᱟᱱ ᱢᱟ ᱪᱮᱫ ᱯᱚᱨᱤᱥᱛᱷᱤᱛᱤ ᱨᱮ, ᱢᱟᱱᱮ ᱧᱮᱯᱮᱞ ᱧᱟᱯᱟᱢ ᱟᱵᱚᱣᱟᱜ ᱵᱟᱭ ᱦᱩᱭ ᱫᱟᱲᱮᱭᱟᱜ ᱠᱟᱱᱟ᱾ ᱡᱮᱢᱚᱱ ᱦᱟᱺᱰᱤ ᱧᱩ ᱦᱚᱲ, ᱟᱹᱰᱤ ᱫᱤᱱ ᱢᱟᱱᱟ ᱠᱟᱛᱮ ᱴᱟᱴᱠᱟ ᱜᱮ ᱡᱩᱫᱤ ᱦᱟᱺᱰᱤ ᱧᱩ ᱠᱚ ᱦᱚᱦᱚᱣᱟᱭ ᱠᱷᱟᱱ ᱪᱮᱫ ᱞᱮᱠᱟᱭ ᱵᱩᱡᱷᱟᱹᱣᱟ? ᱦᱳᱭ, ᱦᱳᱭ, ᱡᱟᱥᱴ ᱱᱚᱝᱠᱟ ᱜᱮ ᱟᱯᱱᱟᱨ ᱦᱚᱸ᱾ ᱟᱫᱚ ᱞᱟᱹᱭᱟ, "ᱚᱠᱟᱨᱮ? ᱟᱹᱰᱤ ᱵᱷᱟᱹᱜᱤ ᱠᱟᱛᱷᱟ, ᱪᱚᱞᱚ, ᱯᱨᱳᱜᱨᱟᱢ ᱡᱚᱠᱷᱚᱱ ᱠᱟᱛᱷᱟ ᱠᱟᱱᱟ᱾" ᱠᱤᱱᱛᱩ ᱜᱟᱹᱰᱤ ᱜᱷᱚᱲᱟ ᱪᱟᱞᱟᱜ ᱠᱟᱱᱟ ᱠᱚ, ᱪᱟᱞᱟᱜ ᱠᱟᱱ ᱜᱮᱭᱟ, ᱦᱳᱭ, ᱪᱟᱞᱟᱣ ᱤᱫᱤ ᱠᱟᱱᱟ, ᱵᱟᱹᱭ ᱵᱟᱹᱭᱛᱮ ᱱᱚᱨᱢᱟᱞ ᱤᱫᱤᱜ ᱠᱟᱱᱟ᱾ ᱱᱚᱣᱟ ᱠᱟᱛᱷᱟ ᱫᱚ ᱵᱟᱝ ᱠᱟᱱᱟ ᱡᱮ ᱟᱵᱚ ᱟᱹᱭᱤᱱ ᱨᱟᱹᱯᱩᱫ ᱠᱟᱛᱮ ᱤᱭᱟᱹᱭᱟ, ᱦᱟᱱᱮ ᱵᱷᱤᱸᱫᱟᱹᱲ ᱮᱱ ᱫᱮᱭᱟ᱾ ᱟᱪᱪᱷᱟ, ᱴᱷᱤᱠ ᱜᱮᱭᱟ, ᱦᱟᱯᱮ᱾ ᱴᱷᱤᱠ ᱜᱮᱭᱟ, ᱚᱱᱟ ᱫᱚ ᱥᱟᱵ ᱠᱟᱛᱮ ᱤᱭᱟᱹ ᱠᱟᱛᱮᱧ ᱫᱚᱦᱚ ᱠᱟᱜᱼᱟ᱾ ᱦᱮᱸ, ᱦᱮᱸ, ᱴᱷᱤᱠ ᱜᱮᱭᱟ᱾ ᱟᱫᱚ ᱡᱟᱠ ᱜᱮ, ᱛᱟᱨᱯᱚᱨᱮ ᱡᱚᱠᱷᱚᱱ ᱨᱚᱯᱚᱲ ᱮᱱᱟᱹᱧ, ᱟᱫᱚ ᱟᱸᱡᱚᱢ ᱠᱮᱜᱼᱟ, ᱵᱟᱝᱟ, ᱯᱨᱳᱜᱨᱟᱢ ᱫᱚ ᱚᱱᱠᱟ ᱯᱨᱳᱜᱨᱟᱢ ᱫᱚ ᱴᱷᱤᱠ ᱫᱚ ᱵᱟᱝ ᱠᱟᱱᱟ, ᱚᱱᱟ ᱫᱚ ᱮᱣᱟᱨᱰ ᱯᱨᱳᱜᱨᱟᱢ ᱠᱟᱱᱟ᱾ ᱯᱷᱮᱥᱴᱤᱵᱷᱮᱞ ᱞᱮᱠᱟᱱ ᱯᱨᱳᱜᱨᱟᱢ ᱠᱟᱱᱟ᱾ ᱯᱷᱤᱞᱢ ᱯᱷᱮᱥᱴᱤᱵᱷᱮᱞ᱾ ᱡᱟᱠ ᱜᱮ, ᱡᱟᱦᱟᱸ ᱯᱨᱳᱜᱨᱟᱢ ᱠᱷᱚᱱ ᱠᱚᱢ ᱥᱮ ᱠᱚᱢ ᱵᱟᱨᱦᱮ ᱪᱟᱞᱟᱜ ᱨᱮᱱᱟᱜ ᱥᱩᱡᱳᱜᱽ ᱛᱚ ᱧᱟᱢᱚᱜ ᱠᱟᱱᱟ᱾ ᱱᱚᱣᱟ ᱦᱚᱸ ᱯᱨᱳᱜᱨᱟᱢ ᱠᱟᱱ ᱜᱮᱭᱟ ᱢᱤᱫᱴᱮᱱ᱾ ᱦᱳᱭ, ᱦᱳᱭ᱾ ᱛᱚ ᱚᱱᱟ ᱦᱤᱥᱟᱹᱵ ᱛᱮ ᱟᱫᱚ ᱚᱱᱟ ᱯᱨᱳᱜᱨᱟᱢ ᱠᱷᱟᱹᱛᱤᱨ ᱜᱮ ᱛᱮᱦᱮᱧ ᱫᱚ ᱩᱰᱩᱠ ᱦᱩᱭ ᱠᱟᱱᱟ᱾ ᱟᱫᱚ ᱡᱟᱠ ᱜᱮ, ᱢᱟᱲᱟᱝ ᱨᱮ ᱵᱟᱝ ᱵᱟᱲᱟᱭ ᱦᱚᱪᱚ ᱦᱩᱭ ᱠᱟᱱᱟ, ᱢᱟᱱᱮ ᱯᱷᱮᱥᱵᱩᱠ ᱠᱚᱨᱮ, ᱥᱳᱥᱟᱞ ᱢᱤᱰᱤᱭᱟ ᱠᱚᱨᱮ, ᱱᱚᱜᱼᱚᱭ ᱛᱮᱦᱮᱧ ᱜᱮ ᱯᱳᱥᱴ ᱦᱩᱭ ᱠᱟᱱᱟ᱾ ᱪᱤᱠᱟᱹᱭᱮᱱᱟ? ᱵᱟᱝ, ᱱᱮᱴ ᱫᱚ ᱴᱷᱤᱠ ᱜᱮᱭᱟ᱾ ᱚᱱᱟ ᱟᱢᱟᱜ ᱢᱮᱥᱮᱡᱽ ᱠᱚ᱾ ᱴᱷᱤᱠ ᱜᱮᱭᱟ᱾ ᱛᱚ ᱯᱨᱳᱜᱨᱟᱢ ᱫᱚ ᱦᱩᱭᱩᱜ ᱠᱟᱱᱟ ᱚᱠᱟᱨᱮ? ᱥᱟᱦᱮᱵᱽᱜᱚᱸᱡᱽ ᱰᱤᱥᱴᱨᱤᱠᱴ ᱵᱟᱝ? ᱥᱟᱦᱮᱵᱽᱜᱚᱸᱡᱽ ᱰᱤᱥᱴᱨᱤᱠᱴ, ᱟᱵᱚ ᱱᱚᱣᱟ ᱵᱷᱚᱜᱽᱱᱟᱰᱤᱦᱤ ᱥᱩᱨ, ᱚᱱᱟ ᱫᱚ ᱵᱟᱨᱦᱮᱴ᱾ ᱵᱟᱨᱦᱮᱴ ᱡᱟᱦᱟᱸ ᱠᱚ ᱢᱮᱛᱟᱜ᱾ ᱡᱟᱠ, ᱟᱹᱰᱤ ᱫᱤᱱ ᱯᱚᱨᱮ ᱞᱟᱭᱤᱵᱷ ᱦᱮᱡ ᱦᱩᱭᱩᱜ ᱠᱟᱱᱟ, ᱟᱨ ᱛᱟᱞᱟᱨᱮ ᱟᱹᱰᱤ ᱨᱚᱠᱚᱢ ᱴᱷᱮᱸᱜᱟ ᱛᱟᱦᱮᱸ ᱠᱟᱱᱟ, ᱡᱟᱦᱟᱸᱭ ᱵᱟᱰᱟᱭ ᱦᱚᱲ ᱢᱟᱵᱚᱱ ᱵᱟᱰᱟᱭ ᱜᱮᱭᱟ, ᱰᱤᱴᱮᱞᱥ ᱨᱮ ᱵᱟᱵᱚᱱ ᱜᱟᱞᱚᱪᱟ᱾ ᱟᱨ ᱥᱚᱦᱨᱟᱭ ᱯᱚᱨᱚᱵᱽ ᱡᱟᱦᱟᱸ ᱠᱚᱵᱚᱱ ᱢᱮᱛᱟᱜ ᱠᱟᱱ, ᱟᱫᱚ ᱱᱚᱣᱟ ᱮᱨᱤᱭᱟ ᱵᱮᱥ ᱛᱟᱵᱚᱱ, ᱢᱟᱱᱮ ᱴᱟᱭᱤᱢᱤᱝ ᱠᱚ ᱦᱟᱱᱛᱮ ᱱᱟᱛᱮ ᱜᱮᱭᱟ᱾ ᱟᱨ ᱟᱫᱚ ᱚᱱᱟ ᱦᱤᱥᱟᱹᱵ ᱛᱮ ᱡᱟᱦᱟᱸᱭ ᱠᱚ ᱥᱚᱦᱨᱟᱭᱚᱜ ᱠᱟᱱᱟ ᱵᱚᱱ, ᱵᱮᱥ ᱴᱷᱤᱠ ᱵᱚᱱ ᱥᱚᱦᱨᱟᱭᱚᱜ ᱢᱟ᱾ ᱦᱮᱸ᱾ ᱫᱤᱠᱩ ᱯᱩᱥᱤ ᱦᱚᱸ ᱟᱠᱚᱣᱟᱜ ᱯᱚᱨᱚᱵᱽ ᱠᱚᱫᱚ ᱵᱷᱟᱜᱮ ᱠᱚ ᱴᱷᱤᱠ ᱠᱚ ᱢᱟᱱᱟᱣ ᱜᱮᱭᱟ ᱠᱚ᱾ ᱦᱳᱭ᱾ ᱛᱚ ᱟᱵᱚ ᱦᱚᱸᱵᱚᱱ ᱢᱟᱱᱟᱣ ᱢᱟ᱾ ᱦᱳᱭ, ᱦᱳᱭ᱾ ᱦᱮᱸ, ᱛᱚᱵᱮ ᱚᱱᱟ ᱱᱤᱭᱚᱢ ᱠᱚ ᱠᱟᱹᱴᱤᱡ ᱯᱟᱞᱚᱱ ᱧᱚᱜ ᱠᱟᱛᱮ᱾ ᱡᱮᱦᱮᱛᱩ ᱱᱚᱝᱠᱟᱱ ᱚᱥᱚᱢᱚᱭ ᱨᱮ᱾ ᱚᱥᱚᱢᱚᱭ ᱨᱮ ᱠᱳᱨᱳᱱᱟ ᱢᱚᱦᱟᱢᱟᱨᱤ ᱵᱟᱠᱚ ᱢᱮᱛᱟᱜ ᱠᱟᱱᱟ ᱠᱚ, ᱟᱨ ᱱᱚᱣᱟ ᱫᱚ ᱩᱱᱤ ᱫᱚ ᱡᱟᱹᱛᱤ ᱥᱮ ᱫᱷᱚᱨᱚᱢ ᱥᱮ ᱩᱱᱤ ᱫᱚ ᱵᱟᱭ ᱪᱤᱱᱦᱟᱹᱣ ᱠᱚᱣᱟᱭ, ᱡᱚᱛᱚ ᱜᱮ ᱥᱟᱢᱴᱟᱣ ᱤᱫᱤ ᱠᱚᱣᱟᱭ᱾ ᱛᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ, ᱱᱤᱛ ᱫᱷᱟᱹᱵᱤᱡ ᱛᱮ ᱥᱟᱱᱛᱟᱲ ᱥᱚᱢᱟᱡᱽ ᱨᱮ ᱟᱹᱣᱨᱤ ᱫᱚ ᱵᱟᱝ ᱵᱚᱞᱚ ᱟᱠᱟᱱᱟ ᱟᱨ ᱟᱞᱚ ᱵᱚᱞᱚᱱ ᱢᱟ᱾ ᱟᱨ ᱵᱟᱝ ᱵᱚᱞᱚᱱ ᱨᱮᱭᱟᱜ ᱠᱟᱨᱚᱱ ᱫᱚ ᱪᱮᱫ ᱦᱩᱭ ᱫᱟᱲᱮᱭᱟᱜᱼᱟ? ᱱᱤᱛ ᱫᱷᱟᱹᱵᱤᱡ ᱛᱮ ᱥᱩᱫᱷᱩ ᱟᱵᱚ ᱤᱱᱰᱤᱭᱟ ᱫᱚ ᱵᱟᱝᱟ, ᱱᱚᱣᱟ ᱫᱚ ᱥᱚᱢᱤᱠᱷᱟ ᱠᱟᱛᱮ ᱧᱮᱞ ᱞᱮᱠᱷᱟᱱ ᱯᱩᱨᱟᱹ ᱫᱷᱟᱹᱨᱛᱤ ᱨᱮᱜᱮ ᱨᱤᱯᱳᱨᱴ ᱠᱟᱱᱟ ᱡᱮ ᱟᱹᱫᱤᱵᱟᱹᱥᱤ ᱮᱞᱟᱠᱟ ᱨᱮᱫᱚ ᱵᱟᱝ ᱵᱚᱞᱚ ᱟᱠᱟᱱᱟ᱾ ᱟᱨ ᱡᱟᱦᱟᱸ ᱠᱚ ᱵᱚᱞᱚ ᱟᱠᱟᱱ ᱨᱮᱦᱚᱸ ᱚᱱᱟ ᱫᱚ ᱢᱟᱱᱮ ᱧᱩᱢᱟᱜ ᱞᱮᱠᱟᱱ ᱫᱚ ᱵᱟᱝ ᱠᱟᱱᱟ, ᱧᱩᱛᱩᱢᱟᱜ ᱞᱮᱠᱟ ᱫᱚ ᱵᱟᱝ ᱠᱟᱱᱟ᱾ ᱮᱭᱥᱮ ᱱᱚᱝᱠᱟ ᱠᱟᱛᱮ ᱦᱩᱭ ᱠᱟᱱᱟ᱾ ᱟᱨ ᱠᱳᱨᱳᱱᱟ ᱛᱮ ᱡᱟᱦᱟᱸᱭ ᱥᱟᱱᱛᱟᱲ ᱠᱚ ᱜᱚᱡ ᱟᱠᱟᱱᱟ ᱢᱮᱱᱛᱮ ᱱᱚᱣᱟ ᱨᱤᱯᱳᱨᱴ ᱫᱚ ᱦᱟᱸᱜ ᱟᱹᱣᱨᱤ ᱧᱟᱢᱚᱜᱼᱟ᱾ ᱛᱚᱵᱮ ᱡᱩᱫᱤ ᱟᱯᱮ ᱮᱞᱟᱠᱟ ᱨᱮ ᱦᱩᱭ ᱟᱠᱟᱱ ᱠᱷᱟᱱ ᱠᱚᱢᱮᱱᱴ ᱠᱟᱛᱮ ᱯᱮ ᱚᱞ ᱛᱟᱵᱚᱱ ᱯᱮ᱾ ᱦᱮᱸ᱾ ᱢᱮᱱᱠᱷᱟᱱ ᱵᱟᱰᱟᱭᱚᱜᱼᱟ ᱥᱟᱱᱟᱢ ᱫᱷᱟᱹᱨᱛᱤ ᱨᱮᱭᱟᱜ ᱠᱟᱛᱷᱟ ᱠᱚ᱾ ᱛᱚ ᱟᱵᱚ ᱠᱤ ᱵᱟᱡᱟᱨ ᱜᱷᱟᱴ ᱵᱟᱵᱚᱱ ᱪᱟᱞᱟᱜ ᱠᱟᱱᱟ, ᱥᱮ ᱵᱟᱵᱚᱱ ᱪᱟᱹᱠᱨᱤ ᱠᱟᱱᱟ, ᱥᱮ ᱥᱚᱦᱚᱨ ᱨᱮ ᱵᱟᱹᱱᱩᱜ ᱵᱚᱱᱟ, ᱥᱮ ᱵᱤᱫᱮᱥ ᱨᱮ ᱵᱟᱹᱱᱩᱜ ᱵᱚᱱᱟ? ᱜᱚᱴᱟ ᱜᱮᱵᱚᱱ ᱯᱟᱥᱱᱟᱣ ᱜᱚᱴᱟ ᱵᱚᱱ ᱯᱟᱥᱱᱟᱣ ᱠᱟᱱᱟ᱾ ᱢᱮᱱᱠᱷᱟᱱ ᱵᱟᱝ ᱦᱩᱭ ᱠᱟᱱᱟ ᱥᱟᱱᱛᱟᱲ ᱥᱚᱢᱟᱡᱽ ᱨᱮ, ᱱᱚᱣᱟ ᱢᱟ ᱟᱹᱰᱤ ᱜᱚᱨᱚᱵᱽ ᱨᱮᱭᱟᱜ ᱠᱟᱛᱷᱟ ᱠᱟᱱ ᱜᱮᱭᱟ᱾ ᱠᱟᱨᱚᱱᱴᱟ ᱪᱮᱫ ᱠᱟᱱᱟ, ᱪᱮᱫᱟᱜ ᱵᱟᱝ ᱦᱩᱭ ᱠᱟᱱᱟ? ᱤᱧ ᱱᱚᱣᱟ ᱠᱟᱛᱷᱟ ᱟᱹᱰᱤ ᱦᱚᱲ ᱠᱚ ᱠᱩᱞᱤ ᱠᱟᱫᱤᱧᱟ᱾ ᱤᱧ ᱵᱤᱥᱮᱥᱚᱡᱽᱜᱚ ᱚᱱᱟ ᱠᱳᱨᱳᱱᱟ ᱤᱫᱤ ᱠᱟᱛᱮ ᱵᱟᱝ ᱠᱟᱹᱱᱟᱹᱧ ᱵᱷᱟᱹᱭ᱾ ᱪᱮᱫ ᱮᱢ ᱞᱟᱹᱭᱟ ᱱᱚᱣᱟ ᱪᱷᱟᱲᱟ ᱫᱚ? ᱚᱱᱟ ᱫᱚ ᱰᱟᱠᱛᱟᱨ ᱠᱚᱠᱚ ᱞᱟᱹᱭ ᱫᱟᱲᱮᱭᱟᱜᱼᱟ, ᱡᱟᱦᱟᱸᱭ ᱠᱚ ᱞᱟᱹᱭ ᱫᱟᱲᱮᱭᱟᱜᱼᱟ ᱠᱚ᱾ ᱟᱵᱚ ᱫᱚ ᱮᱴᱟᱜ ᱞᱟᱭᱤᱱ ᱨᱮᱱ ᱰᱟᱠᱛᱟᱨ ᱠᱟᱱᱟ ᱵᱚᱱ᱾ ᱱᱚᱣᱟ ᱛᱚᱵᱮ ᱢᱤᱫᱴᱟᱝ ᱠᱟᱛᱷᱟ ᱨᱮ ᱞᱟᱹᱭ ᱜᱟᱱᱚᱜᱼᱟ, ᱟᱵᱚᱣᱟᱜ ᱤᱢᱤᱭᱩᱱᱤᱴᱤ ᱥᱤᱥᱴᱮᱢ ᱡᱟᱹᱱᱤᱡ ᱮᱴᱟᱜ ᱠᱚᱨᱮ ᱠᱷᱚᱱᱟᱜ ᱫᱚ ᱪᱚᱝ ᱵᱷᱟᱹᱜᱤ ᱜᱮᱭᱟ᱾ ᱱᱚᱰᱮ ᱠᱷᱚᱱᱟᱜ ᱜᱮ ᱯᱨᱚᱢᱟᱱᱚᱜ ᱠᱟᱱᱟ᱾ ᱦᱳᱭ᱾ ᱟᱵᱚ ᱫᱚ ᱥᱟᱯᱷᱤᱥᱤᱭᱮᱱᱴ ᱥᱤᱛᱩᱝ ᱨᱮᱵᱚᱱ ᱛᱟᱦᱮᱸ ᱯᱚᱦᱚᱴᱟ, ᱥᱟᱯᱷᱤᱥᱤᱭᱮᱱᱴ ᱟᱲᱟᱜ ᱥᱟᱠᱟᱢ, ᱨᱚᱠᱚᱡ ᱜᱚᱸᱜᱷᱟ ᱡᱟ ᱢᱮᱱᱟᱜᱼᱟ ᱡᱚᱛᱚ ᱨᱚᱠᱚᱢ ᱵᱚᱱ ᱡᱚᱢ ᱯᱚᱦᱚᱴᱟ᱾ ᱵᱟᱝ, ᱮᱵᱷᱚᱭᱮᱰ ᱠᱮᱫ ᱫᱚ ᱢᱤᱫᱴᱮᱱ ᱠᱟᱛᱷᱟ ᱢᱟ, ᱥᱟᱯᱷᱤᱥᱤᱭᱮᱱᱴ ᱥᱤᱛᱩᱝ ᱨᱮᱵᱚᱱ ᱛᱟᱦᱮᱱᱟ, ᱥᱟᱯᱷᱤᱥᱤᱭᱮᱱᱴ ᱡᱟᱹᱯᱩᱫ ᱨᱮᱵᱚᱱ ᱛᱟᱦᱮᱱᱟ, ᱡᱟᱹᱯᱩᱫ ᱨᱮᱵᱚᱱ ᱛᱟᱦᱮᱱᱟ᱾ ᱥᱟᱯᱷᱤᱥᱤᱭᱮᱱᱴ ᱨᱟᱵᱟᱝ ᱨᱮᱵᱚᱱ ᱛᱟᱦᱮᱱᱟ, ᱠᱚᱢ ᱠᱷᱟᱱᱛᱟ ᱛᱮᱵᱚᱱ ᱚᱲᱮᱡ ᱠᱷᱟᱱᱛᱟ ᱛᱮᱵᱚᱱ ᱵᱚᱥᱛᱟ ᱠᱚᱛᱮ, ᱯᱟᱹᱴᱭᱟᱹ ᱠᱚᱛᱮ ᱵᱚᱱ ᱵᱩᱥᱩᱵ ᱛᱟᱱᱟᱢ ᱟᱴᱮᱫ ᱠᱮᱭᱟ ᱪᱮᱛᱟᱱ, ᱢᱤᱫᱴᱮᱱ ᱠᱷᱟᱱᱛᱟ ᱛᱟᱱᱟᱢ ᱤᱭᱟᱹ ᱢᱟ, ᱯᱟᱹᱴᱭᱟᱹ ᱛᱟᱱᱟᱢ ᱯᱚᱴᱚᱢ ᱮᱱᱟ, ᱵᱟᱥ᱾ ᱦᱮᱸ᱾ ᱟᱨ ᱡᱟᱦᱟᱸᱭ ᱠᱚ ᱵᱤᱨ ᱵᱩᱨᱩ ᱡᱟᱭᱜᱟ ᱠᱚ ᱛᱟᱦᱮᱱ ᱠᱚ, ᱚᱱᱟ ᱠᱚ ᱡᱩᱨᱩ᱾ ᱡᱩᱨᱩ, ᱦᱮᱸ᱾ ᱧᱩ ᱥᱮᱱᱛᱮ ᱟᱵᱚ ᱢᱤᱫᱴᱟᱝ ᱨᱤᱪ ᱢᱟ ᱵᱟᱹᱱᱩᱜ ᱛᱟᱵᱚᱱ ᱜᱮ᱾ ᱦᱳᱭ, ᱨᱤᱪ ᱡᱚᱢ, ᱚᱱᱟ ᱢᱤᱫᱴᱟᱝ ᱟᱹᱰᱤ ᱢᱟᱨᱟᱝ ᱠᱟᱛᱷᱟ᱾ ᱨᱤᱪ ᱡᱚᱢ ᱟᱵᱚᱣᱟᱜ ᱱᱚᱨᱢᱟᱞᱤ ᱠᱟᱞᱪᱟᱨ ᱨᱮ ᱵᱟᱹᱪᱩᱜᱼᱟ᱾ ᱛᱚ ᱱᱮᱛᱟᱨ ᱵᱚᱱ ᱪᱮᱫ ᱟᱠᱟᱫᱼᱟ? ᱨᱤᱪ, ᱯᱷᱨᱤᱡᱽ, ᱱᱚᱣᱟ ᱤᱭᱩᱡᱽ ᱠᱚ, ᱱᱚᱣᱟ ᱵᱟᱹᱱᱩᱜ ᱛᱟᱵᱚᱱ ᱜᱮ᱾ ᱛᱚ ᱟᱵᱚᱣᱟᱜ ᱢᱟ ᱡᱚᱛᱚ ᱠᱷᱚᱱᱟᱜ ᱢᱟᱨᱟᱝ ᱫᱚ, ᱡᱟᱦᱟᱸᱭ ᱠᱚ ᱠᱩᱞᱤ ᱠᱟᱫᱤᱧᱟ ᱠᱚ, ᱟᱫᱚ ᱩᱱᱠᱩ ᱠᱚ ᱤᱧ ᱫᱚᱠᱚ ᱵᱟᱣᱞᱟ ᱡᱚᱢ ᱥᱟᱱᱛᱟᱲ, ᱵᱟᱣᱞᱟ, ᱛᱚ ᱮᱴᱟᱜ ᱡᱟᱹᱛᱤ ᱢᱟ ᱩᱱᱟᱹᱜ ᱵᱟᱠᱚ ᱡᱚᱢᱟ ᱠᱚ, ᱥᱮᱬᱟ ᱥᱮᱬᱟ ᱫᱤᱠᱩ ᱠᱚᱢᱟ ᱵᱟᱠᱚ ᱡᱚᱢᱟ ᱠᱚ, ᱠᱤᱱᱛᱩ ᱟᱵᱚ ᱫᱚ ᱚᱱᱟ ᱫᱚ ᱥᱟᱯᱷᱤᱥᱤᱭᱮᱱᱴ ᱡᱮ ᱵᱚᱪᱷᱚᱨ ᱨᱮ ᱢᱤᱫ ᱡᱚᱠᱷᱟ ᱡᱚᱢ ᱜᱮ ᱦᱩᱭᱩᱜᱼᱟ᱾ ᱠᱟᱞᱪᱟᱨ ᱦᱚᱸ ᱢᱮᱱᱟᱜ ᱛᱟᱵᱚᱱᱟ, ᱟᱵᱚ ᱤᱭᱟᱹ ᱦᱚᱸ ᱢᱮᱱᱟᱜ ᱛᱟᱵᱚᱱᱟ, ᱯᱚᱨᱚᱵᱽ ᱠᱚᱦᱚᱸ ᱢᱮᱱᱟᱜᱼᱟ᱾ ᱪᱮᱫ ᱥᱚᱢᱚᱭ ᱟᱵᱚ ᱚᱱᱟ? ᱚᱱᱟ ᱪᱮᱫ ᱥᱚᱝᱠᱨᱟᱱᱛᱤ ᱠᱚ ᱢᱮᱛᱟᱜᱼᱟ ᱠᱚ ᱚᱱᱟ? ᱤᱭᱟᱹ, ᱦᱮᱸ, ᱡᱟᱠ, ᱚᱱᱟ᱾ ᱴᱷᱤᱠ ᱵᱟᱹᱧ ᱩᱭᱦᱟᱹᱨ ᱱᱤᱛᱚᱜ ᱱᱚᱰᱮ᱾ ᱚᱱᱟ ᱥᱚᱢᱚᱭ ᱵᱚᱱ ᱡᱚᱢ ᱜᱮᱭᱟ᱾ ᱢᱟᱱᱮ ᱚᱱᱟ ᱫᱚ ᱵᱚᱪᱷᱚᱨ ᱨᱮ ᱢᱤᱫ ᱡᱚᱠᱷᱟ ᱚᱱᱟ ᱴᱟᱭᱤᱢ ᱢᱤᱫᱴᱮᱱ ᱢᱮᱱᱟᱜᱼᱟ, ᱚᱱᱟ ᱫᱚ ᱵᱟᱫᱽᱫᱷᱚᱛᱟᱢᱩᱞᱚᱠ ᱡᱚᱢ ᱜᱮ ᱦᱩᱭᱩᱜᱼᱟ᱾ ᱢᱟᱱᱮ ᱱᱚᱝᱠᱟ ᱵᱚᱱ ᱫᱚᱦᱚ ᱟᱠᱟᱫᱼᱟ, ᱛᱟᱦᱞᱮ ᱚᱱᱟ ᱢᱤᱫᱴᱟᱝ ᱠᱟᱱᱟ᱾ ᱛᱟᱨᱯᱚᱨᱮ ᱤᱱᱟᱹ ᱛᱟᱭᱚᱢ ᱟᱵᱚᱣᱟᱜ ᱠᱤᱫᱩ ᱟᱲᱟᱜ, ᱢᱟᱴᱷᱟ ᱟᱲᱟᱜ, ᱚᱠᱟ ᱡᱮᱨ, ᱚᱠᱟᱨᱮ ᱦᱟᱱᱟ ᱟᱹᱲᱩ, ᱱᱟᱣᱟ ᱟᱹᱲᱩ, ᱵᱤᱨ ᱨᱮᱱᱟᱜ ᱮᱱᱛᱮ, ᱚᱱᱟ ᱵᱚᱱ ᱡᱚᱢᱟ᱾ ᱧᱮᱞᱮ ᱦᱚᱸ ᱟᱵᱚ ᱛᱤᱭᱳᱜ ᱠᱟᱛᱮ ᱢᱟᱱᱮ ᱚᱨᱤᱡᱤᱱᱟᱞ ᱧᱮᱞᱮ ᱵᱚᱱ ᱧᱩᱭᱟ, ᱡᱚᱢᱟᱵᱚᱱ, ᱦᱮᱸ ᱥᱮ᱾ ᱛᱟᱨᱯᱚᱨᱮ ᱛᱤᱨᱤᱞ, ᱛᱟᱨᱚᱵ, ᱦᱮᱸ, ᱠᱩᱫ, ᱱᱚᱣᱟ ᱠᱚ ᱥᱟᱯᱷᱤᱥᱤᱭᱮᱱᱴ ᱵᱚᱱ ᱡᱚᱢᱟᱵᱚᱱ᱾ ᱡᱩᱫᱤ ᱱᱤᱛᱚᱜ ᱦᱚᱭᱛᱳ ᱩᱱᱟᱹᱜ ᱵᱟᱵᱚᱱ ᱤᱭᱩᱡᱮᱫ ᱨᱮᱦᱚᱸ, ᱠᱤᱱᱛᱩ ᱟᱵᱚᱨᱮᱱ ᱯᱩᱨᱵᱚ ᱯᱩᱨᱩᱥ ᱫᱚ ᱯᱷᱩᱞ ᱠᱚ ᱤᱭᱩᱡᱽ ᱟᱠᱟᱫᱼᱟ, ᱦᱮᱸ ᱥᱮ? ᱛᱚ ᱚᱱᱟ ᱨᱮᱭᱟᱜ ᱢᱟᱭᱟᱢ ᱜᱮᱛᱚ ᱱᱤᱛ ᱦᱚᱸ ᱞᱤᱸᱜᱤᱱ ᱠᱟᱱ ᱛᱟᱵᱚᱱᱟ᱾ ᱛᱚ ᱚᱱᱟ ᱨᱮᱭᱟᱜ ᱯᱟᱣᱟᱨ ᱫᱚ ᱢᱮᱱᱟᱜ ᱜᱮᱭᱟ, ᱤᱧᱟᱹᱜ ᱢᱮᱱ ᱛᱮᱫᱚ᱾ ᱟᱫᱚ ᱟᱨ ᱚᱱᱟ ᱠᱚ ᱮᱠᱫᱚᱢ ᱱᱤᱦᱟᱹᱛ ᱜᱮ᱾ ᱛᱟᱨᱯᱚᱨᱮ ᱦᱩᱭᱩᱜ ᱠᱟᱱᱟ ᱛᱮᱦᱮᱧ ᱟᱵᱚᱣᱟᱜ ᱟᱨ ᱢᱤᱫᱴᱮᱱ ᱫᱤᱱᱟᱹᱢ ᱫᱤᱱᱟᱜ ᱡᱚᱢ ᱛᱟᱵᱚᱱ, ᱚᱱᱟ ᱨᱚᱠᱚᱡ, ᱜᱚᱸᱜᱷᱟ, ᱠᱟᱴᱠᱚᱢ, ᱡᱷᱩᱱᱩᱠ, ᱡᱮ ᱚᱱᱟ ᱨᱚᱠᱚᱡ ᱡᱚᱢ ᱫᱚ ᱰᱟᱠᱛᱟᱨ ᱦᱚᱸᱠᱚ ᱞᱟᱹᱭᱟ, ᱥᱮᱬᱟ ᱰᱟᱠᱛᱟᱨ ᱦᱚᱸᱠᱚ ᱞᱟᱹᱭᱟ ᱨᱚᱠᱚᱡ ᱡᱚᱢ ᱵᱷᱟᱹᱜᱤᱭᱟ᱾ ᱦᱮᱸ᱾ ᱛᱚ ᱚᱛᱮ ᱱᱚᱣᱟ ᱫᱚ ᱟᱵᱚ ᱫᱚ ᱟᱹᱰᱤ ᱥᱮᱫᱟᱭ ᱠᱷᱚᱱ ᱵᱚᱱ ᱡᱚᱢ ᱟᱹᱜᱩᱭᱮᱫᱟ, ᱱᱤᱛ ᱫᱚ ᱵᱟᱵᱚᱱ ᱮᱦᱚᱵ ᱟᱠᱟᱫᱼᱟ, ᱚᱠᱟ ᱠᱚ ᱱᱤᱛ ᱵᱚᱱ ᱮᱦᱚᱵ ᱮᱫᱟ ᱚᱱᱟ ᱠᱚᱫᱚ᱾ ᱟᱨ ᱢᱩᱱᱜᱟᱹ ᱟᱲᱟᱜ ᱢᱟ ᱟᱵᱚ ᱯᱨᱤᱭᱚ ᱠᱷᱟᱫᱽᱫᱚ, ᱚᱠᱚᱭᱟᱜ ᱫᱚ ᱤᱧᱟᱹᱜ ᱢᱟ ᱯᱨᱟᱱ ᱠᱷᱟᱹᱛᱤᱨ ᱥᱟᱶᱛᱟ ᱥᱟᱱᱛᱟᱲ ᱜᱮ, ᱢᱟᱱᱮ ᱢᱩᱱᱜᱟᱹ ᱟᱲᱟᱜ᱾ ᱢᱟᱱᱮ ᱪᱷᱟᱴᱠᱟ ᱨᱮᱱᱟᱜ ᱤᱭᱟᱹ ᱨᱮ, ᱪᱷᱟᱴᱠᱟ ᱨᱮ ᱵᱟᱝᱠᱷᱟᱱ ᱵᱟᱲᱜᱮ ᱨᱮ ᱢᱤᱫᱴᱮᱱ ᱜᱟᱱ ᱢᱩᱱᱜᱟᱹ ᱟᱲᱟᱜ ᱫᱚ, ᱢᱟᱱᱮ ᱢᱩᱱᱜᱟᱹ ᱫᱟᱨᱮ ᱫᱚ ᱛᱟᱦᱮᱱ ᱜᱮᱭᱟ᱾ ᱛᱟᱦᱮᱱ ᱜᱮᱭᱟ᱾ ᱱᱚᱣᱟ ᱟᱵᱚᱣᱟᱜ ᱵᱤᱥᱮᱥ ᱠᱟᱞᱪᱟᱨ ᱥᱟᱱᱛᱟᱲ ᱦᱚᱲᱟᱜ᱾ ᱱᱤᱛᱚᱜ ᱵᱟᱲᱟᱭᱟ ᱢᱩᱱᱜᱟᱹ ᱟᱲᱟᱜ ᱤᱫᱤ ᱠᱟᱛᱮ ᱢᱟᱱᱮ ᱛᱤᱱᱟᱹᱜ ᱨᱚᱠᱚᱢᱟᱜ ᱨᱟᱱ ᱵᱮᱱᱟᱣ ᱠᱟᱱᱟ, ᱪᱮᱫ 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 ᱡᱚᱢ ᱠᱷᱟᱱ ᱢᱚᱨᱤᱝᱜᱚ, ᱢᱚᱨᱤᱝᱜᱚ᱾ ᱚᱱᱟ ᱠᱚ ᱢᱟᱱᱮ ᱚᱱᱟ ᱫᱚ ᱛᱤᱥ ᱨᱮᱭᱟᱜ ᱯᱨᱚᱰᱟᱠᱴ ᱠᱟᱱᱟ? ᱦᱚᱞᱟ ᱢᱟᱦᱫᱮᱨ ᱯᱨᱚᱰᱟᱠᱴ ᱠᱟᱱᱟ᱾ ᱠᱤᱱᱛᱩ ᱟᱵᱚ ᱫᱚ ᱚᱱᱟ ᱥᱮᱫᱟᱭ ᱠᱷᱚᱱ ᱵᱚᱱ ᱡᱚᱢ ᱟᱹᱜᱩ ᱟᱠᱟᱫᱟ᱾ ᱛᱟᱦᱞᱮ ᱥᱮᱫᱟᱭ ᱟᱵᱚᱨᱮᱱ ᱯᱩᱨᱵᱚ ᱯᱩᱨᱩᱥ ᱫᱚ ᱛᱤᱱᱟᱹᱜ ᱥᱮᱬᱟ ᱥᱮᱬᱟ ᱥᱟᱭᱮᱱᱴᱤᱥᱴ ᱠᱚ ᱛᱟᱦᱮᱸ ᱠᱟᱱᱟ, ᱱᱚᱰᱮ ᱠᱷᱚᱱ ᱜᱮ ᱯᱨᱚᱢᱟᱱᱚᱜ ᱠᱟᱱᱟ᱾ ᱟᱨ ᱥᱟᱫᱚᱢ ᱨᱮ ᱡᱮ ᱥᱟᱥᱟᱝ ᱠᱚᱦᱚᱸ ᱟᱵᱚ ᱫᱚ ᱛᱚ ᱵᱤᱥᱮᱥ ᱠᱟᱨᱛᱮ ᱵᱟᱲᱜᱮ ᱠᱚᱨᱮᱱᱟᱜ ᱵᱚᱱ ᱤᱭᱩᱡᱽ ᱟᱵᱚᱱ, ᱰᱷᱮᱨ ᱢᱟᱱᱮ ᱤᱭᱟᱹ ᱠᱚᱫᱚ ᱵᱚᱱ ᱤᱭᱩᱡᱽ ᱟᱵᱚᱱ᱾ ᱡᱟᱦᱟᱸ ᱴᱟᱣᱩᱱ ᱠᱚᱨᱮ ᱢᱮᱱᱟᱜ ᱠᱚᱣᱟ, ᱟᱞᱟᱫᱟ ᱵᱮᱯᱟᱨ ᱠᱟᱱᱟ᱾ ᱢᱮᱱᱠᱷᱟᱱ ᱟᱵᱚ ᱫᱚ ᱢᱮᱠᱥᱤᱢᱟᱢ ᱪᱟᱥ ᱠᱟᱛᱮ ᱤᱭᱟᱹ ᱵᱚᱱ ᱫᱚᱦᱚᱭᱟ, ᱥᱟᱥᱟᱝ ᱯᱟᱛᱟ᱾ ᱱᱤᱛᱚᱜ ᱡᱟᱦᱟᱸ ᱜᱮ ᱰᱟᱴᱟ ᱯᱟᱴᱟ ᱠᱚ ᱢᱮᱱᱟᱜ, ᱡᱟᱦᱟᱸ ᱢᱚᱥᱞᱟ ᱠᱚ ᱧᱟᱢᱚᱜ ᱠᱟᱱᱟ, ᱚᱱᱟ ᱠᱚᱢᱟ ᱡᱚᱛᱚ ᱢᱤᱠᱥ ᱯᱟᱴ ᱠᱟᱱᱟ, ᱡᱚᱛᱚ ᱢᱤᱠᱥ ᱜᱮᱭᱟ᱾ ᱟᱨ ᱟᱵᱚ ᱫᱚ ᱚᱱᱟ ᱫᱚ ᱠᱤᱱᱛᱩ ᱡᱟᱦᱟᱱᱟᱜ ᱜᱮᱵᱚᱱ ᱞᱟᱜᱟᱣᱮᱫᱼᱟ ᱵᱚᱱ ᱥᱟᱫᱷᱟᱨᱚᱱ, ᱛᱚ ᱦᱟᱹᱱᱠᱩ ᱞᱮᱠᱟ ᱫᱚ ᱜᱟᱲ ᱜᱟᱲ ᱫᱚ ᱵᱟᱝᱟ, ᱢᱟᱱᱮ ᱢᱚᱛᱞᱚᱵ, ᱢᱟᱱᱮ ᱫᱚᱢᱮ ᱰᱷᱮᱨ ᱫᱚ ᱵᱟᱝᱟ, ᱡᱮ ᱨᱤᱪ, ᱦᱮᱸ ᱥᱮ? ᱠᱟᱹᱴᱤᱡ ᱪᱩᱞᱩᱝ ᱮᱢ ᱥᱟᱥᱟᱝ ᱧᱚᱜᱟᱜᱼᱟ, ᱯᱮᱲᱚᱜ ᱯᱮᱲᱚᱜ ᱦᱩᱭᱮᱱ ᱵᱟᱝ ᱦᱩᱭᱮᱱ ᱴᱷᱤᱠᱟᱹᱱ ᱜᱮᱭᱟ, ᱦᱮᱸ ᱥᱮ? ᱮᱱᱠᱷᱟᱱ ᱚᱱᱟᱜᱮ ᱦᱚᱲᱢᱚ ᱞᱟᱹᱜᱤᱫ ᱫᱚ ᱮᱠᱫᱚᱢ ᱟᱹᱰᱤ ᱵᱷᱟᱜᱮ ᱠᱟᱛᱷᱟ᱾ ᱡᱮᱦᱮᱛᱩ ᱵᱮᱥᱤ ᱚᱱᱟ ᱠᱮᱢᱤᱠᱮᱞ ᱪᱮᱫ ᱠᱚᱪᱚ ᱟᱹᱰᱤ ᱠᱤᱪᱷᱩ ᱢᱮᱥᱟ ᱢᱮᱱᱟᱜᱼᱟ ᱚᱱᱟᱨᱮ, ᱤᱭᱟᱹ ᱨᱮ᱾ ᱡᱷᱚᱛᱚᱣᱟᱜ ᱜᱮ᱾ ᱛᱚ ᱱᱚᱜᱼᱚ ᱱᱚᱣᱟ ᱠᱚ ᱜᱮ ᱦᱚᱭᱛᱳ ᱟᱥᱚᱞ ᱠᱟᱨᱚᱱ ᱦᱩᱭᱩᱜᱼᱟ᱾ ᱡᱚᱢ ᱧᱩ ᱨᱮᱜᱮ ᱛᱚ ᱡᱚᱛᱚᱣᱟᱜ ᱢᱟ᱾ ᱦᱳᱭ, ᱦᱳᱭ᱾ ᱡᱟᱦᱟᱱᱟᱜ ᱨᱳᱜᱽ ᱫᱚ ᱡᱚᱢ ᱧᱩ ᱠᱷᱚᱱ ᱜᱮ ᱮᱦᱚᱵᱚᱜᱼᱟ᱾ ᱡᱚᱢ ᱧᱩ ᱠᱷᱚᱱ ᱜᱮ ᱚᱱᱟ ᱜᱮ ᱠᱚᱱᱴᱨᱳᱞ ᱦᱩᱭᱩᱜᱼᱟ᱾ ᱰᱟᱠᱛᱟᱨ ᱠᱚ ᱞᱟᱹᱭᱟ, ᱦᱟᱱᱟ ᱟᱞᱚᱢ ᱡᱚᱢᱟ, ᱱᱚᱣᱟ ᱟᱞᱚᱢ ᱡᱚᱢᱟ᱾ ᱚᱛᱚᱮᱵ ᱡᱚᱢ ᱧᱩ ᱠᱷᱚᱱ ᱜᱮ ᱨᱳᱜᱽ ᱫᱚ᱾ ᱟᱨ ᱤᱢᱤᱭᱩᱱᱤᱴᱤ ᱦᱚᱸ ᱵᱟᱲᱦᱟᱜᱼᱟ ᱡᱚᱢ ᱧᱩ ᱴᱷᱮᱱ ᱠᱷᱚᱱ ᱜᱮ᱾ ᱡᱚᱛᱚᱣᱟᱜ ᱜᱮ ᱡᱚᱢ ᱧᱩ ᱴᱷᱮᱱ ᱜᱮ᱾ ᱟᱨ ᱚᱱᱟ ᱠᱚᱫᱚ ᱢᱟᱱᱮ ᱥᱟᱱᱟᱢᱟᱜ ᱜᱮ ᱟᱵᱚ ᱫᱚ ᱴᱷᱤᱠ ᱢᱮᱱᱟᱜ ᱠᱷᱟᱹᱛᱤᱨ ᱛᱮ ᱯᱟᱞᱮ ᱵᱟᱝ ᱦᱩᱭ ᱟᱠᱟᱱ ᱵᱚᱱᱟ᱾ ᱱᱚᱣᱟ ᱡᱚᱢ ᱧᱩ ᱜᱮᱛᱚ ᱵᱷᱮᱠᱥᱤᱱ ᱠᱟᱱᱟ᱾ ᱡᱚᱢ ᱧᱩ ᱜᱮ ᱵᱷᱮᱠᱥᱤᱱ ᱵᱟᱝ᱾ ᱠᱟᱛᱷᱟ ᱫᱚ ᱚᱱᱟᱜᱮ, ᱢᱟᱱᱮ ᱡᱮᱢᱚᱱ ᱚᱱᱟ ᱞᱟᱹᱭ ᱠᱮᱫ ᱢᱩᱱᱜᱟᱹ ᱟᱲᱟᱜ ᱨᱮ ᱡᱟᱦᱟᱸ ᱨᱟᱱ ᱠᱚ ᱩᱰᱩᱠᱮᱜᱼᱟ, ᱛᱟᱦᱚᱞᱮ ᱵᱷᱮᱠᱥᱤᱱ ᱵᱟᱝ ᱠᱟᱱᱟ ᱠᱤ? ᱚᱱᱟ ᱨᱮ ᱡᱟᱦᱟᱸ ᱤᱱᱜᱨᱮᱰᱤᱭᱮᱱᱴ ᱢᱮᱱᱟᱜᱼᱟ᱾ ᱢᱟᱱᱮ ᱵᱷᱤᱴᱟᱢᱤᱱ ᱥᱤ᱾ ᱛᱚ ᱱᱚᱰᱮ ᱠᱚᱢᱞᱟ ᱞᱮᱵᱩ ᱠᱚ ᱞᱟᱹᱭᱟ ᱠᱚ ᱵᱷᱤᱴᱟᱢᱤᱱ ᱥᱤ ᱢᱮᱱᱟᱜᱼᱟ᱾ ᱛᱤᱱᱟᱹᱜ ᱵᱚᱱ ᱧᱟᱢᱮᱫᱼᱟ ᱥᱮ ᱛᱤᱱᱟᱹᱜ ᱵᱚᱱ ᱡᱚᱢ ᱫᱟᱲᱮᱭᱟᱜ ᱠᱟᱱᱟ? ᱢᱮᱱᱠᱷᱟᱱ ᱱᱟᱦᱟᱜ ᱱᱚᱣᱟ ᱵᱚᱱ ᱡᱚᱢᱮᱫ ᱛᱮ ᱱᱚᱣᱟ ᱨᱮᱭᱟᱜ ᱚᱵᱷᱟᱵᱽ ᱢᱮᱱᱟᱜᱼᱟ᱾ ᱚᱱᱟ ᱡᱟᱹᱢᱤᱨ ᱢᱮᱱᱟᱜᱼᱟ ᱵᱟᱲᱜᱮ ᱨᱮ᱾ ᱛᱤᱱ ᱦᱚᱲᱟᱜ ᱢᱮᱱᱟᱜᱼᱟ? ᱵᱟᱹᱱᱩᱜ ᱟᱱᱟ᱾ ᱢᱮᱱᱠᱷᱟᱱ ᱢᱩᱱᱜᱟᱹ ᱟᱲᱟᱜ ᱫᱚ ᱵᱷᱟᱭ ᱢᱮᱱᱟᱜᱼᱟ, ᱵᱟᱝ ᱠᱤᱨᱤᱧ ᱠᱟᱛᱮ ᱧᱟᱢᱚᱜᱼᱟ ᱥᱮ ᱠᱤᱨᱤᱧ ᱠᱟᱛᱮ ᱵᱚᱱ ᱡᱚᱢᱟ ᱵᱚᱱ, ᱤᱭᱟᱹ ᱠᱟᱛᱮ ᱦᱟᱴ ᱵᱚᱱ ᱪᱟᱞᱟᱜᱼᱟ ᱵᱚᱱ, ᱫᱤᱥᱚᱢ ᱠᱚᱨᱮᱱᱟᱜ ᱵᱤᱥᱮᱥ ᱠᱟᱛᱮ ᱢᱩᱱᱜᱟᱹ ᱟᱲᱟᱜ ᱠᱚ ᱟᱹᱠᱷᱨᱤᱧᱟ᱾ ᱟᱫᱚ ᱚᱱᱟᱜᱮ ᱡᱟᱦᱟᱸ ᱛᱤᱥ ᱱᱚᱝᱠᱟ ᱵᱟᱝ ᱦᱩᱭᱩᱜᱼᱟ, ᱛᱚ ᱢᱩᱱᱜᱟᱹ ᱟᱲᱟᱜ ᱞᱟᱹᱜᱤᱫ ᱛᱮ ᱞᱟᱥᱴ ᱨᱮ ᱴᱮᱠᱥ ᱮᱢ ᱦᱩᱭᱩᱜ ᱠᱟᱱ ᱛᱟᱵᱚᱱᱟ᱾ ᱵᱟᱝ᱾ ᱵᱟᱲᱜᱮ ᱨᱮ ᱯᱷᱨᱤ ᱛᱮᱵᱚᱱ ᱡᱚᱢ ᱜᱚᱫ ᱠᱟᱱᱟ᱾ ᱡᱟᱦᱟᱸ ᱛᱤᱥ ᱮᱢᱚᱱ ᱠᱚ ᱡᱚᱠᱷᱚᱱ ᱠᱚ ᱵᱟᱲᱟᱭ ᱠᱮᱫ ᱱᱚᱣᱟ ᱟᱹᱰᱤ ᱜᱩᱨᱩᱛᱛᱚᱯᱩᱨᱱᱚ ᱡᱤᱱᱤᱥ, ᱪᱟᱥ ᱵᱟᱝ ᱜᱟᱱᱚᱜᱼᱟ, ᱫᱟᱨᱮ ᱨᱚᱦᱚᱭ ᱵᱟᱝ ᱜᱟᱱᱚᱜᱼᱟ, ᱦᱮᱸ᱾ ᱚᱱᱟ ᱞᱟᱹᱜᱤᱫ ᱛᱮ ᱵᱷᱮᱜᱟᱨ ᱛᱮ ᱴᱮᱠᱥ ᱮᱢ ᱦᱩᱭᱩᱜᱼᱟ᱾ ᱴᱮᱠᱥ ᱮᱢ ᱦᱩᱭᱩᱜᱼᱟ, ᱵᱟᱝᱠᱷᱟᱱ ᱯᱟᱨᱢᱤᱥᱚᱱ, ᱫᱟᱨᱮ ᱨᱮ ᱯᱟᱨᱢᱤᱥᱚᱱ ᱦᱟᱛᱟᱣ ᱦᱩᱭᱩᱜᱼᱟ, ᱡᱮ ᱢᱟᱱᱮ ᱢᱟᱨᱟᱜ ᱠᱚ ᱟᱹᱥᱩᱞ ᱞᱟᱹᱜᱤᱫ ᱟᱹᱥᱩᱞ ᱠᱚ ᱞᱮᱠᱟ, ᱦᱮᱸ᱾ ᱪᱮᱫ ᱚᱠᱚᱭ ᱦᱮᱸ, ᱵᱟᱝ ᱞᱟᱹᱭ ᱦᱩᱭᱩᱜ ᱠᱟᱱᱟ, ᱱᱩᱭ ᱥᱚᱨᱠᱟᱨ ᱟᱡ ᱚᱠᱟ ᱤᱪᱪᱷᱟᱹ ᱚᱱᱟ ᱠᱚᱨᱟᱣ ᱫᱟᱲᱮᱭᱟᱜᱼᱟ, ᱚᱸᱰᱮ ᱫᱚ ᱟᱢ ᱪᱮᱫ ᱮᱢ ᱪᱤᱠᱟᱹ ᱫᱟᱲᱮᱭᱟᱜᱼᱟ? ᱦᱮᱸ᱾ ᱞᱳᱠᱥᱚᱵᱷᱟ ᱨᱮ ᱯᱟᱥ ᱞᱮᱱᱠᱷᱟᱱ ᱫᱚ ᱪᱮᱫ ᱪᱤᱠᱟᱹ ᱨᱮ ᱵᱟᱹᱱᱩᱜᱼᱟ, ᱯᱟᱥ ᱟᱠᱟᱱᱟ, ᱟᱫᱚ ᱢᱟᱱᱟᱣ ᱜᱮ ᱦᱩᱭᱩᱜᱼᱟ ᱩᱱ ᱡᱚᱠᱷᱟᱱ ᱫᱚ᱾ ᱚᱸᱰᱮ ᱢᱤᱫᱴᱟᱝ ᱡᱮᱨᱚᱠᱚᱢ ᱟᱹᱰᱤ ᱦᱚᱲ ᱠᱚ ᱞᱟᱹᱭᱮᱜᱼᱟ, ᱰᱟᱠᱛᱟᱨ ᱠᱚ ᱟᱹᱰᱤ ᱦᱚᱲ ᱠᱚ ᱞᱟᱹᱭᱮᱜᱼᱟ, ᱚᱱᱟ ᱢᱟᱥᱠ ᱤᱫᱤ ᱠᱟᱛᱮ, ᱢᱟᱥᱠ ᱦᱚᱨᱚᱜ ᱞᱮᱠᱷᱟᱱ ᱱᱚᱣᱟᱭ ᱟᱴᱠᱟᱣᱟ, ᱴᱷᱤᱠ ᱜᱮᱭᱟ, ᱟᱴᱠᱟᱣᱟ, ᱢᱮᱱᱠᱷᱟᱱ ᱚᱱᱟ ᱨᱮᱭᱟᱜ ᱡᱮ ᱥᱟᱭᱤᱡᱽ ᱠᱚ ᱞᱟᱹᱭᱮᱜᱼᱟ, ᱡᱮ ᱠᱳᱨᱳᱱᱟ ᱡᱮ ᱥᱟᱭᱤᱡᱽ ᱠᱟᱱᱟ, ᱚᱱᱟ ᱠᱷᱚᱱᱟᱜ ᱢᱟᱥᱠ ᱡᱟᱦᱟᱸ ᱥᱟᱭᱤᱡᱽ ᱢᱮᱱᱟᱜᱼᱟ, ᱵᱷᱩᱜᱟᱹᱜ ᱮ ᱢᱮᱱᱟᱜᱼᱟ, ᱚᱱᱟ ᱞᱟᱹᱴᱩ ᱜᱮᱭᱟ, ᱢᱟᱨᱟᱝ ᱜᱮᱭᱟ᱾ ᱚᱱᱟ ᱛᱮᱜᱮ N ᱛᱤᱱᱟᱹᱜ ᱠᱚ ᱞᱟᱹᱭ ᱠᱟᱫ ᱫᱚ? ᱢᱟᱱᱮ ᱡᱟᱦᱟᱱᱟᱜ ᱜᱮ ᱤᱭᱟᱹ ᱢᱮ, ᱚᱱᱟᱛᱮ ᱩᱱᱟᱹᱜ ᱤᱭᱟᱹ ᱫᱚ ᱵᱟᱝ ᱠᱟᱱᱟ ᱠᱚ ᱞᱟᱹᱭ ᱫᱟᱠᱚ, 95᱾ ᱚ, 95᱾ N95᱾ ᱚᱱᱟ ᱦᱚᱸ ᱛᱚ ᱛᱟᱞᱟ ᱨᱮᱦᱚᱸ ᱵᱮᱱ ᱠᱮᱜᱼᱟ ᱠᱚ᱾ ᱛᱟᱞᱟ ᱨᱮᱠᱚ ᱵᱮᱱ ᱞᱮᱜᱼᱟ ᱛᱚ, ᱱᱚᱣᱟ ᱵᱟᱝ ᱵᱷᱟᱹᱜᱤᱭᱟ᱾ ᱟᱨ ᱟᱠᱚ ᱜᱮᱠᱚ ᱞᱟᱹᱭᱟ, ᱟᱨ ᱟᱠᱚ ᱜᱮᱠᱚ ᱵᱮᱱᱟ ᱠᱚ, ᱪᱤᱠᱟᱹᱭᱟᱠᱚ? ᱪᱮᱫ ᱠᱚ ᱠᱚᱢᱮᱱᱴ ᱛᱟᱞᱟᱨᱮ ᱩᱱᱠᱩ ᱢᱤᱫ ᱵᱟᱨᱭᱟ ᱨᱤᱯᱞᱟᱭ ᱮᱢ᱾ ᱵᱟᱝ ᱧᱮᱞ ᱴᱷᱤᱠ ᱠᱟᱱᱟ᱾ ᱚᱞ ᱵᱟᱝ ᱧᱮᱞ ᱠᱟᱱᱟ᱾ ᱟᱢᱟᱜ ᱢᱮᱫ ᱫᱚ ᱴᱷᱤᱠ ᱜᱮᱭᱟ, ᱪᱚᱥᱢᱟ ᱠᱚᱫᱚ ᱵᱟᱢ ᱦᱚᱨᱚᱜ ᱞᱮᱫᱟ? ᱵᱟᱝ ᱴᱷᱤᱠᱟ᱾ ᱛᱟᱦᱞᱮ ᱠᱚ ᱧᱮᱞ ᱴᱷᱤᱠᱟ ᱠᱮᱭᱟ ᱚᱱᱟ ᱵᱟᱯᱞᱟ᱾ ᱵᱟᱝ ᱴᱷᱤᱠᱟ᱾ ᱵᱟᱝ ᱴᱷᱤᱠᱟ᱾ ᱵᱟᱝ, ᱤᱧᱟᱹᱜ ᱢᱟ ᱵᱟᱝ ᱴᱷᱤᱠ ᱠᱷᱟᱹᱛᱤᱨ ᱪᱚᱥᱢᱟᱧ ᱦᱚᱨᱚᱜ ᱠᱟᱜ ᱫᱚ, ᱤᱧ ᱥᱟᱺᱜᱤᱧ ᱨᱮ ᱢᱮᱱᱟᱹᱧ ᱛᱮ ᱵᱟᱹᱧ ᱧᱮᱞ ᱴᱷᱤᱠᱟᱹᱭᱮᱫᱟ᱾ ᱦᱚᱸ, ᱠᱟᱹᱴᱤᱡ ᱠᱟᱹᱴᱤᱡ ᱚᱞ ᱛᱚ ᱵᱟᱝ ᱧᱮᱞ ᱴᱷᱤᱠᱟᱹᱜ ᱠᱟᱱᱟ᱾ ᱡᱚᱦᱟᱨ ᱜᱮ ᱫᱟ, ᱡᱚᱦᱟᱨ, ᱡᱚᱦᱟᱨ᱾ ᱟᱢ ᱠᱚᱦᱚᱸ ᱠᱚ᱾ ᱦᱳᱭ, ᱡᱟᱠ ᱜᱮ, ᱟᱫᱚ ᱛᱮᱦᱮᱧ ᱢᱟ ᱱᱟᱦᱟᱜ ᱚᱱᱮ ᱚᱱᱠᱟ ᱡᱟᱨᱱᱤ, ᱟᱫᱚ ᱧᱮᱞᱮᱫ ᱞᱤᱧ ᱡᱮ ᱴᱟᱭᱤᱢ ᱵᱟᱝ ᱤᱭᱟᱹᱜ ᱠᱟᱱᱟ, ᱛᱚ ᱢᱤᱫ ᱫᱷᱟᱣ ᱟᱯᱮ ᱥᱟᱞᱟᱜ ᱧᱟᱯᱟᱢ ᱨᱚᱯᱚᱲ ᱜᱟᱱᱚᱜᱼᱟ᱾ ᱟᱫᱚ ᱚᱱᱟ ᱩᱫᱽᱫᱮᱥᱥᱚ ᱛᱮᱜᱮ ᱞᱟᱭᱤᱵᱷ ᱨᱮ ᱦᱮᱡ, ᱡᱟᱦᱟᱱᱟᱜ ᱥᱯᱮᱥᱟᱞᱤ ᱡᱟᱦᱟᱱᱟᱜ ᱫᱚ ᱵᱟᱝ ᱠᱟᱱᱟ᱾ ᱦᱳᱭ, ᱟᱨ ᱫᱮᱠᱷᱤ, ᱚᱸᱰᱮ ᱟᱨᱦᱚᱸ ᱟᱵᱚᱨᱮᱱ ᱮᱴᱟᱜ ᱥᱮᱞᱤᱵᱨᱤᱴᱤ ᱠᱚᱦᱚᱸ ᱠᱚ ᱦᱤᱡᱩᱜ ᱠᱟᱱ ᱜᱮᱭᱟ᱾ ᱟᱫᱚ ᱪᱮᱥᱴᱟᱭᱟᱞᱤᱧ ᱚᱸᱰᱮ ᱡᱩᱫᱤ ᱚᱱᱠᱟ ᱚᱠᱛᱚ ᱧᱟᱢᱚᱜ ᱠᱷᱟᱱ ᱫᱚ ᱩᱱᱠᱩ ᱠᱚ ᱥᱟᱞᱟᱜ ᱟᱛᱮ ᱢᱤᱫ ᱫᱷᱟᱣ ᱫᱚᱥᱨᱟ ᱵᱚᱱ ᱞᱟᱭᱤᱵᱷ ᱫᱟᱲᱮᱭᱟᱜᱼᱟ᱾ ᱚᱱᱟ ᱫᱚ ᱴᱷᱤᱠ ᱵᱟᱝ ᱠᱟᱱᱟ, ᱡᱩᱫᱤ ᱵᱟᱝ ᱞᱟᱭᱤᱵᱷ ᱨᱮᱦᱚᱸ ᱵᱷᱤᱰᱤᱭᱳ ᱠᱟᱛᱮ ᱨᱮᱦᱚᱸ ᱛᱟᱭᱚᱢ ᱫᱟᱨᱟᱢ ᱟᱲᱟᱜ ᱦᱩᱭ ᱫᱟᱲᱮᱭᱟᱜᱼᱟ᱾ ᱟᱨ ᱚᱸᱰᱮ ᱫᱚ ᱴᱟᱭᱤᱢ ᱫᱚ ᱵᱟᱝ ᱧᱟᱢᱚᱜᱼᱟ, ᱡᱚᱛᱚ ᱚᱸᱰᱮ ᱫᱚ ᱴᱟᱭᱤᱢ ᱫᱚ ᱵᱟᱝ ᱧᱟᱢᱚᱜᱼᱟ, ᱡᱚᱛᱚ ᱵᱷᱤᱰᱤᱭᱳ ᱦᱟᱹᱱᱤ ᱱᱟᱹᱭ ᱠᱚ ᱦᱤᱡᱩᱜᱼᱟ ᱠᱚ, ᱧᱟᱯᱟᱢᱟᱠᱚ, ᱧᱟᱯᱟᱢ ᱦᱩᱭᱩᱜᱼᱟ᱾ ᱩᱱᱠᱩ ᱥᱟᱞᱟᱜ ᱦᱮᱱᱰᱥᱮᱠ ᱮᱢ ᱡᱚᱦᱟᱨᱟᱢ, ᱥᱮ ᱱᱚᱣᱟᱢ ᱠᱚᱨᱟᱣᱟ, ᱚᱱᱟ ᱢᱩᱥᱠᱤᱞ ᱫᱷᱟᱨᱟ ᱜᱮᱭᱟ᱾ ᱟᱨ ᱡᱟᱜᱮ ᱥᱟᱱᱟᱢ ᱞᱟᱹᱜᱤᱫ ᱠᱚᱜᱮ, ᱢᱟᱱᱮ ᱡᱟᱦᱟᱸᱭ ᱚᱯᱷᱤᱥ ᱠᱚ ᱪᱟᱞᱟᱜ ᱛᱟᱦᱮᱸᱫ, ᱥᱮ ᱡᱟᱦᱟᱸᱭ ᱰᱮᱞᱤ ᱠᱟᱹᱢᱤ ᱠᱚ ᱪᱟᱞᱟᱜ ᱛᱟᱦᱮᱸᱫ, ᱦᱳᱭ, ᱦᱳᱭ᱾ ᱱᱚᱰᱮ ᱟᱞᱮᱭᱟᱜ ᱞᱟᱭᱤᱱ ᱨᱮ ᱠᱚᱢ ᱥᱮ ᱠᱚᱢ ᱢᱟᱱᱮ ᱵᱚᱨᱫᱷᱚᱢᱟᱱ ᱠᱚᱨᱮ ᱠᱷᱚᱱᱟᱜ ᱢᱟᱱᱮ ᱚᱸᱰᱮ ᱤᱭᱟᱹ ᱦᱟᱹᱨᱤᱡ ᱠᱚ ᱪᱟᱞᱟᱜᱼᱟ ᱠᱚ, ᱱᱚᱣᱟ ᱚᱱᱟ ᱵᱮᱱᱰᱮᱞ ᱠᱚᱨᱮ ᱤᱭᱟᱹ ᱠᱚ ᱢᱮᱱᱟᱜᱼᱟ, ᱚᱱᱟ ᱠᱟᱭᱨᱟ ᱵᱟᱜᱟᱱ ᱠᱚ ᱢᱮᱱᱟᱜᱼᱟ, ᱵᱟᱜᱟᱱ ᱠᱚ ᱢᱮᱱᱟᱜᱼᱟ, ᱯᱩᱨᱟᱹ ᱠᱟᱹᱢᱤ ᱠᱚ ᱦᱤᱡᱩᱜᱼᱟ ᱠᱚ, ᱢᱟᱱᱮ ᱟᱢᱫᱟ ᱦᱚᱲ ᱢᱮᱱᱟᱜ ᱠᱚᱣᱟ ᱱᱚᱝᱠᱟᱱ ᱠᱚ᱾ ᱢᱟᱱᱮ ᱡᱟᱦᱟᱸᱭ ᱠᱚ ᱫᱤᱱ ᱟᱹᱜᱩ ᱫᱤᱱ ᱡᱚᱢ ᱥᱮ ᱫᱤᱱ ᱤᱭᱟᱹ ᱱᱚᱜᱼᱚ ᱱᱚᱝᱠᱟᱱ ᱠᱚ ᱡᱚᱛᱚ ᱜᱮ ᱚᱱᱠᱟᱱᱟ ᱵᱚᱱ᱾ ᱛᱟᱦᱞᱮ ᱱᱩᱠᱩ ᱠᱚ ᱞᱟᱹᱜᱤᱫ ᱫᱚ ᱟᱨᱦᱚᱸ ᱠᱟᱹᱴᱤᱡ ᱵᱷᱟᱹᱜᱤ ᱢᱤᱫᱴᱮᱱ ᱥᱩᱵᱤᱫᱷᱟᱭᱮᱱᱟ ᱠᱚ᱾ ᱡᱮ ᱱᱩᱱᱟᱹᱜ ᱫᱤᱱ ᱵᱟᱝᱠᱷᱟᱱ ᱢᱟᱱᱮ ᱛᱤᱱᱟᱹᱜ ᱜᱟᱱ, 7-8 ᱢᱟᱥ ᱜᱟᱱ ᱦᱮᱸ, ᱦᱩᱭᱮᱱ ᱜᱮᱭᱟ ᱛᱚ, ᱮᱯᱨᱤᱞ, ᱚᱱᱠᱟ ᱥᱟᱵ ᱢᱮ, ᱢᱟᱨᱪ ᱨᱮ ᱵᱟᱝ? ᱢᱟᱨᱪ 25᱾ ᱮᱯᱨᱤᱞ, ᱢᱮ, ᱡᱩᱱ, ᱡᱩᱞᱟᱭ, ᱟᱜᱚᱥᱴ, ᱥᱮᱯᱴᱮᱢᱵᱚᱨ, ᱚᱠᱴᱳᱵᱚᱨ, ᱵᱟᱠᱷᱟᱡ ᱫᱚ 7 ᱢᱟᱥ ᱞᱮᱠᱟ ᱦᱩᱭᱩᱜ ᱠᱟᱱᱟ᱾ 7 ᱢᱟᱥ ᱞᱮᱠᱟ ᱦᱩᱭᱩᱜ ᱠᱟᱱᱟ᱾ ᱛᱚ ᱡᱟᱦᱟᱸᱭ ᱫᱤᱱ ᱟᱹᱜᱩ ᱫᱤᱱ ᱡᱚᱢ ᱦᱚᱲᱟᱜ ᱚᱵᱚᱥᱛᱷᱟ ᱚᱠᱟᱨᱮ ᱛᱤᱸᱜᱩ ᱟᱠᱟᱱᱟ, ᱪᱮᱫ ᱠᱚ ᱪᱤᱠᱟᱹᱭᱮᱫᱟ? ᱟᱨ ᱵᱟᱝᱠᱷᱟᱱ ᱫᱚ ᱟᱵᱚ ᱡᱟᱦᱟᱸ ᱨᱮᱸᱜᱮᱡ ᱦᱚᱲ ᱢᱮᱱᱟᱜ ᱠᱚᱣᱟ, ᱢᱤᱫ ᱪᱟᱸᱫᱚ ᱜᱟᱱ ᱞᱟᱹᱜᱤᱫ ᱦᱚᱭᱛᱳ ᱥᱴᱚᱯ ᱛᱟᱦᱮᱸ ᱠᱟᱱᱟ, ᱤᱱᱟᱹ ᱯᱚᱨᱮ ᱩᱱᱠᱩ ᱪᱮᱫ ᱠᱚ ᱪᱤᱠᱟᱹᱭᱟ? ᱪᱮᱫ ᱮᱢ ᱪᱤᱠᱟᱹᱭᱟ? ᱦᱮᱸ ᱥᱮ? 3 ᱪᱟᱸᱫᱚ ᱢᱟ ᱯᱩᱨᱟᱹ ᱞᱚᱠᱰᱟᱣᱩᱱ, ᱢᱟᱱᱮ ᱩᱛᱟᱹᱨ ᱮᱱᱟ, ᱩᱰᱩᱠᱚᱜ ᱜᱮ ᱵᱟᱝ ᱜᱟᱱᱚᱜᱼᱟ᱾ ᱟᱢ ᱯᱷᱟᱹᱛᱤᱭᱟᱹᱜ ᱟᱢ, 3 ᱪᱟᱸᱫᱚ ᱤᱧ ᱫᱚ ᱚᱲᱟᱜ ᱠᱷᱚᱱ ᱵᱟᱹᱧ ᱩᱰᱩᱠ ᱠᱟᱱᱟ᱾ 3 ᱪᱟᱸᱫᱚ ᱚᱲᱟᱜ ᱠᱷᱚᱱ ᱵᱟᱹᱧ ᱩᱰᱩᱠ ᱠᱟᱱᱟ᱾ ᱤᱧ ᱪᱤᱠᱟ ᱱᱚᱜᱼᱚᱭ ᱡᱮ ᱩᱵ ᱠᱚᱧ ᱜᱮᱫ ᱟᱠᱟᱫᱼᱟ, ᱱᱚᱣᱟ ᱡᱷᱟᱹᱞ ᱞᱮᱱᱟ᱾ ᱡᱷᱟᱹᱞ ᱞᱮᱱᱟ ᱢᱟᱱᱮ ᱪᱮᱫ? ᱤᱧ ᱜᱮᱫ ᱞᱮᱫᱟ ᱫᱤᱱ ᱠᱟᱞᱚᱢ ᱰᱤᱥᱮᱢᱵᱚᱨ ᱨᱮ᱾ ᱟᱪᱪᱷᱟ᱾ ᱮᱴᱟᱜ ᱤᱧ ᱡᱩᱞᱩᱯ ᱜᱚᱫ ᱟᱠᱟᱫ, ᱤᱱᱟᱹ ᱚᱠᱛᱚ ᱨᱮ ᱞᱚᱠᱰᱟᱣᱩᱱ ᱮᱱᱟ᱾ ᱛᱚ ᱞᱚᱠᱰᱟᱣᱩᱱ ᱨᱮᱱᱟᱜ 3 ᱪᱟᱸᱫᱚ ᱛᱮ ᱱᱩᱱᱟᱹᱜ ᱡᱷᱟᱹᱞ ᱮᱱ ᱫᱚ, ᱟᱨ ᱱᱚᱝᱠᱟ ᱟᱨ ᱜᱚᱨᱚᱢ, ᱩᱱᱟᱹᱜ ᱫᱚᱢᱮ ᱜᱚᱨᱚᱢ ᱛᱟᱦᱮᱸ ᱠᱟᱱᱟ ᱥᱚᱢᱚᱭ, ᱫᱚᱢᱮ ᱞᱚᱞᱚ ᱠᱟᱱ ᱛᱟᱦᱮᱸᱫ᱾ ᱟᱫᱚ ᱢᱟᱱᱮ ᱟᱹᱲᱤᱥ ᱜᱤᱧ ᱵᱩᱡᱷᱟᱹᱣ ᱛᱮ ᱜᱟᱹᱫᱩᱨ ᱵᱟᱲᱟᱜ ᱛᱤᱧ, ᱪᱤᱠᱟᱹ ᱵᱟᱲᱟᱭᱟᱹᱧ, ᱪᱤᱠᱟᱹ ᱵᱟᱲᱟᱭᱟᱹᱧ, ᱱᱚᱣᱟ ᱫᱚᱧ ᱦᱚᱭᱚ ᱜᱤᱰᱤ ᱠᱟᱜ ᱥᱮᱧ ᱪᱤᱠᱟᱹᱭᱟᱹᱧ, ᱵᱟᱹᱧ ᱴᱷᱤᱠ ᱫᱟᱲᱮᱭᱟᱜ ᱠᱟᱱᱟ᱾ ᱟᱨ ᱥᱮᱞᱩᱱ ᱢᱟ ᱵᱚᱱᱫᱚ ᱥᱮ, ᱥᱮᱞᱩᱱ ᱟᱨ ᱦᱚᱲ ᱡᱚᱴᱮᱫ ᱫᱚ ᱵᱟᱢ ᱡᱚᱴᱮᱫ ᱦᱚᱪᱚᱣᱟᱜᱼᱟ ᱥᱮ, ᱩᱱᱤ ᱵᱟᱭ ᱡᱚᱴᱮᱫ ᱢᱮᱭᱟ, ᱟᱢ ᱦᱚᱸ ᱡᱚᱴᱮᱫ ᱦᱚᱪᱚᱣᱟᱜᱼᱟ᱾ ᱛᱚ ᱵᱚᱲᱚ ᱢᱩᱥᱠᱤᱞ ᱠᱟᱛᱷᱟ᱾ ᱪᱤᱠᱟᱹ ᱦᱩᱭᱩᱜᱼᱟ, ᱵᱟᱝ ᱡᱟᱦᱟᱸ ᱠᱟᱱ ᱜᱮ ᱡᱩᱞᱩᱯᱚᱜ ᱦᱩᱭᱩᱜᱼᱟ᱾ ᱟᱫᱚ ᱵᱟᱹᱦᱩ ᱢᱤᱫ ᱫᱤᱱ ᱢᱮᱛᱟᱭ ᱠᱟᱱᱟ, "ᱵᱟᱹᱵᱩ, ᱵᱟᱡᱟᱨ ᱠᱚᱢ ᱪᱟᱞᱟᱜ ᱠᱟᱱᱟ, ᱥᱮᱞᱩᱱ ᱠᱚᱫᱚ ᱠᱷᱩᱞᱟᱹᱣ ᱠᱟᱱᱟ?" "ᱠᱷᱩᱞᱟᱹᱣ ᱠᱟᱱᱟ᱾" "ᱤᱧ ᱫᱚ ᱵᱟᱝ ᱟᱹᱛᱤᱧᱟ ᱵᱟᱡᱟᱨ ᱠᱚ ᱥᱮᱫ ᱫᱚ, ᱤᱧᱟᱹᱜ ᱦᱚᱲᱢᱚ ᱨᱮᱭᱟᱜ ᱦᱚᱸ ᱯᱨᱚᱵᱞᱮᱢ ᱢᱮᱱᱟᱜᱼᱟ᱾" ᱚᱱᱠᱟ ᱜᱮ ᱠᱷᱩᱵ ᱵᱚᱛᱚᱨ ᱜᱮ ᱵᱩᱡᱷᱟᱹᱜ ᱠᱟᱱ ᱛᱟᱦᱮᱸᱜᱼᱟ᱾ ᱚᱱᱟ ᱠᱚᱧ ᱟᱸᱡᱚᱢ ᱠᱮᱫ ᱠᱷᱟᱱ ᱢᱟ, ᱟᱫᱚ ᱢᱮᱱᱟ, "ᱢᱤᱫᱴᱮᱱ ᱠᱟᱹᱢᱤ ᱢᱮᱥᱮ", ᱵᱟᱹᱦᱩᱧ ᱢᱮᱛᱟᱭ ᱠᱟᱱᱟ, "ᱦᱤᱡᱩᱜ ᱢᱮᱛᱟ ᱠᱚᱢ ᱥᱮ᱾" ᱛᱟᱞᱟ ᱛᱮ ᱵᱤᱯᱚᱫ ᱜᱮᱭᱟ, ᱛᱮᱱ ᱠᱟᱛᱮ ᱤᱫᱤ ᱨᱮᱦᱚᱸ ᱴᱷᱤᱠ ᱜᱮᱭᱟ᱾ ᱟᱫᱚ ᱵᱟᱹᱦᱩ ᱢᱮᱱᱟ, "ᱴᱷᱤᱠ ᱜᱮᱭᱟ, ᱛᱟᱦᱞᱮ ᱧᱮᱞᱮᱫ ᱠᱚᱣᱟ᱾" ᱟᱫᱚ ᱢᱤᱫ ᱦᱚᱲᱮ ᱧᱟᱢ ᱠᱮᱫᱮᱭᱟ᱾ ᱟᱫᱚ ᱛᱤᱱᱟᱹᱜ ᱮ ᱦᱟᱛᱟᱣᱟ, ᱛᱤᱱᱟᱹᱜ ᱦᱟᱛᱟᱣᱟ ᱞᱟᱹᱭ ᱚᱲᱟᱜ ᱦᱤᱡᱩᱜ ᱠᱟᱱᱟ, ᱢᱮᱱᱟ, "50 ᱴᱟᱠᱟ ᱦᱟᱛᱟᱣᱟ᱾" ᱟᱪᱪᱷᱟ, ᱴᱷᱤᱠ ᱜᱮᱭᱟ, 50 ᱴᱟᱠᱟ ᱦᱟᱛᱟᱣᱟ, ᱡᱟᱦᱟᱸ ᱟᱨ ᱵᱟᱝ ᱴᱷᱤᱠ ᱵᱩᱡᱷᱟᱹᱣ, ᱮᱠᱫᱚᱢ ᱪᱤᱠᱟᱹᱜ ᱞᱮᱠᱟ ᱪᱟᱵᱟᱭᱮᱱᱟᱹᱧ, ᱦᱟᱱᱮ ᱴᱟᱨᱡᱮᱱ ᱞᱮᱠᱟ ᱮᱠᱫᱚᱢ᱾ ᱢᱟᱱᱮ ᱵᱮᱠᱷᱟᱯᱯᱟ᱾ ᱟᱨ ᱢᱤᱫᱴᱮᱱ ᱥᱟᱭᱤᱡ ᱨᱮᱭᱟᱜ ᱫᱚ ᱜᱮ ᱴᱷᱤᱠ ᱵᱩᱡᱷᱟᱹᱜᱼᱟ, ᱵᱟᱝᱠᱷᱟᱱ ᱜᱚᱨᱚᱢ ᱫᱤᱱ ᱨᱮ ᱢᱟᱱᱮ ᱜᱟᱹᱭᱩᱨ ᱜᱟᱹᱯᱩᱨᱟᱜ ᱫᱚ ᱟᱹᱲᱤᱥ ᱜᱮ ᱵᱩᱡᱷᱟᱹᱜ ᱠᱟᱱᱟ᱾ ᱟᱨ ᱥᱮᱫᱟᱭ, ᱯᱟᱹᱦᱤᱞ ᱫᱚ ᱠᱚᱲᱟ ᱚᱠᱛᱚ ᱨᱮᱭᱟᱜ ᱠᱟᱛᱷᱟ ᱫᱚ ᱚᱱᱠᱟ ᱫᱚ ᱵᱟᱢ ᱩᱭᱦᱟᱹᱨ ᱜᱚᱫ ᱛᱟᱦᱮᱸᱫ, ᱦᱮᱸ ᱥᱮ ᱵᱟᱝ ᱩᱭᱦᱟᱹᱨ ᱛᱟᱦᱮᱸᱫ᱾ ᱱᱮᱛᱟᱨ ᱫᱚ ᱟᱫᱚ ᱵᱮᱥ ᱵᱟᱲᱟ ᱦᱩᱭ ᱠᱟᱱ, ᱩᱱᱟᱹᱜ ᱫᱚ ᱵᱮᱥ ᱵᱟᱝ ᱵᱩᱡᱷᱟᱹᱜᱼᱟ᱾ ᱟᱫᱚ ᱵᱟᱝᱟ, ᱵᱮᱥ ᱵᱩᱡᱷᱟᱹᱜᱼᱟ, ᱴᱷᱤᱠ ᱜᱮᱭᱟ, ᱚᱱᱟ ᱦᱚᱸ ᱢᱟᱱᱮ ᱥᱟᱵᱤᱠ ᱨᱮ ᱢᱟᱱᱮ ᱢᱟᱱᱮ ᱱᱚᱣᱟ ᱫᱚ ᱚᱠᱟ ᱥᱟᱭᱤᱡ ᱵᱟᱝᱟ, ᱦᱟᱨᱟ ᱱᱤᱛᱚᱜ ᱟᱹᱛᱷᱟᱹᱲᱤ ᱦᱟᱨᱟᱭᱮᱱᱟ, 3-4 ᱪᱟᱸᱫᱚ ᱵᱟᱹᱲᱛᱤ ᱛᱚ᱾ ᱡᱟᱦᱟᱸ ᱠᱷᱚᱱ ᱡᱩᱞᱩᱯ ᱠᱚᱨᱮ ᱠᱟᱱ ᱛᱟᱦᱮᱸ ᱠᱟᱱᱟ, 3-4 ᱪᱟᱸᱫᱚ ᱵᱟᱹᱲᱛᱤᱭᱮᱱᱟ᱾ ᱚᱱᱟ ᱫᱚ ᱯᱷᱳᱴᱳ ᱠᱟᱛᱮᱢ ᱫᱚᱦᱚ ᱠᱟᱜᱼᱟ ᱥᱮ ᱵᱟᱝ? ᱦᱮᱸ, ᱢᱮᱱᱟᱜᱼᱟ, ᱢᱮᱱᱟᱜᱼᱟ, ᱢᱮᱱᱟᱜᱼᱟ᱾ ᱛᱚ ᱩᱱ ᱡᱚᱠᱷᱚᱱ ᱚᱱᱮ ᱵᱷᱤᱰᱤᱭᱳ ᱵᱟᱞᱟ ᱫᱚᱢᱮ ᱠᱚ ᱤᱭᱟᱹ ᱠᱮᱫ ᱫᱚ, ᱪᱮᱫ ᱠᱚ ᱵᱮᱱᱟᱣ ᱠᱮᱫᱟ ᱥᱮ? ᱦᱮᱸ, ᱦᱮᱸ᱾ ᱚᱱᱮ ᱟᱵᱚ ᱠᱳᱵᱷᱤᱰ ᱤᱫᱤ ᱠᱟᱛᱮ, ᱦᱮᱸ, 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 ᱵᱮᱱᱟᱣ ᱵᱟᱲᱟ ᱠᱮᱫ ᱠᱚ, ᱚᱱᱟ ᱠᱚ ᱢᱤᱫ ᱵᱟᱨ ᱵᱮᱱᱟᱣ ᱠᱟᱱᱟ, ᱢᱮᱱᱟᱜ ᱜᱮᱭᱟ᱾ ᱟᱫᱚ ᱵᱟᱹᱵᱩ ᱡᱟᱶᱟᱭ ᱫᱚ ᱢᱤᱫ ᱦᱤᱞᱳᱜ ᱦᱮᱡ ᱮᱱᱟᱭ, ᱦᱮᱡ ᱮᱱ ᱠᱷᱟᱱ ᱢᱟ ᱩᱱᱤ ᱦᱚᱸᱭ ᱵᱚᱛᱚᱨᱚᱜ ᱠᱟᱱᱟ ᱟᱨ ᱤᱧ ᱦᱚᱸᱧ ᱵᱚᱛᱚᱨᱚᱜ ᱠᱟᱱᱟ᱾ ᱡᱚᱴᱟᱣ ᱤᱧ ᱪᱤᱠᱟᱹᱛᱮ? ᱥᱟᱱᱤᱴᱟᱭᱡᱟᱨ ᱠᱚ ᱫᱚᱢᱮ ᱢᱟ ᱮᱠᱫᱚᱢ ᱛᱤ ᱠᱚᱨᱮ ᱚᱡᱚᱜ ᱡᱚᱝ ᱢᱮ, ᱤᱧ ᱦᱚᱸᱧ ᱚᱡᱚᱜ ᱟᱭ ᱠᱟᱱᱟ, ᱤᱧ ᱦᱚᱸ ᱚᱡᱚᱜ ᱠᱟᱹᱱᱟᱹᱧ᱾ ᱛᱟᱦᱚᱞᱮ ᱟᱫᱚ ᱢᱮᱱᱟ, "ᱪᱮᱫ ᱞᱮᱠᱟᱧ ᱡᱩᱞᱩᱯ ᱢᱮᱭᱟ? ᱟᱢ ᱚᱠᱟ ᱞᱮᱠᱟ ᱠᱩᱥᱤ ᱚᱱᱠᱟ ᱡᱩᱞᱩᱯᱤᱧ ᱢᱮ", ᱢᱮᱛᱟᱭ ᱠᱟᱹᱱᱟᱹᱧ᱾ ᱦᱮᱸ᱾ ᱞᱮᱸᱜᱟ, ᱞᱮᱸᱜᱟ᱾ ᱡᱮᱦᱮᱛᱩ ᱤᱧᱟᱹᱜ ᱫᱚ ᱢᱤᱫᱴᱟᱝ ᱯᱟᱨᱢᱟᱱᱮᱱᱴ ᱢᱮᱱᱟᱜᱼᱟ, ᱢᱤᱫ ᱴᱷᱮᱱ ᱜᱮ ᱡᱩᱞᱩᱯᱚᱜᱼᱟ᱾ ᱥᱟᱱᱟᱢ ᱠᱚᱜᱮ ᱥᱟᱹᱜᱩᱱ ᱥᱚᱦᱨᱟᱭ᱾ ᱚᱸᱰᱮ ᱚᱞ ᱱᱤᱛᱚᱜ ᱧᱮᱞ ᱧᱟᱢ ᱠᱮᱜᱼᱟ, ᱜᱟᱹᱰᱤ ᱛᱤᱸᱜᱩ ᱧᱚᱜ ᱞᱮᱱᱟ᱾ ᱵᱟᱝ ᱧᱮᱞᱚᱜ ᱠᱟᱱᱟ ᱚᱱᱟ ᱠᱷᱟᱹᱛᱤᱨ᱾ ᱴᱷᱤᱠ ᱜᱮᱭᱟ᱾ ᱪᱮᱫ ᱞᱟᱹᱭᱟ, ᱜᱳᱨᱟ, ᱪᱮᱫ? ᱜᱚᱝᱜᱟᱨᱟᱢ᱾ I am Gangaram. ᱵᱟᱹᱧ ᱴᱷᱟᱹᱣᱠᱟᱹ ᱞᱮᱫᱮᱭᱟ᱾ ᱟᱯᱮ ᱵᱟᱹᱧ ᱴᱷᱟᱹᱣᱠᱟᱹ ᱜᱚᱫ ᱞᱮᱫ ᱵᱤᱱᱟ᱾ ᱥᱟᱱᱟᱢ ᱠᱚᱜᱮ ᱜᱩᱰ ᱢᱚᱨᱱᱤᱝ, ᱥᱟᱹᱜᱩᱱ ᱥᱮᱛᱟᱜ᱾ ᱟᱨ ᱢᱟᱱᱮ ᱢᱤᱫ ᱛᱟᱞᱟ ᱛᱟᱞᱟ ᱠᱟᱹᱴᱤᱡ ᱱᱩᱠᱩ ᱥᱟᱞᱟᱜ, ᱢᱟᱱᱮ ᱜᱚᱢᱠᱮ ᱛᱟᱠᱚ ᱥᱟᱞᱟᱜ ᱦᱚᱸ ᱞᱟᱹᱭ ᱫᱚᱨᱠᱟᱨ᱾ ᱦᱳᱭ, ᱦᱳᱭ, ᱦᱳᱭ᱾ ᱢᱟᱱᱮ ᱤᱧ ᱵᱟᱹᱧ ᱧᱮᱞ ᱠᱟᱜ ᱢᱮᱭᱟ, ᱠᱚᱢᱮᱱᱴᱥ ᱵᱟᱹᱧ ᱧᱮᱞ ᱠᱟᱜ ᱢᱮᱭᱟ, ᱴᱷᱤᱠ ᱜᱮᱭᱟ᱾ ᱮᱱᱠᱷᱟᱱ ᱴᱷᱤᱠ ᱜᱮᱭᱟ᱾ ᱪᱮᱫ ᱮᱢ ᱞᱟᱹᱭᱮᱫ ᱛᱟᱦᱮᱸᱫ? ᱟᱫᱚ ᱡᱩᱞᱩᱯᱤ, ᱥᱟᱹᱞᱩᱢ ᱵᱟᱞᱟ ᱦᱮᱡ ᱮᱱᱟᱭ᱾ ᱦᱮᱸ᱾ ᱟᱫᱚ ᱪᱮᱫ ᱞᱮᱠᱟᱧ ᱡᱩᱞᱩᱯ ᱢᱮᱭᱟ? ᱟᱫᱚ ᱢᱮᱱᱟ, ᱟᱢ ᱢᱟ ᱱᱟᱦᱟᱜ ᱞᱟᱹᱭ ᱠᱟᱛᱮ ᱵᱟᱢ ᱵᱩᱡᱷᱟᱹᱣᱟ, ᱪᱮᱫᱟᱜ ᱥᱮ ᱟᱢ ᱫᱚ ᱡᱤᱵᱚᱱ ᱨᱮ ᱵᱟᱢ ᱡᱩᱞᱩᱯ ᱟᱠᱟᱫᱤᱧᱟ᱾ ᱟᱨ ᱤᱧ ᱢᱤᱫᱴᱮᱱ ᱯᱟᱨᱥᱚᱱᱟᱞ ᱢᱤᱫᱴᱷᱮᱱ ᱜᱮ, ᱢᱟᱱᱮ ᱯᱟᱹᱦᱤᱞ ᱛᱤᱱᱟᱹᱜ ᱠᱷᱚᱱᱤᱧ ᱫᱚᱦᱚ ᱞᱮᱜᱼᱟ ᱩᱵ, ᱚᱱᱟ ᱛᱮᱦᱮᱧ ᱯᱨᱟᱭ 22-23 ᱵᱚᱪᱷᱚᱨ ᱦᱩᱭᱩᱜ ᱠᱟᱱᱟ᱾ ᱢᱤᱫ ᱦᱚᱲ ᱴᱷᱮᱱ ᱜᱤᱧ ᱡᱩᱞᱩᱯᱚᱜᱼᱟ, ᱚᱱᱠᱟᱱᱟᱜ ᱛᱟᱦᱮᱸ ᱠᱟᱱᱟ᱾ ᱟᱫᱚ ᱩᱱᱤ ᱱᱤᱛᱚᱜ ᱫᱚ ᱩᱵ ᱠᱷᱟᱴᱚ ᱫᱚᱨᱠᱟᱨ, ᱪᱮᱫᱟᱜ ᱥᱮ ᱱᱤᱛᱚᱜ ᱫᱚ 7-8 ᱢᱟᱥ ᱢᱤᱫ ᱥᱮᱨᱢᱟ ᱛᱟᱦᱮᱱᱟ, ᱥᱮ ᱢᱟᱱᱮ ᱠᱳᱭ ᱢᱟᱱᱮ ᱚᱱᱠᱟᱱᱟᱜ ᱡᱟᱛᱨᱟ ᱠᱚᱫᱚ ᱵᱟᱝ ᱦᱩᱭᱩᱜᱼᱟ, ᱵᱟᱲᱟᱭ ᱠᱟᱱᱟ᱾ ᱟᱫᱚ ᱱᱤᱛᱚᱜ ᱫᱚ ᱪᱤᱠᱟᱹᱭᱟᱢ, ᱟᱫᱚ ᱥᱴᱟᱭᱤᱞ ᱢᱤᱥᱴᱟᱭᱤᱞ ᱠᱚᱫᱚ? ᱟᱫᱚ ᱵᱟᱝ, ᱡᱟᱦᱟᱸ ᱞᱮᱠᱟᱢ ᱫᱟᱞ ᱠᱷᱟᱱ ᱡᱩᱞᱩᱯ ᱤᱧ ᱢᱮ᱾ ᱵᱟᱢ ᱯᱟᱹᱛᱭᱟᱹᱜᱼᱟ, 5 ᱛᱷᱮᱠᱮ 7 ᱢᱤᱱᱤᱴ ᱵᱷᱤᱛᱤᱨ ᱨᱮ ᱡᱩᱞᱩᱯ ᱠᱟᱫᱤᱧᱟ᱾ ᱡᱟᱦᱟᱸ ᱨᱮ ᱤᱧ ᱡᱩᱞᱩᱯ ᱞᱟᱹᱜᱤᱫ 10, ᱢᱟᱱᱮ 1.5 ᱜᱷᱚᱱᱴᱟ ᱞᱟᱜᱟᱜ ᱛᱟᱦᱮᱸᱫ᱾ ᱦᱮᱸ, ᱡᱟᱦᱟᱸᱭ ᱡᱩᱞᱩᱯᱤᱧ ᱛᱟᱦᱮᱸᱫ, ᱢᱟᱱᱮ ᱠᱷᱩᱵ ᱢᱟᱱᱮ ᱢᱟᱯ ᱢᱟᱯ ᱠᱟᱛᱮ ᱤᱭᱟᱹ ᱠᱟᱛᱮ ᱡᱩᱞᱩᱯ ᱛᱟᱦᱮᱸᱫ᱾ ᱛᱚ ᱱᱩᱭ ᱢᱟᱱᱮ 7 ᱢᱤᱱᱤᱴ ᱛᱮ ᱡᱚᱛᱚ ᱪᱷᱤᱰᱟᱹᱣ᱾ ᱡᱚᱛᱚ ᱪᱷᱤᱰᱟᱹᱣ ᱮᱠᱫᱚᱢ ᱪᱮᱫ ᱯᱷᱟᱨᱪᱟ ᱩᱛᱟᱹᱨ ᱠᱮᱫᱤᱧᱟ ᱵᱚᱦᱚᱜ ᱠᱚ ᱮᱠᱫᱚᱢ, ᱮᱠᱫᱚᱢ ᱱᱚᱣᱟ ᱦᱟᱨᱟ ᱦᱟᱨᱟ ᱠᱟᱱᱟ ᱠᱚ᱾ ᱛᱚ ᱤᱭᱟᱹ, ᱢᱟᱱᱮ ᱮᱠᱫᱚᱢ ᱠᱟᱹᱴᱤᱡ ᱠᱟᱹᱴᱤᱡ ᱛᱟᱦᱮᱸ ᱠᱟᱱᱟ᱾ ᱛᱚ ᱤᱱᱟᱹ ᱯᱚᱨᱮ ᱮᱠᱫᱚᱢ ᱫᱟᱹᱲᱤᱭᱟᱹ ᱦᱩᱭ ᱯᱚᱨᱮ ᱵᱚᱞᱚᱱᱟ᱾ ᱫᱟᱹᱲᱤᱭᱟᱹ ᱮᱠᱫᱚᱢ ᱜᱷᱟᱥᱟᱣ ᱜᱚᱫ ᱠᱮᱜᱼᱟᱭ᱾ ᱟᱫᱚ ᱤᱧ, ᱭᱟ, ᱚᱱᱟ ᱢᱩ ᱠᱚᱨᱮ ᱯᱟᱠᱲᱟ ᱥᱟᱵᱤᱧᱟ ᱱᱟᱦᱟᱜ, ᱟᱨᱦᱚᱸ ᱢᱩᱥᱠᱤᱞ ᱠᱟᱛᱷᱟ ᱢᱮᱱᱟᱜᱼᱟ, ᱟᱨᱦᱚᱸ ᱫᱚᱦᱲᱟ ᱟᱨᱦᱚᱸ ᱥᱟᱱᱤᱴᱟᱭᱡᱟᱨ ᱦᱤᱡᱩᱜ ᱠᱟᱱᱟ᱾ ᱢᱮᱱᱠᱷᱟᱱ ᱚᱱᱟ ᱵᱞᱮᱰ ᱠᱚᱨᱮ ᱥᱟᱱᱤᱴᱟᱭᱡᱟᱨ ᱵᱟᱝ, ᱚᱱᱟ ᱵᱞᱮᱰ ᱪᱮᱫ ᱨᱮ ᱞᱟᱜᱟᱣ ᱫᱚ? ᱦᱮᱸ᱾ ᱪᱮᱫ ᱠᱚ ᱢᱮᱛᱟᱜ ᱠᱟᱱᱟ, ᱯᱷᱨᱮᱢ ᱥᱮ ᱪᱮᱫ? ᱦᱮᱸ, ᱦᱮᱸ᱾ ᱚᱱᱟ ᱠᱚᱨᱮ ᱥᱟᱱᱤᱴᱟᱭᱡᱟᱨ ᱠᱚᱨᱮ᱾ ᱚᱱᱟ ᱠᱚᱨᱮ ᱮᱠᱫᱚᱢ, ᱚᱱᱟ ᱦᱚᱸ ᱢᱟᱱᱮ 2-3 ᱫᱤᱱ ᱛᱮ ᱫᱚᱦᱚᱭ ᱯᱷᱟᱨᱪᱟ ᱦᱚᱴᱚ ᱠᱟᱹᱫᱤᱧᱟ, 50 ᱴᱟᱠᱟ ᱮᱢᱟᱫᱤᱧ ᱪᱟᱞᱟᱣ ᱮᱱᱟᱭ᱾ ᱛᱚᱵᱮ ᱮᱱᱦᱚᱸ ᱵᱚᱛᱚᱨ ᱫᱚ ᱛᱟᱦᱮᱸ ᱠᱟᱱ ᱜᱮᱭᱟ᱾ ᱢᱟᱱᱮ ᱱᱚᱣᱟ ᱢᱟ ᱱᱤᱛᱚᱜ ᱢᱟ ᱱᱟᱜ 7-8 ᱫᱤᱱ ᱯᱚᱨᱮ ᱱᱟᱜ ᱫᱮᱠᱷᱟᱣ᱾ 7-8 ᱫᱤᱱ, 7-8 ᱫᱤᱱ ᱯᱩᱨᱟᱹ ᱴᱮᱱᱥᱚᱱ ᱨᱮ᱾ ᱦᱮᱸ᱾ ᱚᱱᱟ ᱠᱷᱚᱱᱟᱜ ᱞᱮᱴᱮᱥᱴ ᱵᱚᱱ ᱠᱟᱹᱢᱤ ᱠᱟᱱᱟ᱾ ᱟᱨ ᱚᱸᱰᱮ ᱢᱤᱫᱴᱮᱱ ᱰᱨᱮᱱ ᱢᱮᱱᱟᱜᱼᱟ᱾ ᱦᱮᱸ, ᱦᱮᱸ, ᱰᱨᱮᱱ ᱢᱮᱱᱟᱜᱼᱟ, ᱦᱮᱸ᱾ ᱰᱨᱮᱱ ᱢᱮᱱᱟᱜᱼᱟ᱾ ᱟᱫᱚ ᱰᱨᱮᱱ ᱯᱷᱟᱨᱪᱟ ᱠᱚ ᱥᱚᱯᱛᱟ ᱥᱚᱯᱛᱟ ᱯᱨᱟᱭ ᱠᱚ ᱦᱤᱡᱩᱜᱼᱟ᱾ ᱦᱮᱸ᱾ ᱟᱫᱚ ᱚᱱᱮ ᱟᱞᱮᱭᱟᱜ ᱫᱚ ᱨᱟᱪᱟ ᱥᱮᱱ ᱛᱮ ᱠᱚ ᱪᱟᱞᱟᱜ ᱟᱠᱚ᱾ ᱟᱫᱚ ᱤᱧ ᱠᱚ ᱧᱮᱞ ᱧᱟᱢᱤᱧ ᱠᱷᱟᱱ, ᱟᱫᱚ ᱚᱸᱰᱮ ᱠᱚ ᱯᱷᱟᱨᱪᱟ ᱦᱩᱭ ᱞᱮᱱ ᱠᱷᱟᱱ ᱫᱚ ᱟᱫᱚ ᱤᱧ ᱠᱚ ᱥᱚᱭ ᱦᱚᱪᱚᱧ ᱛᱟᱦᱮᱸᱫ᱾ ᱟᱪᱪᱷᱟ᱾ ᱥᱚᱭ ᱦᱚᱪᱚ ᱟᱫᱚ ᱤᱧ ᱜᱤᱧ ᱛᱟᱦᱮᱱᱟ, ᱡᱚᱛᱚ ᱠᱟᱹᱢᱤ ᱠᱚ ᱪᱟᱞᱟᱜᱼᱟ᱾ ᱱᱮᱛᱟᱨ ᱦᱚᱲ ᱫᱚ ᱤᱧ ᱠᱟᱹᱱᱟᱹᱧ, ᱵᱟᱫ ᱵᱟᱹᱠᱤ ᱫᱚ ᱰᱤᱭᱩᱴᱤ ᱵᱟᱞᱟ ᱟᱹᱛᱩ ᱟᱹᱛᱩ ᱨᱮ ᱡᱚᱛᱚ ᱢᱮᱱᱟᱜ ᱠᱚᱣᱟ᱾ ᱟᱫᱚ ᱮᱱᱠᱷᱟᱱ ᱫᱚ ᱟᱨ ᱯᱚᱨᱤᱪᱚᱭ ᱯᱚᱨᱤᱪᱚᱭ ᱦᱩᱭ ᱠᱟᱱᱟ, ᱫᱤᱱ ᱦᱤᱡᱩᱜ ᱥᱮᱱᱚᱜ ᱠᱟᱱᱟ, ᱯᱚᱨᱤᱪᱚᱭ᱾ ᱟᱫᱚ ᱪᱤᱠᱟᱹ ᱠᱟᱱᱟ? ᱟᱫᱚ ᱤᱧ ᱫᱚ ᱰᱨᱮᱱ ᱯᱷᱟᱨᱪᱟ ᱜᱚᱫ ᱠᱮᱫᱟ, ᱚᱱᱟ ᱫᱚ ᱳᱭ ᱢᱤᱫ ᱪᱟᱸᱫᱳ ᱜᱟᱱ ᱦᱩᱭ ᱠᱟᱱᱟ, ᱚᱱᱟ ᱞᱚᱠᱰᱟᱣᱩᱱ ᱠᱟᱛᱮ᱾ ᱟᱪᱪᱷᱟ᱾ ᱟᱫᱚ ᱯᱷᱟᱨᱪᱟ ᱠᱮᱫ ᱯᱚᱨᱮ ᱟᱫᱚ ᱢᱮᱱᱮᱫᱼᱟᱭ, ᱤᱭᱟᱹ, ᱠᱟᱹᱴᱤᱡ ᱥᱳᱭ ᱜᱚᱫ ᱠᱟᱜ ᱢᱮ᱾ ᱫᱤᱠᱩ ᱠᱟᱱᱟᱭ᱾ ᱥᱳᱭ ᱜᱚᱫ ᱤᱫᱤᱭᱟ᱾ ᱟᱫᱚ ᱤᱧ ᱦᱚᱸ ᱪᱮᱫ ᱢᱚᱱᱮ ᱪᱚᱝ, ᱟᱫᱚ ᱪᱟᱞᱟᱣ ᱠᱟᱛᱮ ᱤᱧ ᱥᱳᱭ ᱜᱚᱫ ᱠᱮᱫᱟ᱾ ᱥᱳᱭ ᱠᱮᱫ ᱯᱚᱨᱮ, ᱩᱱᱤ ᱪᱟᱞᱟᱣᱮᱱ ᱯᱚᱨᱮ, ᱟᱫᱚ ᱤᱧ ᱥᱳᱭ ᱠᱮᱫ ᱯᱚᱨᱮ ᱥᱚᱸᱜᱮ ᱥᱚᱸᱜᱮ ᱩᱭᱦᱟᱹᱨ ᱧᱟᱢ ᱜᱚᱫ ᱠᱮᱜᱼᱟ, ᱡᱮ ᱦᱮᱸ, ᱯᱮᱱ ᱫᱚ ᱛᱤᱱ ᱦᱚᱲ ᱠᱚ ᱥᱳᱭ ᱠᱟᱜᱼᱟ? ᱚᱠᱟ ᱠᱚᱨᱮ ᱜᱚᱴᱟ ᱟᱹᱛᱩ, ᱦᱟᱱᱟ ᱴᱚᱞᱟ, ᱱᱚᱣᱟ ᱴᱚᱞᱟ, ᱦᱮᱸ᱾ ᱠᱷᱟᱛᱟ ᱠᱚ ᱥᱟᱵ ᱟᱠᱟᱫᱼᱟ᱾ ᱟᱨ ᱩᱱᱤ ᱵᱟᱭ ᱤᱭᱟᱹ ᱨᱮ ᱫᱮᱠᱷᱟᱣᱮᱫ ᱛᱟᱦᱮᱸᱫ, ᱢᱤᱫᱴᱟᱝ ᱵᱷᱤᱰᱤᱭᱳ ᱠᱚ ᱟᱲᱟᱜ ᱞᱮᱫ ᱛᱟᱦᱮᱸᱫ, ᱵᱳᱭ ᱠᱚᱨᱮ ᱠᱷᱚᱱ ᱦᱚᱸ ᱪᱷᱩᱲᱭᱟᱹᱜ ᱠᱟᱱᱟ, ᱠᱷᱟᱛᱟ ᱠᱚᱨᱮ ᱠᱷᱚᱱ ᱦᱚᱸ ᱪᱷᱩᱲᱭᱟᱹᱜ ᱠᱟᱱᱟ᱾ ᱚᱱᱟ ᱩᱭᱦᱟᱹᱨ ᱧᱟᱢ ᱠᱮᱜᱼᱟᱹᱧ, ᱮᱠᱫᱚᱢ ᱩᱵ ᱠᱚᱫᱚ ᱛᱤᱸᱜᱩ ᱪᱟᱵᱟᱭᱮᱱ ᱛᱤᱧᱟ᱾ ᱪᱟᱵᱟᱭᱮᱱᱟᱹᱧ᱾ ᱵᱮᱥ, ᱛᱟᱦᱞᱮ ᱪᱤᱠᱟ ᱦᱩᱭᱩᱜᱼᱟ? ᱡᱩᱫᱤ ᱥᱩᱭᱤᱪ ᱵᱳᱨᱰ ᱠᱷᱚᱱ ᱦᱚᱸ ᱡᱩᱫᱤ ᱞᱟᱴᱷᱟ ᱟᱢᱟ, ᱚᱸᱰᱮ ᱠᱷᱚᱱ ᱩᱵ ᱠᱚ ᱦᱚᱸ, ᱛᱟᱦᱞᱮ ᱯᱮᱱ ᱠᱷᱚᱱ ᱪᱮᱫᱟᱜ ᱵᱟᱝ ᱦᱩᱭᱩᱜᱼᱟ? ᱚᱱᱟ ᱠᱚ ᱦᱩᱭᱩᱜᱼᱟ᱾ ᱟᱨ ᱵᱳᱭ ᱠᱷᱚᱱ ᱢᱟ ᱧᱮᱞ ᱦᱩᱭ ᱠᱟᱱᱟ, ᱫᱮᱠᱷᱟᱣ ᱠᱟᱜ ᱠᱚ ᱵᱷᱤᱰᱤᱭᱳ ᱠᱚ, ᱟᱹᱰᱤ ᱜᱟᱱ ᱠᱚ ᱵᱳᱭ ᱠᱚ ᱚᱴᱟᱜ ᱜᱮᱭᱟ, ᱟᱨ ᱠᱚ ᱡᱚᱴᱮᱫ ᱜᱮᱭᱟ, ᱚᱱᱟ ᱛᱮ ᱩᱭᱦᱟᱹᱨ ᱦᱩᱭᱩᱜᱼᱟ᱾ ᱩᱯᱷ, ᱩᱫᱽᱜᱟᱹᱨ, ᱩᱫᱽᱜᱟᱹᱨ, ᱩᱫᱽᱜᱟᱹᱨ ᱪᱤᱱᱛᱟᱹ ᱦᱩᱭ ᱩᱫᱽᱜᱟᱹᱨ ᱮᱱᱟ᱾ ᱪᱤᱠᱟᱹ ᱡᱮ ᱠᱚ ᱪᱩᱨᱟᱹ ᱨᱮ ᱥᱟᱵᱚᱱ ᱠᱚ, ᱚᱱᱟ ᱦᱮᱱᱰ ᱣᱟᱥ ᱠᱚ ᱡᱚᱛᱚᱧ ᱤᱫᱤ ᱟᱠᱟᱫ ᱛᱮ ᱮᱠᱫᱚᱢ ᱛᱟᱞᱟ ᱜᱷᱚᱱᱴᱟ ᱜᱟᱱ ᱫᱚᱢᱮ ᱟᱹᱨᱩᱵ, ᱦᱮᱸ, ᱫᱚᱢᱮ ᱟᱹᱨᱩᱵ᱾ ᱤᱱᱟᱹ ᱦᱤᱞᱳᱜ ᱫᱚ ᱢᱟᱱᱮ 8-10 ᱫᱷᱟᱣ ᱜᱟᱱᱤᱧ ᱟᱹᱨᱩᱵ ᱟᱠᱟᱱᱟ᱾ 8-10 ᱫᱷᱟᱣ, ᱫᱚᱥᱟᱨ ᱦᱤᱞᱳᱜ 8-10 ᱫᱷᱟᱣ ᱜᱟᱱ, ᱚᱱᱠᱟ ᱜᱮ ᱢᱟᱱᱮ, ᱟᱫᱚ ᱱᱟ ᱞᱟᱹᱭᱟ ᱠᱚ 8-10 ᱫᱤᱱ ᱯᱚᱨ ᱵᱟᱝᱠᱷᱟᱱ ᱵᱟᱝ ᱵᱟᱰᱟᱭ ᱦᱩᱭᱩᱜᱼᱟ᱾ ᱟᱪᱪᱷᱟ, ᱚᱲᱟᱜ ᱨᱤᱧ ᱢᱮᱛᱟ ᱠᱚ ᱠᱟᱱᱟ, ᱮᱠᱫᱚᱢ ᱢᱟᱱᱮ ᱥᱟᱥᱟᱝ ᱫᱟᱜ ᱠᱚ ᱥᱚᱠᱛᱚ ᱞᱚᱞᱚ ᱟᱹᱧ ᱯᱮ, ᱚᱱᱟ ᱜᱳᱞᱢᱚᱨᱤᱪ ᱠᱚ ᱞᱟᱜᱟᱣ ᱠᱟᱛᱮ, ᱚᱱᱟ ᱫᱟᱜ ᱠᱚ ᱞᱟᱜᱟᱣ ᱠᱟᱛᱮ, ᱛᱚᱵᱮ ᱮᱠᱫᱚᱢ ᱯᱮ ᱯᱩᱱ ᱵᱮᱲᱟᱧ ᱧᱩᱭᱮᱫᱼᱟ ᱚᱱᱟ ᱠᱚ ᱮᱠᱫᱚᱢ᱾ ᱛᱚ ᱱᱚᱜᱼᱚ ᱱᱚᱝᱠᱟ ᱠᱟᱛᱮ ᱡᱟᱜᱮ ᱢᱟᱱᱮ 15 ᱫᱤᱱ ᱜᱟᱱ ᱯᱟᱨᱚᱢ ᱟᱠᱟᱱᱟ, ᱛᱚᱵᱮ ᱤᱧ ᱞᱟᱹᱭ ᱠᱟᱱᱟ, ᱴᱷᱤᱠ ᱜᱮ, ᱴᱷᱤᱠ ᱜᱮ᱾ ᱤᱱᱟᱹ ᱯᱚᱨᱮ ᱫᱚ ᱟᱨᱚ ᱦᱮᱡ ᱟᱠᱟᱱ ᱜᱮᱭᱟ᱾ ᱟᱫᱚᱧ ᱢᱮᱛᱟᱭ ᱠᱟᱱᱟ, "ᱟᱪᱪᱷᱟ, ᱴᱟᱴᱠᱟ ᱢᱟᱱᱟ ᱢᱟ ᱪᱮᱫ ᱞᱮᱠᱟ ᱵᱩᱡᱷᱟᱹᱜᱼᱟ?" ᱟᱫᱚ ᱢᱮᱱᱫᱟ, "ᱥᱟᱹᱭ ᱵᱟᱝᱟ᱾" ᱟᱫᱚᱧ ᱢᱮᱛᱟᱭ ᱠᱟᱱᱟ, "ᱥᱟᱹᱭ ᱫᱚ ᱵᱟᱝ ᱜᱟᱱ ᱠᱚᱜᱼᱟ?" ᱛᱚ ᱴᱷᱤᱠ ᱜᱮᱭᱟ, ᱵᱟᱝ, ᱚᱱᱟ ᱜᱮ ᱵᱩᱡᱷᱟᱹᱣ ᱧᱚᱜ ᱜᱮ, ᱵᱟᱲᱟᱭ ᱜᱮᱭᱟ, ᱵᱩᱡᱷᱟᱹᱣ ᱧᱚᱜ ᱜᱮᱭᱟ ᱡᱮ ᱵᱟᱝ ᱥᱚᱢᱚᱥᱥᱟ ᱠᱟᱱᱟ᱾ ᱛᱚ ᱟᱫᱚ ᱩᱱᱤ ᱯᱟᱨᱚᱢᱮᱱ ᱯᱚᱨᱮ ᱟᱫᱚ ᱱᱚᱣᱟ ᱮᱠᱫᱚᱢ ᱤᱭᱟᱹ ᱯᱚᱨᱮ, ᱱᱚᱣᱟ ᱡᱩᱞᱩᱯᱚᱜ ᱤᱭᱟᱹ ᱤᱫᱤ ᱠᱟᱛᱮ, ᱩᱱᱤ ᱯᱚᱨᱮ ᱪᱮᱫ ᱪᱤᱠᱟᱹ, ᱩᱱᱤ ᱛᱤᱱᱟᱹᱜ ᱚᱸᱰᱮ ᱡᱩᱞᱩᱯ ᱟᱠᱟᱫ ᱠᱚᱣᱟᱭ, ᱡᱩᱞᱩᱯ ᱟᱠᱟᱫ ᱠᱚᱣᱟᱭ, ᱱᱚᱣᱟ ᱤᱭᱟᱹ ᱨᱮ᱾ ᱟᱹᱰᱤ ᱴᱮᱱᱥᱚᱱ, ᱟᱹᱰᱤ ᱴᱮᱱᱥᱚᱱ ᱪᱟᱞᱟᱣ ᱠᱟᱱᱟ᱾ ᱟᱨᱮ ᱵᱷᱟᱹᱭ, ᱪᱮᱫᱟᱜ ᱵᱟᱢ ᱴᱮᱱᱥᱚᱱᱚᱜᱼᱟ? ᱟᱢ ᱩᱭᱦᱟᱹᱨ ᱢᱮ, ᱡᱩᱫᱤ ᱦᱩᱭᱟᱫ ᱢᱮᱭᱟ, ᱥᱚᱡᱷᱮ ᱯᱩᱞᱤᱥ ᱠᱚ ᱤᱫᱤ ᱢᱮᱭᱟ, ᱡᱟᱦᱟᱸᱭ ᱫᱚ ᱵᱟᱝ, ᱰᱟᱠᱛᱟᱨ ᱠᱚ ᱤᱫᱤ ᱢᱮᱭᱟ, ᱯᱚᱨᱮ ᱠᱟᱛᱷᱟ, ᱯᱩᱞᱤᱥ ᱠᱚ ᱤᱫᱤ ᱢᱮᱭᱟ ᱚᱲᱟᱜ ᱠᱷᱚᱱ᱾ ᱤᱫᱤ ᱠᱮᱫ ᱢᱮᱭᱟ ᱠᱚ, ᱤᱫᱤ ᱠᱮᱫ ᱢᱮ ᱯᱚᱨᱮ ᱟᱢ ᱫᱚ ᱱᱤᱭᱟᱹ ᱜᱮ ᱩᱭᱦᱟᱹᱨ ᱢᱮ, ᱟᱫᱚᱧ ᱨᱩᱣᱟᱹᱲ ᱪᱚ ᱵᱟᱝ ᱪᱚ᱾ ᱵᱟᱧᱪᱟᱣ ᱜᱮ ᱨᱩᱣᱟᱹᱲ ᱮᱱᱟᱹᱧ, ᱜᱚᱡ ᱮᱱ ᱠᱷᱟᱱ ᱟᱫᱚ ᱤᱧᱟᱹᱜ ᱢᱮᱫᱦᱟ ᱵᱟᱠᱚ ᱧᱮᱞ ᱧᱟᱢ ᱫᱟᱲᱮᱭᱟᱜᱼᱟ᱾ ᱵᱚᱰᱤ ᱵᱟᱠᱚ ᱧᱮᱞ ᱧᱟᱢᱟ᱾ ᱵᱚᱰᱤ ᱦᱚᱸ ᱠᱳᱱᱳ ᱢᱮᱫᱦᱟ ᱵᱟᱠᱚ ᱧᱮᱞ ᱫᱟᱲᱮᱭᱟᱜᱼᱟ᱾ ᱛᱟᱦᱞᱮ ᱱᱚᱜᱼᱚ ᱱᱚᱣᱟ ᱠᱚᱨᱮ ᱯᱟᱱᱤᱥᱢᱮᱱᱴ ᱫᱚ, ᱤᱭᱟᱹ ᱫᱚ ᱪᱮᱫ ᱦᱩᱭ ᱫᱟᱲᱮᱭᱟᱜᱼᱟ? ᱵᱷᱚᱭᱚᱝᱠᱚᱨ ᱫᱚ ᱪᱮᱫ ᱦᱩᱭ ᱫᱟᱲᱮᱭᱟᱜᱼᱟ? ᱤᱧ ᱚᱸᱰᱮ ᱛᱤᱱ ᱫᱤᱱᱤᱧ ᱛᱟᱦᱮᱱᱟ, ᱚᱱᱟ ᱧᱮᱧᱮᱞ ᱦᱚᱸ ᱵᱟᱠᱚ ᱥᱮᱱᱚᱜᱼᱟ᱾ ᱦᱮᱸ, ᱯᱷᱳᱱ ᱤᱭᱩᱡᱽ ᱵᱟᱝ ᱜᱟᱱᱚᱜ ᱠᱟᱱ ᱛᱟᱦᱮᱸᱫ᱾ ᱯᱷᱳᱱ ᱤᱭᱩᱡᱽ ᱵᱟᱝ ᱜᱟᱱᱚᱜᱼᱟ᱾ ᱟᱹᱰᱤ ᱥᱟᱨᱟ ᱪᱮᱫ ᱞᱮᱠᱟ ᱵᱷᱚᱭᱚᱝᱠᱚᱨ ᱡᱤᱱᱤᱥ᱾ ᱟᱨ ᱠᱚ ᱞᱟᱹᱭᱟ, ᱱᱚᱣᱟ ᱵᱟᱢ ᱵᱟᱧᱪᱟᱣᱟ, ᱨᱟᱱ ᱢᱟ ᱵᱟᱹᱱᱩᱜᱼᱟ, ᱟᱨᱚ ᱵᱚᱛᱚᱨ ᱵᱩᱡᱷᱟᱹᱜ ᱠᱟᱱᱟ, ᱨᱟᱱ ᱢᱟ ᱵᱟᱹᱱᱩᱜ᱾ ᱱᱤᱛᱚᱜ ᱫᱚ ᱩᱱᱟᱹᱜ ᱵᱟᱝ ᱵᱩᱡᱷᱟᱹᱜ ᱠᱟᱱᱟ, ᱱᱚᱨᱢᱟᱞ ᱮᱱᱟ᱾ ᱢᱮᱱᱠᱷᱟᱱ ᱩᱱ ᱡᱚᱠᱷᱟᱜ ᱨᱮᱭᱟᱜ ᱠᱟᱛᱷᱟ, ᱦᱚᱲ ᱞᱚᱠᱰᱟᱣᱩᱱ ᱨᱮᱭᱟᱜ ᱢᱤᱫ ᱪᱟᱸᱫᱚ ᱵᱟᱨ ᱪᱟᱸᱫᱚ ᱟᱹᱣᱨᱤ ᱠᱚ, ᱢᱟᱱᱮ ᱨᱟᱱ ᱵᱟᱹᱱᱩᱜ, ᱚᱱᱟ ᱫᱚ ᱪᱮᱫ ᱞᱮᱠᱟ ᱵᱮᱥᱤᱱᱟ? ᱚᱱᱟᱛᱮ ᱦᱚᱲ ᱡᱟᱹᱥᱛᱤ ᱠᱚ ᱪᱤᱱᱛᱟᱹᱭᱮᱱᱟ, ᱡᱟᱹᱥᱛᱤ ᱠᱚ ᱵᱚᱛᱚᱨᱮᱱᱟ᱾ ᱟᱫᱚ ᱡᱟᱠ ᱜᱮ, ᱱᱤᱛᱚᱜ ᱚᱱᱟ ᱠᱚ ᱟᱨᱦᱚᱸ ᱱᱚᱨᱚᱢ ᱤᱫᱤᱜ ᱠᱟᱱᱟ᱾ ᱦᱚᱲ, ᱪᱮᱫ ᱠᱚ ᱢᱮᱛᱟᱜᱼᱟ, ᱚᱱᱟ ᱮᱱᱛᱮᱫ ᱠᱳᱨᱳᱱᱟ ᱨᱮᱱᱟᱜ ᱵᱚᱛᱚᱨ ᱠᱷᱚᱱᱟᱜ ᱨᱮᱸᱜᱮᱡ ᱨᱮᱱᱟᱜ ᱵᱚᱛᱚᱨ ᱦᱚᱸ ᱡᱟᱹᱥᱛᱤ ᱵᱟᱝᱟ, ᱠᱟᱱ ᱜᱮᱭᱟ᱾ ᱱᱚᱣᱟ ᱫᱚ ᱟᱹᱰᱤ ᱥᱟᱹᱨᱤ ᱠᱟᱛᱷᱟ, ᱡᱮᱴᱟ ᱧᱮᱞ ᱦᱩᱭᱮᱱᱟ᱾ ᱛᱤᱱ ᱫᱷᱟᱹᱵᱤᱡ ᱵᱮᱝᱠ ᱵᱮᱞᱮᱱᱥ ᱛᱟᱦᱮᱱ ᱛᱟᱢᱟ ᱟᱨ ᱛᱤᱱ ᱫᱷᱟᱹᱵᱤᱡ ᱟᱢᱟᱜ ᱦᱩᱲᱩ ᱠᱟᱹᱸᱫᱤ ᱛᱟᱦᱮᱱ ᱛᱟᱢᱟ, ᱛᱤᱱ ᱫᱤᱱᱮᱢ ᱵᱚᱛᱚᱨᱟᱜᱼᱟ ᱠᱳᱨᱳᱱᱟ᱾ ᱚᱱᱟ ᱠᱚ ᱪᱟᱵᱟ ᱞᱮᱱᱠᱷᱟᱱ ᱫᱚ ᱪᱮᱫ ᱦᱚᱸ ᱵᱟᱝ᱾ ᱵᱚᱛᱚᱨ ᱠᱚ ᱫᱮᱭᱟ ᱠᱟᱛᱮ ᱟᱢ ᱩᱰᱩᱠᱚᱜ ᱦᱩᱭᱩᱜ ᱛᱟᱢᱟ᱾ ᱟᱡ ᱛᱮᱜᱮ ᱫᱮᱭᱟ ᱚᱴᱳᱢᱮᱴᱤᱠ᱾ ᱢᱤᱫᱴᱮᱱ ᱧᱮᱞᱮᱭᱟᱢ, ᱤᱧ ᱵᱟᱵᱟ ᱨᱮᱸᱜᱮᱡ ᱛᱮ ᱢᱮᱱᱟᱭᱟ, ᱤᱧ ᱟᱭᱳ ᱨᱮᱸᱜᱮᱡ ᱛᱮ ᱢᱮᱱᱟᱭᱟ, ᱤᱧ ᱵᱟᱹᱦᱩ ᱨᱮᱸᱜᱮᱡ ᱛᱮ ᱢᱮᱱᱟᱭᱟ, ᱤᱧ ᱜᱤᱫᱽᱨᱟᱹ ᱨᱮᱸᱜᱮᱡ ᱛᱮ ᱢᱮᱱᱟᱜ ᱠᱚᱣᱟ᱾ ᱦᱮᱸ, ᱪᱤᱠᱟᱹᱛᱮᱢ ᱛᱟᱦᱮᱱᱟ ᱚᱲᱟᱜ ᱨᱮ? ᱠᱩᱪ ᱵᱷᱤ ᱪᱚᱞᱚ, ᱡᱟᱦᱟᱱᱟᱜ ᱠᱟᱹᱢᱤ ᱦᱩᱭᱩᱜᱼᱟ, ᱡᱟᱦᱟᱱᱟᱜ ᱜᱮ ᱠᱟᱹᱢᱤ ᱦᱩᱭᱩᱜᱼᱟ᱾ ᱛᱚ ᱥᱩᱫᱷᱩ ᱡᱚᱢ ᱫᱤᱭᱮ ᱫᱚ ᱵᱟᱝᱟ, ᱥᱩᱫᱷᱩ ᱱᱚᱜᱼᱚᱭ ᱡᱮ ᱫᱤᱱ ᱫᱤᱱ ᱠᱳᱨᱳᱱᱟ ᱦᱮᱡ ᱟᱠᱟᱱᱟ, ᱢᱚᱱᱮᱜ ᱠᱟᱱᱟ ᱢᱤᱫᱴᱟᱝ ᱡᱤᱱᱤᱥ ᱪᱮᱫ ᱢᱟᱥᱮ, ᱡᱮᱱᱚ ᱟᱫᱚ ᱮᱴᱟᱜ ᱠᱮᱱᱥᱟᱨ ᱠᱚ, ᱡᱚᱠᱢᱟ ᱠᱚ, ᱰᱮᱝᱜᱩ ᱠᱚ, ᱪᱮᱫ ᱠᱚ ᱟᱹᱰᱤ ᱠᱤᱪᱷᱩ ᱠᱚ ᱛᱟᱦᱮᱸ ᱠᱟᱱᱟ, ᱚᱱᱟ ᱛᱮᱜᱮ ᱜᱚᱡ ᱮᱱᱟ᱾ ᱦᱟᱨᱴ ᱮᱴᱮᱠ ᱛᱮ ᱜᱚᱡ ᱮᱱᱟᱭ ᱟᱨ ᱤᱭᱟᱹ ᱛᱮ ᱜᱚᱡ ᱮᱱᱟᱭ, ᱪᱮᱫ ᱠᱳᱨᱳᱱᱟ ᱛᱮ ᱜᱚᱡ ᱮᱱᱟᱭ᱾ ᱱᱤᱭᱟᱹ ᱜᱮ ᱢᱚᱱᱮᱜ ᱠᱟᱱᱟ᱾ ᱢᱟᱱᱮ ᱱᱚᱝᱠᱟᱱᱟᱜ ᱢᱤᱫᱴᱟᱝ ᱥᱚᱠ ᱡᱮ ᱮᱴᱟᱜ ᱨᱳᱜᱽ ᱠᱚᱫᱚ ᱦᱤᱲᱤᱧ ᱪᱟᱵᱟ ᱠᱮᱫᱟ, ᱦᱤᱲᱤᱧ ᱪᱟᱵᱟ ᱠᱮᱫᱟ᱾ ᱡᱟᱠ ᱜᱮ, ᱚᱱᱟ ᱢᱟ ᱢᱤᱫᱴᱟᱝ ᱜᱷᱚᱴᱚᱱᱟ ᱠᱟᱱᱟ, ᱚᱱᱟ ᱢᱤᱫᱴᱟᱝ ᱡᱟᱠ ᱜᱮ ᱱᱤᱛᱚᱜ ᱚᱸᱰᱮ ᱠᱷᱚᱱᱟᱜ ᱵᱟᱹᱭ ᱵᱟᱹᱭ ᱛᱮ ᱩᱰᱩᱠ ᱦᱤᱡᱩᱜ ᱨᱮᱱᱟᱜ ᱚᱠᱛᱚ ᱵᱚᱱ, ᱰᱟᱦᱟᱨ ᱠᱷᱩᱞᱟᱹᱣ ᱤᱫᱤᱜ ᱠᱟᱱᱟ᱾ ᱡᱚᱛᱚ ᱜᱮᱠᱚ ᱞᱩᱡᱽ ᱠᱚ ᱟᱲᱟᱜ ᱤᱫᱤᱭᱮᱫᱼᱟ᱾ ᱟᱨ ᱟᱵᱚ ᱵᱚᱱ ᱱᱚᱨᱢᱟᱞ ᱫᱟᱲᱮᱭᱟᱜ ᱠᱟᱱᱟ, ᱛᱤᱱᱟᱹᱜ ᱱᱚᱨᱢᱟᱞ ᱩᱱᱟᱹᱜ ᱟᱵᱚ ᱢᱩᱵᱷᱢᱮᱱᱴ ᱫᱟᱲᱮᱭᱟᱜᱼᱟ᱾ ᱵᱤᱥᱮᱥ ᱠᱟᱛᱮ ᱟᱵᱚ ᱢᱟ ᱩᱱᱟᱹᱜ ᱮᱴᱟᱜ ᱠᱚ ᱡᱟᱹᱛᱤ ᱞᱮᱠᱟ ᱢᱟ ᱠᱤᱥᱟᱹᱬ ᱦᱚᱲ ᱢᱟ ᱵᱟᱝ ᱠᱟᱱᱟ᱾ ᱡᱚᱛᱚ ᱢᱟ ᱢᱟᱱᱮ ᱢᱮᱡᱚᱨᱤᱴᱤ ᱢᱟ ᱟᱵᱚ ᱢᱟ ᱡᱚᱛᱚ ᱠᱟᱹᱢᱤ ᱠᱟᱡᱽ ᱡᱚᱢ ᱦᱚᱲ᱾ ᱚᱱᱟ ᱦᱤᱥᱟᱹᱵ ᱛᱮ ᱟᱵᱚ ᱞᱟᱹᱜᱤᱫ ᱫᱚ ᱢᱚᱴᱟᱢᱩᱴᱤ ᱱᱤᱛᱚᱜ ᱟᱨᱦᱚᱸ ᱯᱟᱞᱮᱱ ᱵᱮᱥ ᱥᱚᱢᱚᱭ ᱦᱮᱡ ᱠᱟᱱᱟ ᱯᱟᱞᱮᱱ᱾ ᱚᱵᱚᱥᱥᱚ 2020 ᱥᱟᱞ ᱦᱚᱸ ᱪᱟᱵᱟ ᱤᱫᱤᱜ ᱠᱟᱱᱟ, 20 ᱚᱠᱟ ᱠᱚ ᱢᱮᱛᱟᱜᱼᱟ, 2020 ᱥᱟᱞ ᱨᱮ ᱢᱟᱱᱮ 20 ᱡᱤᱱᱤᱥ ᱫᱚ ᱠᱟᱴᱟᱣ ᱤᱫᱤᱜ ᱠᱟᱱᱟ᱾ ᱦᱳᱭ, ᱵᱟᱨᱭᱟ 20 ᱛᱚ, 20 20᱾ ᱦᱮᱸ, 20 20, ᱰᱚᱵᱚᱞ 20᱾ ᱰᱚᱵᱚᱞ 20᱾ ᱢᱟᱱᱮ ᱥᱟᱹᱨᱤᱜᱮ 20 ᱜᱮᱭᱟ᱾ ᱢᱟᱱᱮ 21 ᱦᱤᱡᱩᱜ ᱠᱟᱱᱟ, ᱫᱮᱠᱷᱤ ᱱᱟ ᱪᱤᱠᱟᱹᱜ ᱠᱟᱱᱟ᱾ ᱛᱚ ᱵᱟᱲᱟᱭ ᱦᱩᱭᱩᱜᱼᱟ, ᱛᱚ ᱞᱟᱹᱭ ᱟᱠᱚ ᱟᱹᱰᱤ ᱦᱚᱲ, ᱢᱟᱱᱮ ᱯᱷᱮᱵᱽᱨᱩᱣᱟᱨᱤ ᱛᱮ ᱦᱤᱡᱩᱜᱼᱟ, ᱢᱟᱨᱪ ᱛᱮ ᱦᱤᱡᱩᱜᱼᱟ ᱵᱷᱮᱠᱥᱤᱱ᱾ ᱟᱫᱚ ᱫᱮᱠᱷᱤ ᱱᱟ, ᱱᱚᱣᱟ ᱢᱟ ᱦᱟᱱᱮ ᱠᱚ ᱞᱟᱹᱭ ᱞᱮᱭᱟ, ᱚᱜᱚᱥᱴ ᱛᱮ ᱦᱤᱡᱩᱜᱼᱟ, ᱚᱱᱟ ᱦᱚᱸᱠᱚ ᱞᱟᱹᱭ ᱞᱮᱫ ᱛᱟᱦᱮᱸᱫ᱾ ᱢᱮᱱᱠᱷᱟᱱ ᱫᱮᱠᱷᱤ, ᱚᱱᱟ ᱫᱚ ᱨᱟᱡᱽᱱᱤᱛᱤ ᱠᱟᱱᱟ ᱥᱮ ᱪᱮᱫ ᱠᱟᱱᱟ, ᱱᱤᱛᱤ ᱠᱟᱱᱟ, ᱚᱠᱚᱭ ᱵᱟᱲᱟᱭᱟ᱾ ᱛᱚᱵᱮ ᱦᱮᱸ, ᱵᱷᱮᱠᱥᱤᱱ ᱵᱮᱱᱟᱣ ᱨᱮᱫᱚ ᱴᱟᱭᱤᱢ ᱞᱟᱜᱟᱣ ᱠᱟᱱᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ, ᱵᱷᱮᱠᱥᱤᱱ ᱵᱮᱱᱟᱣ, ᱱᱤᱭᱟᱹ ᱞᱟᱦᱟᱨᱮ ᱡᱮ ᱵᱷᱮᱠᱥᱤᱱ ᱠᱚ ᱵᱮᱱᱟᱣ ᱠᱟᱱᱟ, 40 ᱵᱚᱪᱷᱚᱨ ᱦᱚᱸ ᱞᱟᱜᱟᱣ ᱠᱟᱱᱟ ᱡᱮᱴᱟ᱾ ᱟᱫᱚ ᱚᱱᱟ ᱫᱚ ᱨᱤᱥᱟᱨᱪ ᱵᱮᱥ ᱠᱟᱹᱢᱤ ᱠᱟᱱᱟ ᱛᱚ, ᱡᱮ ᱢᱚᱱᱮ ᱜᱚᱫ ᱠᱮᱜᱼᱟᱢ, ᱠᱟᱹᱢᱤ ᱜᱚᱫ ᱠᱮᱜᱼᱟᱢ, ᱚᱱᱠᱟ ᱦᱚᱸ ᱵᱟᱝ ᱜᱟᱱᱚᱜᱼᱟ᱾ ᱚᱱᱟᱨᱮ ᱮᱠᱫᱚᱢ ᱢᱟᱱᱮ ᱪᱮᱫ, ᱮᱠᱫᱚᱢ ᱯᱟᱨᱯᱷᱮᱠᱴ ᱡᱤᱱᱤᱥᱴᱟ ᱢᱟᱱᱮ ᱴᱮᱥᱴ ᱠᱟᱛᱮ ᱡᱚᱛᱚᱣᱟᱜ ᱰᱟᱱ ᱠᱟᱛᱮ ᱩᱰᱩᱠ ᱫᱚ, ᱵᱟ, ᱡᱤᱣᱤ, ᱚᱱᱟ ᱫᱚ ᱢᱟᱱᱮ ᱡᱤᱭᱚᱱ ᱢᱚᱨᱚᱱ ᱨᱮᱭᱟᱜ ᱜᱷᱚᱴᱚᱱᱟ ᱥᱮ᱾ ᱦᱚᱭᱛᱳ ᱚᱱᱟ ᱮᱢ ᱠᱟᱛᱮ ᱟᱨᱦᱚᱸ ᱡᱩᱫᱤ ᱜᱚᱡ ᱮᱱᱟᱭ, ᱛᱟᱦᱚᱞᱮ ᱚᱱᱟ ᱵᱷᱮᱠᱥᱤᱱ ᱜᱮ ᱵᱮᱠᱟᱨ᱾ ᱦᱳᱭ᱾ ᱦᱮᱸ, ᱛᱚ ᱟᱹᱰᱤ ᱞᱮᱵᱮᱞ ᱨᱮᱭᱟᱜ ᱴᱮᱥᱴᱤᱝ ᱦᱩᱭᱩᱜᱼᱟ᱾ ᱟᱹᱰᱤ ᱞᱮᱵᱮᱞ ᱨᱮᱭᱟᱜ, ᱦᱮᱸ᱾ ᱡᱤᱵᱽ ᱡᱚᱱᱛᱩ ᱴᱷᱮᱱ ᱠᱚ ᱴᱮᱥᱴ ᱠᱮᱫ ᱜᱮ᱾ ᱮᱦᱚᱵ ᱜᱮᱭᱟ ᱠᱚ, ᱦᱮᱸ᱾ ᱯᱮᱥᱮᱱᱴ ᱴᱷᱮᱱ ᱠᱚ ᱴᱮᱥᱴᱟ, ᱚᱠᱚᱭ ᱢᱟᱱᱮ ᱠᱷᱩᱵ ᱥᱤᱨᱤᱭᱟᱥ ᱯᱮᱥᱮᱱᱴ ᱴᱷᱮᱱ, ᱤᱱᱟᱹ ᱯᱚᱨ ᱱᱚᱨᱢᱟᱞ ᱯᱮᱥᱮᱱᱴ ᱴᱷᱮᱱ, ᱤᱱᱟᱹ ᱯᱚᱨ ᱵᱮᱥ ᱦᱚᱲ ᱴᱷᱮᱱ᱾ ᱵᱮᱥ ᱦᱚᱲ ᱴᱷᱮᱱ ᱢᱟᱱᱮ ᱡᱟᱦᱟᱸᱭ ᱦᱚᱭᱛᱳ ᱠᱳᱨᱳᱱᱟ ᱵᱷᱟᱭᱨᱟᱥ ᱢᱮᱱᱟᱭᱟ, ᱢᱮᱱᱠᱷᱟᱱ ᱵᱟᱭ ᱮᱯᱷᱮᱠᱴ ᱠᱟᱱᱟ᱾ ᱵᱟᱭ ᱮᱯᱷᱮᱠᱴ ᱠᱟᱱᱟ᱾ ᱩᱱᱤ ᱴᱷᱮᱱ ᱠᱳᱨᱳᱱᱟ ᱦᱩᱭᱩᱜ ᱠᱟᱱᱟ ᱥᱮ ᱵᱟᱝ? ᱚᱱᱟ ᱯᱩᱨᱟᱹ ᱵᱚᱱᱰ ᱠᱟᱛᱮ ᱠᱚ ᱤᱭᱟᱹ ᱠᱟᱱᱟ᱾ ᱦᱳᱭ, ᱦᱳᱭ᱾ ᱚᱱᱟ ᱦᱚᱸ ᱤᱭᱟᱹ ᱫᱚ ᱵᱟᱝ ᱠᱟᱱᱟ ᱡᱮ ᱡᱚᱵᱚᱨ ᱫᱚ ᱵᱟᱝᱟ᱾ ᱢᱟᱱᱮ ᱟᱠᱚᱣᱟᱜ ᱠᱩᱥᱤ ᱛᱮ ᱡᱟᱦᱟᱸᱭ ᱠᱚ ᱦᱤᱡᱩᱜᱼᱟ ᱠᱚ, ᱯᱷᱚᱨᱢ ᱠᱚ ᱯᱷᱤᱞᱟᱯ, ᱟᱹᱰᱤ ᱠᱤᱪᱷᱩ ᱱᱤᱭᱚᱢ ᱢᱮᱱᱟᱜᱼᱟ᱾ ᱚᱱᱟ ᱦᱚᱸ ᱡᱟᱦᱟᱸᱭ ᱠᱚ ᱴᱮᱥᱴ ᱞᱟᱹᱜᱤᱫ ᱠᱚ ᱦᱤᱡᱩᱜᱼᱟ ᱠᱚ, ᱛᱚ ᱱᱚᱣᱟ ᱦᱚᱸ ᱟᱹᱰᱤ ᱦᱚᱲ ᱵᱟᱵᱚᱱ ᱵᱟᱲᱟᱭᱟ ᱟᱵᱚᱱ ᱪᱮᱫ ᱞᱮᱠᱟ ᱠᱚ ᱴᱮᱥᱴᱤᱝᱟ ᱢᱮᱱᱛᱮ᱾ ᱱᱚᱣᱟ ᱯᱷᱚᱨᱢ ᱯᱷᱤᱞᱟᱯ ᱦᱩᱭᱩᱜ ᱛᱟᱢᱟ ᱱᱤᱡᱮᱛᱮ, ᱱᱤᱡᱮ ᱥᱚᱪᱪᱷᱟ ᱛᱮᱧ ᱪᱟᱞᱟᱜ ᱠᱟᱱᱟ, ᱥᱚᱪᱪᱷᱟ ᱛᱮ ᱱᱚᱣᱟᱧ ᱠᱚᱨᱟᱣᱟ, ᱚᱱᱟ ᱡᱤᱱᱤᱥᱴᱟ᱾ ᱟᱵᱚ ᱱᱚᱣᱟ ᱳᱭᱮᱥᱴ ᱵᱮᱝᱜᱚᱞ ᱠᱷᱚᱱᱟᱜ ᱫᱩᱨᱜᱟᱯᱩᱨ ᱨᱮᱱ ᱢᱟᱥᱴᱟᱨ ᱛᱟᱦᱮᱸ ᱠᱟᱱᱟ, ᱴᱤᱪᱟᱨ᱾ ᱫᱤᱠᱩ ᱠᱟᱱᱟᱭ, ᱫᱤᱠᱩ ᱠᱟᱱᱟᱭ ᱡᱩᱫᱤᱭᱳ᱾ ᱩᱱᱤ ᱦᱚᱸ ᱧᱮᱞ ᱦᱩᱭ ᱞᱮᱱ ᱛᱟᱦᱮᱸᱫ ᱡᱮ ᱨᱩᱣᱟᱹᱲ ᱠᱟᱛᱮ ᱟᱫᱚᱭ ᱞᱟᱹᱭᱮᱫᱼᱟᱭ, ᱴᱮᱥᱴᱤᱝ ᱠᱟᱛᱮ ᱤᱧ ᱦᱮᱡ ᱟᱠᱟᱱᱟ, ᱟᱨᱦᱚᱸ ᱢᱤᱫ ᱪᱟᱸᱫᱚ ᱯᱚᱨᱮ ᱪᱟᱞᱟᱣ ᱦᱩᱭᱩᱜ ᱛᱤᱧᱟᱹ, ᱪᱮᱫ ᱞᱮᱠᱟ ᱢᱤᱱᱟᱹᱧᱟ, ᱵᱟᱹᱧ ᱢᱤᱱᱟᱹᱧᱟ᱾ ᱴᱮᱥᱴ ᱞᱟᱹᱜᱤᱫ ᱮ ᱪᱟᱞᱟᱣ ᱟᱠᱟᱱᱟ? ᱦᱮᱸ, ᱵᱟᱝᱟ, ᱨᱩᱣᱟᱹᱲ ᱠᱟᱛᱮ ᱞᱟᱹᱭᱮᱫᱼᱟᱭ, ᱴᱮᱥᱴ ᱠᱟᱛᱮ ᱨᱩᱣᱟᱹᱲ ᱮᱱᱟᱭ, ᱟᱫᱚ ᱩᱱᱤ ᱞᱟᱹᱭᱮᱫᱼᱟᱭ ᱡᱮ ᱤᱧ ᱪᱟᱞᱟᱣ ᱞᱮᱱ ᱛᱤᱧ, ᱤᱧ ᱴᱮᱥᱴ ᱠᱟᱛᱮ ᱤᱧ ᱨᱩᱣᱟᱹᱲ ᱟᱠᱟᱱᱟ᱾ ᱛᱚ ᱢᱤᱫ ᱪᱟᱸᱫᱚ ᱯᱚᱨᱮ ᱪᱟᱞᱟᱜ ᱠᱚ ᱞᱟᱹᱭ ᱠᱟᱣᱫᱤᱧᱟ᱾ ᱢᱤᱫ ᱪᱟᱸᱫᱚ ᱯᱚᱨᱮ ᱠᱚ ᱧᱮᱞᱮᱭᱟ ᱪᱮᱫ ᱞᱮᱠᱟ ᱢᱮᱱᱟᱭᱟ᱾ ᱚᱱᱟ ᱵᱷᱮᱠᱥᱤᱱ ᱦᱚᱸ ᱢᱤᱫᱴᱟᱝ ᱫᱚ ᱵᱟᱝ ᱵᱮᱱᱟᱜ ᱠᱟᱱᱟ᱾ ᱟᱹᱰᱤ ᱟᱢᱫᱟ ᱵᱮᱱᱟᱜ ᱠᱟᱱᱟ, ᱟᱹᱰᱤ ᱟᱢᱫᱟ ᱠᱚ ᱵᱮᱱᱟᱣᱮᱫᱼᱟ ᱠᱚ᱾ ᱟᱫᱚ ᱚᱠᱚᱭ ᱫᱚ ᱦᱚᱭᱛᱳ ᱯᱚᱨᱤᱠᱠᱷᱟ ᱯᱚᱨᱤᱠᱠᱷᱟ ᱫᱚ ᱯᱷᱟᱥᱴ ᱯᱮᱡᱽ ᱴᱷᱤᱠ, ᱥᱮᱠᱮᱱᱰ ᱯᱮᱡᱽ ᱡᱩᱫᱤ ᱵᱟᱹᱲᱤᱡ ᱮᱱ ᱠᱷᱟᱱ ᱫᱚ ᱚᱱᱟ ᱫᱚ ᱟᱨᱚ ᱵᱟᱹᱛᱤᱞ ᱮᱱᱟ᱾ ᱵᱟᱝᱞᱟ ᱛᱮᱠᱚ ᱚᱞ ᱞᱮᱫᱼᱟ᱾ ᱟᱪᱪᱷᱟ, ᱴᱷᱤᱠ᱾ ᱠᱟᱹᱴᱤᱡ ᱩᱢᱩᱞ ᱚᱲᱟᱜ ᱵᱟᱝ ᱪᱟᱞᱟᱜ ᱠᱟᱱᱟ᱾ ᱟᱫᱚ ᱴᱷᱤᱠ ᱜᱮᱭᱟ᱾ ᱟᱪᱪᱷᱟ, ᱱᱚᱣᱟ ᱫᱚ ᱚᱠᱟ ᱨᱮᱵᱚᱱ ᱥᱮᱴᱮᱨ ᱠᱮᱜᱼᱟ? ᱱᱚᱣᱟ ᱫᱚ ᱪᱮᱫ? ᱥᱤᱣᱲᱤ, ᱥᱤᱣᱲᱤ ᱨᱮ᱾ ᱥᱤᱣᱲᱤ ᱵᱚᱱ ᱵᱚᱞᱚᱱ ᱠᱟᱱᱟ᱾ ᱡᱟᱜᱮ ᱥᱤᱣᱲᱤ ᱵᱚᱞᱚ ᱦᱩᱭᱩᱜ ᱠᱟᱱᱟ᱾ ᱪᱮᱫ ᱠᱚ ᱚᱞ ᱠᱟᱜᱼᱟ? ᱦᱚᱨᱮᱱᱫᱨᱚ ᱵᱟᱹᱵᱩ, ᱜᱟᱹᱰᱤ ᱵᱮᱥ ᱴᱷᱤᱠ ᱞᱟᱜᱟᱭ ᱢᱮ᱾ ᱚᱠᱚᱭ ᱠᱟᱱᱟᱭ? ᱠᱟᱹᱴᱤᱡ ᱞᱟᱹᱭ ᱧᱚᱜ ᱟᱠᱚ ᱢᱮ, ᱪᱮᱦᱨᱟ ᱟᱢ ᱠᱚ ᱵᱩᱡᱷᱟᱹᱣ ᱧᱟᱢ ᱟᱠᱟᱫ ᱢᱮᱭᱟ ᱚᱸᱰᱮ᱾ ᱦᱟᱱᱮ, ᱦᱟᱱᱮ, ᱚᱱᱮ ᱞᱟᱹᱭᱟᱭ ᱢᱮ ᱚᱠᱚᱭ ᱠᱟᱱᱟᱭ? ᱦᱳᱭ ᱜᱚᱢᱠᱮ, ᱴᱷᱤᱠ ᱜᱮᱭᱟ, ᱠᱨᱤᱥᱱᱚ ᱵᱟᱹᱵᱩ, ᱠᱨᱤᱥᱱᱚ ᱫᱟᱥ, ᱴᱷᱤᱠ ᱱᱟ ᱪᱟᱹᱞᱩ ᱦᱩᱭᱩᱜᱼᱟ᱾ ᱪᱮᱫ ᱚᱸᱰᱮ ᱞᱚᱠᱠᱷᱚᱱ ᱥᱟᱨ, ᱞᱟᱹᱭ ᱧᱚᱜ ᱯᱮ, ᱚᱠᱟᱨᱮ ᱥᱮᱴᱮᱨᱮᱱᱟ, ᱚᱠᱟᱨᱮ ᱥᱮᱴᱮᱨ ᱟᱠᱟᱱᱟ? ᱚ ᱦᱚᱸ, ᱚᱱᱟ ᱫᱚ ᱥᱤᱣᱲᱤ, ᱥᱤᱣᱲᱤ ᱞᱮ ᱵᱚᱞᱚᱱ ᱠᱟᱱᱟ, ᱚᱱᱟ ᱨᱮᱞ ᱜᱮᱴ ᱨᱮᱞᱮ ᱛᱤᱸᱜᱩ ᱟᱠᱟᱱᱟ᱾ ᱚᱠᱟ ᱯᱮ ᱪᱟᱞᱟᱜ ᱠᱟᱱᱟ? ᱟᱞᱮ ᱫᱚᱞᱮ ᱪᱟᱞᱟᱜ ᱠᱟᱱᱟ, ᱯᱷᱮᱰᱟᱛ ᱨᱮ ᱞᱟᱹᱭ ᱫᱚᱞᱤᱧ ᱞᱟᱹᱭ ᱟᱠᱟᱫ ᱜᱮᱭᱟ, ᱟᱞᱮ ᱞᱮ ᱪᱟᱞᱟᱜ ᱠᱟᱱᱟ ᱥᱟᱦᱮᱵᱽᱜᱚᱸᱡᱽ ᱰᱤᱥᱴᱨᱤᱠᱴ ᱨᱮᱱᱟᱜ ᱵᱷᱚᱜᱽᱱᱟᱰᱤᱦᱤ ᱥᱩᱨ ᱚᱱᱟ ᱵᱟᱨᱦᱮᱴ᱾ ᱵᱟᱨᱦᱮᱴ ᱢᱮᱱᱛᱮ ᱢᱤᱫᱴᱮᱱ ᱡᱟᱭᱜᱟ ᱢᱮᱱᱟᱜᱼᱟ᱾ ᱟᱫᱚ ᱚᱸᱰᱮ ᱜᱮ ᱱᱟᱜ ᱯᱨᱳᱜᱨᱟᱢ ᱠᱚ ᱮᱨᱮᱧᱡᱽᱢᱮᱱᱴ ᱟᱠᱟᱫᱼᱟ, ᱮᱣᱟᱨᱰ ᱯᱨᱳᱜᱨᱟᱢ᱾ ᱛᱚ ᱚᱸᱰᱮ ᱜᱮ ᱱᱟᱦᱟᱜ ᱪᱟᱞᱟᱣ ᱦᱩᱭᱩᱜ ᱠᱟᱱᱟ᱾ ᱪᱟᱞᱟᱣ ᱦᱩᱭᱩᱜ ᱠᱟᱱᱟ, ᱢᱟᱱᱮ 2 ᱵᱟᱡᱮ ᱠᱷᱚᱱᱟᱜ ᱢᱮᱱᱟᱜᱼᱟ᱾ 2 ᱵᱟᱡᱮ ᱠᱷᱚᱱᱟᱜ ᱯᱨᱳᱜᱨᱟᱢ ᱫᱚ᱾ ᱦᱳᱭ᱾ ᱟᱪᱪᱷᱟ, ᱟᱹᱰᱤ ᱱᱟᱯᱟᱭ᱾ ᱱᱤᱛ ᱜᱮ ᱵᱤᱠᱨᱚᱢ ᱛᱟᱠᱚ ᱠᱚ ᱯᱷᱳᱱ ᱞᱮᱫᱟ, ᱵᱤᱠᱨᱚᱢ, ᱨᱚᱵᱤ ᱠᱚ ᱦᱤᱡᱩᱜ ᱠᱟᱱᱟ᱾ ᱫᱤᱫᱤ, ᱢᱮᱞᱮ ᱢᱮᱞᱮ ᱫᱚ ᱟᱨ ᱫᱚᱦᱲᱟ ᱫᱮᱠᱷᱟᱣ ᱢᱮ᱾ ᱜᱤᱫᱤ ᱢᱮᱞᱮ ᱢᱮᱞᱮ ᱫᱚᱦᱲᱟ ᱫᱮᱠᱷᱟᱣ ᱢᱮ᱾ ᱚᱦᱚ, ᱜᱤᱫᱤ ᱢᱮᱞᱮ ᱨᱮ ᱜᱚᱢᱠᱮ, ᱢᱟᱱᱮ ᱫᱮᱠᱷᱟᱣ ᱢᱟᱧ ᱫᱮᱠᱷᱟᱣ, ᱚᱠᱚᱭ ᱜᱤᱫᱤᱧ ᱫᱮᱠᱷᱟᱣᱟ? ᱥᱚᱢᱚᱭ ᱨᱮᱭᱟᱜ ᱵᱮᱯᱟᱨ ᱠᱟᱱᱟ᱾ ᱦᱳᱭ, ᱦᱳᱭ, ᱦᱳᱭ᱾ ᱠᱚᱭᱮᱞ ᱠᱚ ᱡᱚᱛᱚ ᱠᱚ ᱵᱟᱹᱱᱩᱜ ᱠᱚᱣᱟ᱾ ᱠᱚᱠᱚ ᱩᱰᱟᱹᱣ ᱪᱟᱵᱟᱭᱮᱱᱟ᱾ ᱩᱰᱟᱹᱣ ᱪᱟᱵᱟᱭᱮᱱᱟ ᱠᱚ, ᱩᱱᱠᱩ ᱵᱟᱹᱱᱩᱜ ᱠᱚᱣᱟ᱾ ᱟᱨ ᱱᱩᱭ ᱜᱤᱫᱤ ᱦᱚᱸ ᱦᱟᱲᱟᱢ ᱤᱫᱤᱭᱮᱱᱟ, ᱟᱫᱚ ᱚᱱᱟ ᱨᱮᱢᱟ ᱵᱟᱭ ᱜᱟᱱᱚᱜᱼᱟ ᱴᱷᱤᱠ ᱞᱮᱠᱟ᱾ ᱛᱟᱨᱯᱚᱨ ᱡᱤᱱᱤᱥ ᱦᱩᱭᱩᱜ ᱠᱟᱱᱟ, ᱢᱤᱫ ᱥᱚᱢᱚᱭ ᱛᱟᱦᱮᱸ ᱠᱟᱱᱟ, ᱚᱱᱟ ᱥᱚᱢᱚᱭ ᱫᱚ, ᱢᱟᱱᱮ ᱪᱮᱫ ᱠᱚ ᱢᱮᱛᱟᱜᱼᱟ, ᱢᱤᱫᱴᱟᱝ ᱚᱱᱟ ᱨᱮᱱᱟᱜ ᱚᱠᱟ ᱤᱢᱮᱡᱽ ᱛᱟᱦᱮᱸ ᱠᱟᱱᱟ, ᱥᱮ ᱵᱟᱝ, ᱚᱱᱟ ᱥᱚᱢᱚᱭ ᱚᱠᱟ ᱠᱟᱹᱢᱤ ᱨᱮᱱᱟᱜ, ᱢᱟᱱᱮ ᱪᱮᱫ ᱠᱚ ᱢᱮᱛᱟᱜᱼᱟ, ᱢᱤᱫ ᱥᱟᱶᱛᱮ ᱢᱤᱫᱴᱟᱝ ᱡᱷᱚᱛᱚ ᱦᱚᱲᱟᱜ ᱧᱟᱯᱟᱢ ᱛᱟᱦᱮᱸ ᱠᱟᱱᱟ, ᱢᱤᱫ ᱥᱟᱶᱛᱮ ᱡᱷᱚᱛᱚ ᱦᱚᱲᱟᱜ ᱠᱟᱹᱢᱤ ᱨᱮᱱᱟᱜ ᱠᱚᱱᱴᱨᱤᱵᱤᱭᱩᱥᱚᱱ ᱛᱟᱦᱮᱸ ᱠᱟᱱᱟ᱾ ᱟᱫᱚ ᱚᱱᱠᱟ ᱫᱚ ᱚᱠᱟ ᱦᱩᱭ ᱠᱟᱱᱟ, ᱚᱱᱟ ᱢᱟ ᱦᱩᱭ ᱠᱟᱱᱟ, ᱟᱫᱚ ᱩᱱ ᱥᱚᱢᱚᱭ ᱵᱷᱤᱰᱤᱭᱳᱜᱨᱟᱯᱷᱤ ᱵᱟᱝ ᱛᱟᱦᱮᱸ ᱠᱟᱱᱟ, ᱱᱚᱣᱟ ᱟᱹᱰᱤ ᱵᱮᱰ ᱞᱟᱠ᱾ ᱵᱮᱰ ᱞᱟᱠ ᱛᱟᱦᱮᱸ ᱠᱟᱱᱟ᱾ ᱩᱱ ᱥᱚᱢᱚᱭ ᱡᱩᱫᱤ ᱵᱷᱤᱰᱤᱭᱳᱜᱨᱟᱯᱷᱤ ᱩᱱᱟᱹᱜ ᱰᱮᱵᱷᱞᱚᱯ ᱛᱟᱦᱮᱸ ᱠᱚᱜᱼᱟ, ᱛᱚ ᱛᱮᱦᱮᱧ ᱫᱷᱟᱹᱵᱤᱡ ᱦᱚᱭᱛᱳ ᱵᱚᱱ ᱧᱮᱞ ᱫᱟᱲᱮ ᱠᱮᱭᱟ᱾ ᱟᱫᱚ ᱱᱚᱣᱟ ᱦᱚᱸ ᱟᱞᱮ ᱦᱚᱸ ᱟᱯᱥᱳᱥ ᱞᱮ ᱵᱩᱡᱷᱟᱹᱣᱟ ᱡᱮ ᱢᱟᱱᱮ ᱱᱚᱣᱟ ᱡᱮᱱᱟᱨᱮᱥᱚᱱ ᱨᱮᱱ ᱜᱤᱫᱽᱨᱟᱹ ᱠᱚ, ᱚᱱᱟ ᱚᱠᱟ ᱥᱚᱢᱚᱭ ᱚᱠᱟ ᱯᱨᱚᱰᱟᱠᱥᱚᱱ ᱛᱟᱦᱮᱸ ᱠᱟᱱᱟ, ᱚᱱᱟ ᱠᱳᱣᱟᱞᱤᱴᱤ ᱴᱟᱜ ᱫᱚ ᱠᱟᱹᱦᱱᱤ ᱨᱮᱜᱮ ᱠᱚ ᱟᱸᱡᱚᱢᱮᱫᱼᱟ ᱛᱤᱱ ᱵᱷᱳᱨ ᱱᱟᱜ ᱢᱟᱨᱮ ᱦᱚᱲ ᱠᱚ ᱢᱮᱱᱟᱜ ᱠᱚᱣᱟ᱾ ᱟᱨ ᱤᱱᱟᱹ ᱛᱟᱭᱚᱢ ᱫᱚ ᱱᱟᱜ ᱦᱚᱭᱛᱳ ᱠᱟᱹᱦᱱᱤ ᱛᱮᱫ ᱠᱚ ᱟᱸᱡᱚᱢᱟ, ᱵᱟᱹᱠᱤ ᱚᱱᱟ ᱨᱮᱭᱟᱜ ᱠᱳᱣᱟᱞᱤᱴᱤ ᱫᱚ ᱵᱟᱠᱚ ᱤᱢᱮᱡᱤᱱ ᱫᱟᱲᱮᱭᱟᱜᱼᱟ᱾ ᱵᱷᱤᱰᱤᱭᱳᱜᱨᱟᱯᱷᱤ ᱛᱟᱦᱮᱸ ᱞᱮᱠᱷᱟᱱ ᱠᱚᱢ ᱥᱮ ᱠᱚᱢ ᱛᱟᱦᱮᱸ ᱠᱚᱜᱼᱟ, ᱚᱱᱟ ᱦᱚᱸ, ᱚᱱᱟ ᱟᱯᱥᱳᱥ ᱟᱞᱮ ᱞᱮ ᱵᱩᱡᱷᱟᱹᱣ ᱜᱮᱭᱟ᱾ ᱱᱤᱛᱚᱜ ᱚᱱᱟ ᱥᱚᱢᱵᱷᱚᱵ ᱞᱮᱠᱟᱱᱟᱜ ᱯᱚᱨᱤᱥᱛᱷᱤᱛᱤ ᱵᱟᱝ ᱠᱟᱱᱟ, ᱟᱹᱰᱤ ᱠᱚᱴᱷᱤᱱ ᱠᱟᱱᱟ ᱚᱱᱟ ᱫᱚ᱾ ᱵᱟᱝᱟ, ᱱᱤᱭᱟᱹ ᱞᱟᱦᱟᱨᱮ ᱵᱟᱨᱭᱟ ᱫᱚ ᱠᱚᱨᱟᱣᱮᱱ ᱜᱮᱭᱟ, ᱠᱩᱫᱩᱢ ᱨᱮ ᱠᱩᱲᱤᱫ ᱠᱩᱲᱤᱫ ᱟᱨ ᱫᱩᱞᱟᱹᱲ ᱵᱤᱛᱤ ᱛᱟᱞᱟᱢ ᱦᱤᱨᱢᱟᱹᱧᱟ᱾ ᱛᱚᱵᱮ ᱯᱟᱵᱽᱞᱤᱠᱟᱜ ᱢᱤᱫᱴᱮᱱ ᱜᱮ ᱠᱚᱢᱯᱞᱮᱱ ᱟᱸᱡᱚᱢᱮᱱᱟ, ᱥᱮᱠᱮᱱᱰ ᱡᱚᱠᱷᱚᱱ ᱦᱩᱭᱱᱟ ᱚᱱᱟ ᱠᱚ ᱵᱳᱭ, ᱥᱮ ᱟᱫᱚ ᱫᱩᱞᱟᱹᱲ ᱵᱤᱛᱤ ᱛᱟᱞᱟᱢ ᱦᱤᱨᱢᱟᱹᱧᱟ, ᱚᱱᱟᱨᱮ ᱥᱮᱛᱟᱜ ᱵᱮᱲᱟ ᱫᱚ ᱠᱚᱢᱯᱤᱴᱤᱥᱚᱱ ᱫᱩᱲᱩᱵᱼᱟ ᱥᱮ, ᱟᱫᱚ ᱥᱟᱱᱟᱢ ᱜᱮᱠᱚ ᱞᱟᱹᱭᱮᱫᱼᱟ ᱠᱚ, ᱢᱟᱱᱮ ᱥᱮᱠᱮᱱᱰ ᱵᱟᱨ ᱦᱚᱸ ᱤᱧ ᱫᱚ ᱠᱚᱱᱯᱷᱤᱰᱮᱱᱴ ᱤᱧ ᱛᱟᱦᱮᱸ ᱠᱟᱱᱟ, ᱢᱟᱱᱮ ᱤᱧ ᱫᱚ ᱥᱟᱯᱷᱤᱥᱤᱭᱮᱱᱴ, ᱢᱟᱱᱮ ᱴᱷᱤᱠ ᱜᱮᱭᱟ ᱢᱮᱱᱛᱮ᱾ ᱞᱮᱠᱤᱱ ᱠᱚᱢᱤᱴᱤ ᱠᱚᱣᱟᱜ ᱥᱮ ᱯᱟᱵᱽᱞᱤᱠ ᱠᱚᱣᱟᱜ ᱢᱤᱫ ᱵᱟᱨ ᱩᱱᱠᱩᱣᱟᱜ ᱤᱭᱟᱹ ᱛᱟᱦᱮᱸ ᱠᱟᱱᱟ, ᱚᱱᱟ ᱡᱚᱛᱚ ᱠᱚ ᱞᱟᱹᱭ ᱛᱟᱦᱮᱸᱫ ᱠᱚ, "ᱜᱚᱢᱠᱮ, ᱞᱟᱦᱟ ᱞᱮᱠᱟ ᱫᱚ ᱵᱟᱝ ᱦᱩᱭ ᱞᱮᱱᱟ᱾" ᱪᱮᱫ ᱠᱷᱟᱹᱛᱤᱨ ᱵᱟᱝ ᱦᱩᱭ ᱞᱮᱱᱟ? ᱵᱟᱝᱟ, ᱵᱟᱝ ᱦᱩᱭ, ᱞᱟᱦᱟ ᱞᱮᱠᱟ ᱫᱚ ᱵᱟᱝ, ᱟᱫᱚ ᱪᱮᱫ ᱜᱟᱹᱞᱛᱤ ᱪᱮᱫ ᱦᱩᱭᱮᱱᱟ? ᱢᱮᱱᱟ, ᱜᱟᱹᱞᱛᱤ ᱫᱚ ᱪᱮᱫ ᱦᱚᱸ ᱵᱟᱝ, ᱢᱮᱱᱠᱷᱟᱱ ᱞᱟᱦᱟ ᱞᱮᱠᱟ ᱫᱚ ᱵᱟᱝ ᱦᱩᱭ ᱠᱟᱱᱟ ᱱᱤᱭᱟᱹ ᱫᱷᱟᱣ ᱫᱚ᱾ ᱟᱫᱚ ᱵᱟᱝᱟ, ᱟᱯᱮ ᱫᱚ ᱞᱟᱹᱭ ᱛᱟᱵᱚᱱ ᱯᱮ᱾ ᱚᱠᱚᱭ ᱵᱟᱝ ᱞᱟᱹᱭᱟ? ᱵᱟᱝᱟ, ᱢᱤᱫᱴᱮᱱ ᱥᱤᱝᱨᱟᱹᱭ ᱵᱟᱹᱵᱩ ᱵᱟᱹᱱᱩᱜ ᱮᱭᱟ ᱱᱤᱭᱟᱹ ᱫᱷᱟᱣ ᱫᱚ᱾ ᱟᱨᱮ ᱵᱷᱟᱹᱭ, ᱨᱩ ᱛᱚ ᱟᱸᱡᱚᱢ ᱟᱠᱟᱱᱟ, ᱩᱱ ᱡᱚᱠᱷᱟᱡ ᱫᱚ ᱧᱮᱞ ᱧᱟᱢᱮ ᱠᱟᱱ ᱛᱟᱦᱮᱸᱫ᱾ ᱧᱮᱞ ᱧᱟᱢᱮ ᱠᱟᱱ ᱛᱟᱦᱮᱸᱫ ᱴᱤᱵᱷᱤ ᱡᱮ ᱦᱟᱹᱱᱤ ᱨᱩᱭᱮᱫᱼᱟᱭ, ᱥᱤᱝᱨᱟᱹᱭ ᱨᱩᱭᱮᱫᱼᱟᱭ ᱥᱮ ᱪᱤᱠᱟᱹᱭ ᱨᱩᱭᱮᱫᱼᱟᱭ, ᱵᱟᱝᱟ ᱛᱚ᱾ ᱩᱱᱤᱭᱟᱜ ᱫᱚ ᱯᱷᱮᱠᱴᱚᱨ ᱫᱚ ᱵᱟᱝ ᱦᱤᱡᱩᱜ ᱠᱟᱱᱟ᱾ ᱨᱩ ᱨᱮᱫᱚ ᱪᱤᱠᱟᱹᱛᱮᱢ ᱵᱟᱪᱷᱟᱣᱟ, ᱱᱚᱣᱟ ᱥᱤᱝᱨᱟᱹᱭ ᱨᱩ, ᱱᱚᱣᱟ ᱫᱚ ᱚᱢᱩᱠᱟᱜ ᱨᱩ, ᱱᱚᱣᱟ ᱫᱚ ᱛᱩᱢᱩᱠᱟᱜ ᱨᱩ? ᱩᱱᱟᱹᱜ ᱫᱚ ᱵᱟᱝ ᱵᱟᱲᱟᱭᱚᱜᱼᱟ᱾ ᱵᱟᱝ, ᱮᱱᱦᱚᱸ ᱵᱚᱞᱮ ᱞᱟᱦᱟ ᱞᱮᱠᱟ ᱫᱚ ᱵᱟᱞᱮ ᱵᱩᱡᱷᱟᱹᱣ ᱞᱮᱫᱟ᱾ ᱵᱟᱝ, ᱪᱮᱫ ᱯᱨᱚᱵᱞᱮᱢ? ᱵᱟᱝ, ᱦᱤᱨᱳᱭᱤᱱ ᱵᱟᱹᱱᱩᱜ ᱮᱭᱟ᱾ ᱟᱪᱪᱷᱟ, ᱦᱤᱨᱳᱭᱤᱱ, ᱟᱪᱪᱷᱟ, ᱱᱩᱭ ᱪᱮᱫ ᱵᱟᱭ ᱜᱟᱱ ᱞᱮᱜᱼᱟ? ᱦᱮᱸ, ᱨᱟᱜ ᱵᱟᱭ ᱜᱟᱱ ᱞᱮᱜᱼᱟ, ᱰᱟᱭᱞᱚᱜ ᱵᱟᱭ ᱜᱟᱱ ᱞᱮᱜᱼᱟ, ᱛᱟᱲᱟᱢ ᱵᱟᱭ ᱜᱟᱱ ᱞᱮᱜᱼᱟ, ᱪᱮᱫ ᱚᱠᱟᱴᱟᱜ ᱵᱟᱭ ᱜᱟᱱ ᱞᱮᱜᱼᱟ? ᱵᱟᱝᱟ, ᱡᱷᱚᱛᱚ ᱜᱮ ᱜᱟᱱ ᱟᱠᱟᱫᱼᱟᱭ᱾ ᱦᱮᱸ, ᱢᱮᱱᱠᱷᱟᱱ ᱞᱟᱦᱟ ᱞᱮᱠᱟ ᱫᱚ ᱵᱟᱝᱟ᱾ ᱟᱥᱚᱞᱮ ᱢᱟᱱᱮ ᱡᱚᱵᱟᱵ ᱵᱟᱹᱱᱩᱜ, ᱢᱟᱱᱮ ᱱᱚᱣᱟ ᱦᱚᱸ ᱵᱟᱠᱚ ᱚᱥᱤᱠᱟᱹᱨ ᱫᱟᱲᱮᱭᱟᱜ ᱠᱟᱱᱟ, ᱦᱟᱱᱟ ᱦᱚᱸ ᱵᱟᱠᱚ ᱦᱤᱲᱤᱧ ᱫᱟᱲᱮᱭᱟᱜ ᱠᱟᱱᱟ ᱠᱚ᱾ ᱡᱤᱱᱤᱥᱴᱟ ᱫᱚ ᱦᱩᱭᱩᱜ ᱠᱟᱱᱟ, ᱵᱟᱱᱟ ᱦᱚᱲ ᱴᱷᱮᱱ ᱜᱮ ᱥᱮᱢ ᱜᱩᱱ ᱫᱚ ᱢᱮᱱᱟᱜᱼᱟ᱾ ᱢᱮᱱᱠᱷᱟᱱ ᱚᱱᱮ ᱪᱷᱟᱯᱟ ᱟᱠᱟᱱᱟ, ᱢᱤᱫᱴᱮᱱ ᱤᱭᱟᱹ ᱟᱠᱟᱱᱟ ᱥᱮ ᱩᱱᱤ, ᱦᱮᱸ ᱥᱮ? ᱡᱩᱫᱤ ᱥᱚᱞᱮ ᱠᱚ ᱵᱮᱱᱟᱣᱟ, ᱡᱩᱫᱤ ᱜᱚᱵᱵᱚᱨ ᱥᱤᱝ ᱡᱟᱦᱟᱸᱭ ᱨᱳᱞ ᱨᱮᱦᱚᱸ ᱱᱟ ᱟᱢᱡᱟᱫ ᱠᱷᱟᱱ ᱵᱚᱱ ᱩᱭᱦᱟᱹᱨᱮᱭᱟ᱾ ᱦᱮᱸ, ᱚᱢᱤᱛᱟᱵᱷ ᱡᱟᱦᱟᱸᱭ ᱨᱳᱞ ᱠᱷᱟᱱ ᱚᱢᱤᱛᱟᱵᱷ ᱜᱮᱵᱚᱱ ᱩᱭᱦᱟᱹᱨᱟ ᱱᱟᱦᱟᱜ᱾ ᱵᱟᱥᱚᱱᱛᱤ ᱦᱮᱢᱟ ᱢᱟᱞᱤᱱᱤ ᱨᱮᱱᱟᱜ ᱡᱟᱦᱟᱸᱭ ᱜᱮ ᱨᱳᱞᱟᱭ, ᱠᱤᱱᱛᱩ ᱩᱱᱤ ᱦᱮᱢᱟ ᱢᱟᱞᱤᱱᱤ ᱜᱮ ᱩᱭᱦᱟᱹᱨᱚᱜᱼᱟᱭ᱾ ᱡᱤᱱᱤᱥ ᱫᱚ ᱱᱚᱜᱼᱚ ᱱᱟ ᱮᱱᱟ᱾ ᱟᱨ ᱵᱟᱝᱠᱷᱟᱱ ᱫᱚ ᱚᱱᱮ ᱵᱟᱪᱷᱟᱣ ᱫᱚ ᱵᱟᱠᱚ ᱫᱟᱲᱮᱭᱟᱜ ᱠᱟᱱᱟ᱾ ᱞᱮᱠᱤᱱ ᱟᱨ ᱢᱤᱫ ᱮᱴᱟᱜ ᱥᱮᱱ ᱛᱮ ᱠᱟᱛᱷᱟ ᱦᱩᱭᱩᱜ ᱠᱟᱱᱟ, ᱡᱟᱦᱟᱸᱭ ᱠᱚ ᱵᱟᱠᱚ ᱧᱮᱞ ᱞᱮᱫ ᱛᱟᱦᱮᱸᱫ ᱢᱟᱲᱟᱝ, ᱟᱨ ᱦᱚᱲᱟᱜ ᱢᱚᱪᱟ ᱨᱮᱠᱚ ᱟᱸᱡᱚᱢ ᱟᱠᱟᱫ ᱱᱚᱝᱠᱟ ᱱᱚᱝᱠᱟ ᱱᱚᱣᱟ ᱵᱩᱦᱤ ᱫᱚ ᱫᱚᱢᱮ ᱦᱤᱴ ᱛᱟᱦᱮᱸ ᱠᱟᱱᱟ ᱥᱮ ᱫᱚᱢᱮ ᱦᱤᱴ ᱠᱟᱱᱟ, ᱛᱚ ᱩᱱᱠᱩᱣᱟᱜ, ᱡᱟᱦᱟᱸᱭ ᱱᱟᱣᱟ ᱡᱮᱱᱟᱨᱮᱥᱚᱱ ᱥᱮᱠᱮᱱᱰ ᱵᱟᱞᱟ ᱡᱟᱦᱟᱸᱭ ᱵᱟᱠᱚ ᱧᱮᱞ ᱞᱮᱫ ᱛᱟᱦᱮᱸᱫ, ᱩᱱᱠᱩ ᱧᱮᱞ ᱠᱮᱫᱟ ᱠᱚ, ᱵᱟᱝᱟ, ᱡᱟᱦᱟᱸ ᱞᱮ ᱟᱸᱡᱚᱢ ᱞᱮᱫ ᱛᱟᱦᱮᱸᱫ, ᱮᱠᱫᱚᱢ ᱚᱱᱟ ᱮᱠᱫᱚᱢ ᱯᱟᱨᱯᱷᱮᱠᱴ ᱠᱟᱛᱷᱟ ᱞᱮ ᱟᱸᱡᱚᱢ ᱟᱠᱟᱫᱼᱟ᱾ ᱢᱟᱱᱮ ᱯᱟᱨᱯᱷᱮᱠᱴ, ᱡᱟᱦᱟᱸ ᱠᱚ ᱞᱟᱹᱭ ᱛᱟᱦᱮᱸᱫ ᱚᱱᱟ ᱜᱮ ᱠᱟᱱ ᱜᱮᱭᱟ᱾ ᱟᱨ ᱯᱳᱭᱞᱳ ᱫᱚ ᱢᱮᱫ ᱫᱟᱜ ᱡᱚᱨᱚᱭᱮᱱ ᱛᱤᱧᱟ, ᱵᱟᱝᱠᱷᱟᱱ ᱱᱚᱝᱠᱟᱱᱟᱜ ᱫᱚ ᱵᱟᱹᱧ ᱧᱮᱞ ᱟᱠᱟᱫᱼᱟ ᱥᱮ ᱟᱹᱰᱤ ᱦᱟᱭ ᱯᱷᱟᱭ ᱤᱭᱟᱹ ᱵᱩᱡᱷᱟᱹᱣ ᱮᱱᱟ᱾ ᱢᱤᱭᱩᱡᱤᱠ ᱦᱚᱸ ᱵᱟᱦᱨᱮ ᱥᱮᱫ ᱵᱟᱹᱧ ᱩᱰᱩᱠ ᱟᱠᱟᱱᱟ᱾ ᱱᱚᱣᱟ ᱫᱚ ᱱᱟᱦᱟᱜ ᱠᱚ ᱞᱟᱹᱭ, ᱱᱟᱦᱟᱜ ᱠᱚ ᱞᱟᱹᱭ ᱟᱠᱚ ᱡᱮ, ᱟᱨ ᱡᱟᱦᱟᱸᱭ ᱠᱚ ᱧᱮᱞ ᱟᱠᱟᱫ ᱠᱷᱟᱱ ᱩᱱᱠᱩ ᱫᱚ ᱞᱟᱹᱭᱟ ᱞᱟᱦᱟ ᱞᱮᱠᱟ ᱫᱚ ᱵᱟᱝᱟ, ᱦᱮᱸ ᱥᱮ, ᱱᱚᱜᱼᱚᱭ ᱡᱤᱱᱤᱥᱴᱟᱜ ᱠᱟᱱᱟ᱾ ᱠᱤᱱᱛᱩ ᱡᱟᱦᱟᱸᱭ ᱱᱟᱣᱟ ᱠᱚ ᱧᱮᱞ ᱟᱠᱟᱫ ᱩᱱᱠᱩ ᱫᱚᱠᱚ ᱢᱮᱱ, ᱩᱱᱠᱩ ᱫᱚ ᱴᱷᱤᱠ ᱜᱮᱭᱟ ᱠᱚ᱾ ᱟᱨ ᱤᱧ ᱥᱮᱠᱮᱱᱰ ᱵᱟᱨᱤᱧ ᱵᱮᱱᱟᱣ ᱨᱮᱭᱟᱜ ᱠᱟᱨᱚᱱ ᱫᱚ ᱩᱱᱠᱩ ᱢᱟᱨᱮ ᱦᱚᱲ ᱧᱮᱞ ᱦᱚᱪᱚ ᱞᱟᱹᱜᱤᱫ ᱫᱚ ᱵᱟᱝᱟ, ᱡᱟᱦᱟᱸᱭ ᱠᱚ ᱵᱟᱠᱚ ᱧᱮᱞ ᱞᱮᱫ ᱛᱟᱦᱮᱸᱫ ᱥᱮ ᱵᱚᱧᱪᱤᱛ ᱞᱮᱱᱟ ᱠᱚ, ᱟᱨ ᱡᱟᱦᱟᱸᱭ ᱠᱚᱠᱚ ᱟᱸᱡᱚᱢᱮᱜᱼᱟ ᱠᱚ, ᱩᱱᱠᱩ ᱧᱮᱞ ᱦᱚᱪᱚ ᱠᱚ ᱞᱟᱹᱜᱤᱫ ᱨᱤᱢᱤᱠᱥ ᱫᱚ ᱠᱚᱨᱟᱣ ᱦᱩᱭ ᱞᱮᱱ ᱛᱟᱦᱮᱸᱫ᱾ ᱢᱮᱱᱠᱷᱟᱱ ᱟᱹᱰᱤ ᱦᱚᱲᱟᱜ ᱫᱚ ᱠᱚ ᱞᱟᱹᱭᱮᱜᱼᱟ ᱠᱚ, ᱡᱟᱦᱟᱸ ᱴᱟᱠᱟ ᱩᱯᱟᱹᱭ ᱨᱮᱭᱟᱜ ᱢᱤᱫᱴᱟᱝ ᱤᱭᱟᱹ ᱵᱮᱱᱟᱣ ᱟᱠᱟᱫᱼᱟ, ᱚᱱᱟ ᱤᱭᱟᱹ ᱫᱚ ᱵᱟᱝ ᱛᱟᱦᱮᱸ ᱠᱟᱱᱟ, ᱮᱴᱟᱜ ᱵᱳᱭ ᱠᱚᱨᱟᱣ ᱦᱚᱸ ᱜᱟᱱ ᱠᱚᱜ ᱜᱮᱭᱟ᱾ ᱠᱟᱛᱷᱟ ᱱᱚᱣᱟ ᱠᱟᱱᱟ᱾ ᱵᱟᱝ, ᱛᱟᱨᱯᱚᱨᱮ ᱨᱤᱠᱩᱭᱮᱥᱴ ᱟᱹᱰᱤ ᱦᱚᱲᱟᱜ ᱛᱟᱦᱮᱸ ᱠᱟᱱᱟ᱾ ᱛᱟᱦᱮᱸ ᱠᱟᱱᱟ, ᱟᱹᱰᱤ ᱦᱚᱲᱟᱜ ᱨᱤᱠᱩᱭᱮᱥᱴ ᱛᱟᱦᱮᱸ ᱠᱟᱱᱟ ᱫᱚᱦᱲᱟ, ᱡᱮ ᱱᱚᱜᱼᱚᱭ ᱱᱚᱣᱟ ᱨᱮ ᱡᱩᱫᱤ ᱢᱮᱞᱮ ᱢᱮᱞᱮ ᱟᱯᱮ ᱠᱚᱯᱮ ᱨᱤᱠᱩᱭᱮᱥᱴ ᱮᱫ ᱜᱮᱭᱟ ᱱᱚᱣᱟ, ᱢᱮᱱᱠᱷᱟᱱ ᱚᱱᱟ ᱫᱚ ᱱᱤᱛᱚᱜ ᱢᱟ ᱱᱟᱜ ᱥᱚᱢᱵᱷᱚᱵ ᱵᱟᱝ ᱠᱟᱱᱟ᱾ ᱚᱱᱟ ᱪᱮᱫ ᱞᱮᱠᱟᱱᱟᱜ ᱠᱟᱛᱷᱟ, ᱢᱤᱢᱤᱫᱴᱟᱝ ᱚᱠᱛᱚ ᱨᱮ ᱢᱤᱢᱤᱫᱴᱟᱝ ᱵᱳᱭ, ᱱᱤᱛᱚᱜ ᱤᱧ ᱚᱞ ᱠᱷᱟᱱ ᱫᱚ ᱚᱱᱠᱟᱱᱟᱜ ᱫᱚ ᱵᱟᱹᱧ ᱚᱞᱟ᱾ ᱱᱤᱛᱚᱜ ᱱᱚᱣᱟ ᱩᱢᱮᱨ ᱨᱮ ᱚᱠᱟ ᱞᱮᱠᱟᱱᱤᱧ ᱥᱚᱵᱷᱟᱜᱼᱟ, ᱚᱱᱠᱟᱱᱟᱜ ᱤᱧ ᱚᱞᱟ᱾ ᱚᱱᱠᱟᱱᱤᱡ ᱦᱤᱨᱳᱭᱤᱱ ᱦᱚᱸ, ᱚᱱᱠᱟᱱᱤᱡ ᱤᱧ ᱵᱤᱯᱚᱨᱤᱛ ᱨᱮ ᱡᱟᱦᱟᱸᱭ ᱛᱟᱦᱮᱱᱟ, ᱚᱱᱠᱟᱱᱤᱡ ᱜᱮ ᱦᱟᱛᱟᱣᱟ᱾ ᱟᱫᱚ ᱱᱤᱛᱚᱜ ᱦᱩᱱᱟᱹᱝ 16-17 ᱵᱚᱪᱷᱚᱨ ᱵᱚᱭᱚᱥ ᱨᱮᱱᱟᱜ ᱫᱚ ᱵᱟᱭ ᱜᱟᱱᱚᱜᱼᱟ ᱩᱱᱤ ᱫᱚ, ᱦᱚᱯᱚᱱ ᱮᱨᱟ ᱞᱮᱠᱟᱭ ᱧᱮᱞᱚᱜᱼᱟ ᱩᱱᱤ ᱫᱚ᱾ ᱱᱚᱜᱼᱚ ᱱᱚᱣᱟ ᱦᱩᱭᱩᱜ ᱠᱟᱱᱟ᱾ ᱛᱚ ᱚᱱᱟ ᱚᱠᱛᱚ ᱜᱮ ᱥᱟᱹᱜᱩᱱ ᱠᱩᱱᱟᱹᱢᱤ, ᱩᱱᱠᱤᱱᱟᱜ ᱢᱤᱫᱴᱮᱱ ᱢᱟᱱᱮ ᱤᱭᱚᱝ ᱡᱮᱱᱟᱨᱮᱥᱚᱱ ᱠᱤᱱ ᱛᱟᱦᱮᱸ, ᱤᱭᱚᱝ ᱢᱟᱱᱮ ᱰᱤᱸᱜᱤ ᱰᱟᱺᱜᱩᱣᱟᱹ ᱚᱠᱛᱚ ᱨᱮᱭᱟᱜ ᱠᱟᱛᱷᱟ, ᱢᱟᱱᱮ ᱦᱟᱨᱟ ᱛᱚᱨᱟ ᱡᱩᱣᱟᱹᱱ ᱚᱠᱛᱚ ᱨᱮᱭᱟᱜ ᱠᱟᱛᱷᱟ, ᱢᱟᱱᱮ ᱠᱚᱞᱮᱡᱽ ᱠᱚᱲᱟ ᱠᱩᱲᱤᱭᱟᱜ ᱵᱮᱯᱟᱨ ᱛᱟᱦᱮᱸ ᱠᱟᱱᱟ ᱚᱱᱟ ᱨᱮᱫᱚ᱾ ᱚᱱᱟ ᱚᱠᱛᱚ, ᱱᱤᱛᱚᱜ ᱫᱚ ᱚᱱᱟ ᱦᱚᱸ ᱵᱟᱹᱧ ᱜᱟᱱᱚᱜᱼᱟ᱾ ᱚᱱᱟ ᱠᱟᱱᱟ᱾ ᱚᱱᱮ ᱚᱱᱠᱟ᱾ ᱚ, ᱟᱨ ᱢᱤᱫᱴᱟᱝ ᱠᱟᱛᱷᱟ, ᱦᱳᱭ, ᱵᱷᱟᱹᱜᱤ ᱠᱟᱛᱷᱟ, ᱚᱸᱰᱮ ᱢᱤᱫᱴᱟᱝ ᱠᱚᱢᱮᱱᱴ ᱤᱧ ᱧᱮᱞ ᱠᱮᱫᱼᱟ, ᱮ ᱡᱤᱨᱟᱹ ᱰᱟᱹᱱᱟᱹᱜ ᱥᱚᱝ ᱦᱤᱴ᱾ ᱟᱹᱰᱤ ᱦᱚᱲ ᱜᱮᱠᱚ ᱚᱱᱟ ᱱᱤᱭᱮ ᱛᱤᱱᱟᱹᱜ ᱵᱟᱲᱟᱭᱟ ᱵᱟᱠᱚ ᱵᱟᱲᱟᱭᱟ᱾ ᱚᱱᱟ ᱫᱚ ᱪᱮᱫ ᱵᱳᱭ ᱨᱮᱭᱟᱜ ᱛᱟᱦᱮᱸ ᱠᱟᱱᱟ? ᱴᱷᱤᱠᱟᱹ ᱢᱮᱱᱟᱜᱼᱟ, ᱮ ᱡᱤᱨᱟᱹ ᱰᱟᱹᱨ ᱨᱮᱱᱟᱜ? ᱮ ᱵᱟᱹᱵᱩ ᱦᱟᱯᱮ ᱵᱚ ᱛᱟᱭ ᱴᱷᱮᱱ᱾ ᱚᱱᱟ ᱨᱮ? ᱱᱚᱣᱟ ᱟᱹᱰᱤ ᱢᱟᱲᱟᱝ ᱧᱚᱜ ᱨᱮᱭᱟᱜ ᱠᱟᱱᱟ ᱥᱮ ᱵᱟᱝ? ᱵᱟᱝ, ᱵᱟᱝ, ᱚᱱᱟ ᱨᱮ ᱚᱱᱟ ᱵᱟᱝ᱾ ᱯᱨᱚᱛᱷᱚᱢ ᱥᱤᱱ ᱨᱮᱜᱮ ᱠᱤᱱ ᱥᱮᱨᱮᱧ ᱮᱫᱟ᱾ ᱟᱪᱪᱷᱟ, ᱟᱪᱪᱷᱟ, ᱟᱪᱪᱷᱟ᱾ ᱚᱱᱟ ᱡᱟᱛᱨᱟ ᱨᱮᱱᱟᱜ ᱠᱟᱱᱟ, ᱮ ᱵᱟᱹᱵᱩ ᱦᱟᱯᱮ ᱦᱚᱸ ᱵᱩᱲᱟᱹ ᱛᱟᱞᱟ ᱴᱷᱟᱹᱵᱩ ᱨᱮᱱᱟᱜ᱾ ᱟᱨ ᱚᱱᱟ ᱫᱚ ᱠᱚᱢᱯᱳᱡᱤᱥᱚᱱ ᱦᱩᱭ ᱞᱮᱱᱟ, ᱚᱱᱟ ᱨᱮᱫᱚ ᱥᱮᱨᱮᱧ ᱩᱱ ᱥᱚᱢᱚᱭ ᱫᱚ ᱡᱟᱦᱟᱸ ᱥᱮᱨᱮᱧ ᱛᱟᱦᱮᱸ ᱠᱟᱱᱟ, ᱜᱤᱛᱟ ᱟᱨ ᱵᱟᱝ ᱫᱚ ᱥᱟᱱᱛᱚᱱᱟ᱾ ᱥᱟᱱᱛᱚᱱᱟ ᱠᱤᱱ ᱥᱮᱨᱮᱧ ᱞᱮᱫᱼᱟ᱾ ᱟᱨ ᱞᱤᱨᱤᱠᱥ ᱫᱚ ᱱᱟᱦᱟᱜ ᱞᱚᱠᱷᱚᱱ ᱫᱟ ᱜᱮ ᱠᱚᱨᱟᱣ ᱞᱮᱫᱼᱟ᱾ ᱛᱚ ᱚᱱᱟ ᱥᱮᱨᱮᱧ ᱱᱩᱱᱟᱹᱜ, ᱪᱮᱫ ᱠᱚ ᱢᱮᱛᱟᱜᱼᱟ, ᱱᱟᱯᱟᱭᱟ ᱥᱮ ᱱᱩᱱᱟᱹᱜ ᱚᱱᱟ ᱨᱮᱭᱟᱜ ᱯᱷᱤᱞᱤᱝᱥ ᱡᱟᱦᱟᱸ, ᱚᱱᱟ ᱢᱟᱵᱚᱱ ᱵᱩᱡᱷᱟᱹᱣ ᱟᱠᱟᱫ ᱜᱮ᱾ ᱟᱨ ᱟᱹᱰᱤ ᱵᱮᱥ᱾ ᱛᱚ ᱚᱱᱟ ᱠᱷᱟᱹᱛᱤᱨ ᱛᱮᱜᱮ ᱚᱱᱟ ᱢᱚᱱᱮ ᱦᱩᱭᱱᱟ ᱫᱚᱥᱨᱟ ᱚᱱᱟ ᱱᱚᱣᱟ ᱱᱮᱛᱟᱨᱟᱜ ᱯᱷᱚᱨᱢᱮᱴ ᱛᱮ ᱮᱠᱫᱚᱢ ᱚᱱᱟ ᱛᱟᱦᱮᱱ ᱢᱟ, ᱚᱱᱟ ᱞᱮᱠᱟᱛᱮ ᱫᱚᱥᱨᱟ ᱢᱮᱠᱤᱝ ᱦᱩᱭᱱᱟ᱾ ᱟᱫᱚ ᱟᱹᱰᱤ ᱦᱚᱲ ᱠᱚ ᱠᱚᱢᱮᱱᱴ, ᱚᱱᱟ ᱫᱚ ᱰᱟᱵᱤᱝ ᱟᱜ ᱠᱟᱱᱟ, ᱮᱴᱟᱜ ᱦᱚᱲᱟᱜ ᱮᱢ ᱠᱟᱹᱢᱤᱭᱟ, ᱵᱟᱝ ᱠᱟᱱᱟ, ᱚᱱᱟ ᱫᱚ ᱟᱞᱮᱭᱟᱜ ᱜᱮ ᱠᱟᱹᱢᱤ ᱛᱟᱦᱮᱸ ᱠᱟᱱᱟ᱾ ᱚᱱᱟ ᱫᱚ ᱜᱟᱞᱟᱛ᱾ ᱦᱳᱭ, ᱦᱳᱭ, ᱚᱱᱟ ᱫᱚ ᱟᱞᱮᱭᱟᱜ ᱜᱮ ᱠᱟᱱᱟ, ᱨᱤᱢᱮᱠ ᱠᱚᱨᱟᱣ ᱦᱩᱭᱱᱟ᱾ ᱟᱨ ᱫᱚᱥᱨᱟ ᱡᱟᱛᱮ ᱱᱤᱛᱚᱜ ᱠᱟᱨ ᱡᱮᱱᱟᱨᱮᱥᱚᱱ ᱨᱮᱱ ᱜᱤᱫᱽᱨᱟᱹ ᱠᱚ ᱚᱱᱟ ᱠᱚ ᱫᱚᱥᱨᱟ ᱠᱟᱛᱮ ᱠᱚ ᱧᱮᱞ ᱫᱟᱲᱮᱭᱟᱜ᱾ ᱢᱤᱭᱩᱡᱤᱥᱤᱭᱟᱱ ᱜᱮ ᱢᱮᱱᱟᱭᱟ᱾ ᱦᱳᱭ, ᱦᱳᱭ᱾ ᱦᱮᱸ, ᱠᱷᱟᱹᱞᱤ ᱥᱤᱝᱜᱟᱨ, ᱥᱤᱝᱜᱟᱨ ᱠᱤᱱ ᱵᱚᱫᱚᱞ ᱟᱠᱟᱱᱟ᱾ ᱟᱨ ᱚᱱᱟ ᱯᱞᱟᱥ ᱟᱠᱟᱱᱟ, ᱟᱨᱴᱤᱥᱴ ᱵᱟᱨᱭᱟ ᱠᱤᱱ ᱵᱚᱫᱚᱞ ᱟᱠᱟᱱᱟ᱾ ᱦᱳᱭ, ᱦᱳᱭ᱾ ᱡᱟᱠ ᱜᱮ, ᱟᱫᱚ ᱵᱮᱥ ᱡᱤᱱᱤᱥ ᱜᱮ, ᱱᱚᱣᱟ ᱛᱮ ᱪᱤᱠᱟᱹᱭᱮᱱᱟ, ᱟᱨᱦᱚᱸ ᱱᱤᱛᱚᱜ ᱚᱱᱟ ᱨᱮᱭᱟᱜ ᱤᱢᱮᱡᱽ ᱴᱟ ᱟᱨᱦᱚᱸ ᱤᱭᱟᱹᱭᱮᱱᱟ ᱡᱮ ᱵᱟᱝ, ᱯᱟᱹᱦᱤᱞᱟᱜ ᱢᱮᱠᱤᱝ ᱪᱮᱫ ᱦᱩᱭᱩᱜ ᱛᱟᱦᱮᱸᱫ, ᱱᱚᱣᱟ ᱡᱩᱜᱽ ᱨᱮᱦᱚᱸ ᱚᱱᱟ ᱠᱚ ᱥᱮᱨᱮᱧ ᱪᱮᱫ ᱞᱮᱠᱟ ᱵᱷᱟᱵᱛᱮ ᱢᱟᱨᱠᱮᱴ ᱨᱮ ᱵᱮᱥ ᱜᱮ ᱡᱚᱛᱚ ᱦᱚᱲ ᱠᱚ ᱠᱩᱥᱤᱭᱟᱜ ᱠᱟᱱᱟ ᱢᱮᱱᱛᱮ᱾ ᱛᱚ ᱱᱚᱜᱼᱚ ᱱᱚᱣᱟ ᱟᱹᱰᱤ ᱱᱟᱯᱟᱭ, ᱟᱯᱮ ᱠᱚᱣᱟᱜ ᱠᱚᱢᱮᱱᱴ ᱠᱚ ᱧᱮᱞᱛᱮ ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱟᱞᱮᱭᱟᱜ ᱡᱚᱛᱚ ᱦᱚᱲ ᱠᱚ ᱠᱚᱢᱮᱱᱴ ᱮᱫᱼᱟ, ᱦᱮᱯᱤ ᱡᱟᱨᱱᱤ, ᱡᱟᱠ ᱜᱮ ᱱᱟᱯᱟᱭ ᱛᱮᱜᱮ ᱞᱮ ᱥᱮᱴᱮᱨᱚᱜ ᱢᱟ, ᱟᱯᱮᱭᱟᱜ ᱡᱚᱛᱚ ᱦᱚᱲᱟᱜ ᱟᱥᱤᱥ ᱛᱷᱩᱢ ᱛᱟᱦᱮᱱ ᱢᱟ ᱥᱟᱶᱨᱮ᱾ ᱟᱨ ᱡᱟᱦᱟᱸᱭ ᱠᱚ ᱥᱩᱨ ᱠᱚᱨᱮ ᱱᱟᱦᱟᱜ ᱢᱮᱱᱟᱜ ᱯᱮ ᱛᱟᱵᱚᱱᱟ, ᱦᱟᱸᱰᱮ ᱱᱟᱦᱟᱜ ᱥᱮᱴᱮᱨ ᱯᱮ ᱛᱟᱦᱮᱱᱟ ᱯᱨᱳᱜᱨᱟᱢ ᱨᱮ᱾ ᱪᱮᱫ ᱞᱮᱠᱟ ᱱᱟᱦᱟᱜ ᱚᱸᱰᱮ ᱠᱚ ᱮᱨᱮᱧᱡᱽᱢᱮᱱᱴ ᱠᱟᱜ, ᱛᱤᱱ ᱦᱚᱲᱟᱜ ᱮᱱᱴᱨᱤ ᱠᱚ ᱢᱮᱱᱟᱜᱼᱟ ᱵᱟᱰᱟᱭ ᱵᱟᱹᱪᱩᱜᱼᱟ᱾ ᱡᱚᱛᱚ ᱦᱚᱲᱟᱜ ᱵᱟᱰᱟᱭ ᱵᱟᱹᱱᱩᱜᱼᱟ, ᱚᱱᱟ ᱱᱚᱛᱮ ᱠᱷᱚᱱᱟᱜ ᱥᱩᱫᱷᱩ ᱵᱟᱰᱟᱭ ᱢᱮᱱᱟᱜᱼᱟ ᱡᱮ ᱚᱸᱰᱮ ᱵᱤᱠᱨᱚᱢ ᱦᱤᱡᱩᱜ ᱠᱟᱱᱟᱭ, ᱨᱚᱵᱤ ᱦᱤᱡᱩᱜ ᱠᱟᱱᱟᱭ, ᱞᱚᱠᱷᱚᱱ ᱥᱚᱨᱮᱱ, ᱞᱚᱠᱷᱚᱱ ᱥᱚᱨᱮᱱ ᱦᱤᱡᱩᱜ ᱠᱟᱱᱟᱭ᱾ ᱡᱟᱸᱜᱟ ᱛᱟᱦᱮᱱ ᱠᱟᱱ ᱫᱚ ᱯᱤᱪᱷᱞᱟᱹᱭ ᱢᱮ, ᱯᱤᱪᱷᱞᱟᱹᱭ ᱢᱮ, ᱯᱤᱪᱷᱞᱟᱹᱭ ᱢᱮ, ᱯᱤᱪᱷᱞᱟᱹᱭ ᱢᱮ᱾ ᱦᱩᱭ ᱠᱟᱱᱟ, ᱜᱟᱹᱰᱤ ᱪᱮ? ᱡᱟᱸᱜᱟ ᱠᱷᱟᱹᱲ ᱠᱟᱜ ᱢᱮ᱾ ᱡᱩᱛᱟᱹ ᱵᱟ? ᱡᱩᱛᱟᱹ, ᱡᱩᱛᱟᱹ᱾ ᱡᱩᱛᱟᱹ ᱛᱮ᱾ ᱭᱟ᱾ ᱡᱟᱢ ᱞᱮᱱᱠᱷᱟᱱ ᱚᱱᱠᱟ ᱜᱮ, ᱡᱟᱢ ᱮᱱᱟ ᱥᱮ ᱦᱟᱱᱛᱮ᱾ ᱟᱨ ᱟᱢ ᱪᱤᱠᱟᱹᱜ ᱠᱟᱱᱟ, ᱱᱟᱛᱮ ᱨᱟᱭᱤᱴ ᱥᱮᱫ ᱜᱟᱹᱰᱤ ᱫᱚᱦᱚ ᱠᱮᱫᱟ, ᱞᱮᱯᱷᱴ ᱥᱮᱫ ᱜᱟᱹᱰᱤ ᱫᱚᱦᱚ ᱠᱟᱜ ᱠᱷᱟᱱ ᱥᱟᱨᱟᱫᱤᱱ ᱪᱤᱱᱛᱟᱹᱭᱟ᱾ ᱞᱮᱯᱷᱴ ᱥᱮᱫ ᱦᱚᱸ ᱦᱟᱱᱛᱮ ᱤᱭᱟᱹ ᱦᱮᱱᱟᱜ ᱫᱚ, ᱵᱟᱝ, ᱦᱟᱱᱛᱮ ᱴᱳᱴᱳ ᱠᱚ ᱪᱟᱯᱟᱣ ᱠᱟᱱᱟ᱾ ᱟᱪᱪᱷᱟ᱾ ᱦᱟᱛᱟᱣ ᱠᱟᱜ ᱢᱮ ᱥᱟᱭᱤᱰ᱾ ᱡᱟᱜᱮ, ᱵᱟᱝ, ᱴᱷᱤᱠ ᱜᱮᱭᱟ, ᱱᱚᱨᱢᱟᱞ ᱜᱮᱭᱟ, ᱞᱟᱭᱤᱵᱷ ᱪᱟᱞᱟᱜ ᱠᱟᱱ ᱜᱮᱭᱟ, ᱦᱤᱲᱤᱧ ᱜᱚᱫ ᱠᱟᱜ ᱵᱚᱱ᱾ ᱵᱟᱝ, ᱵᱟᱝ᱾ ᱱᱚᱰᱮ ᱮᱠᱪᱩᱭᱮᱞᱤ ᱨᱮᱞ ᱜᱮᱴ ᱛᱟᱦᱮᱸ ᱠᱟᱱᱟ᱾ ᱨᱮᱞ ᱜᱮᱴ ᱨᱮ ᱮᱛᱚ ᱵᱷᱤᱲ, ᱱᱚᱰᱮ ᱜᱟᱹᱰᱤ ᱠᱚ ᱧᱮᱞ ᱵᱟᱝ ᱜᱟᱱᱚᱜ ᱠᱟᱱᱟ, ᱵᱷᱟᱹᱜᱤ ᱵᱷᱤᱲᱟ᱾ ᱟᱫᱚ ᱚᱱᱟ ᱢᱟ ᱦᱩᱭᱩᱜ ᱜᱮᱭᱟ᱾ ᱢᱟᱱᱮ ᱥᱟᱢᱟᱝ ᱨᱮ ᱨᱟᱭᱤᱴ ᱥᱟᱭᱤᱰ ᱨᱮ ᱢᱤᱫᱴᱮᱱ ᱵᱟᱭᱤᱠ ᱵᱟᱞᱟᱭ ᱛᱟᱦᱮᱸ ᱠᱟᱱᱟ, ᱩᱱᱤᱭᱟᱜ ᱡᱩᱛᱟᱹ ᱛᱟᱦᱮᱸ ᱞᱮᱱ ᱛᱟᱭᱟ᱾ ᱪᱚᱯᱚᱞ ᱛᱮ ᱛᱟᱦᱮᱸ ᱠᱟᱱ ᱛᱟᱭᱟ᱾ ᱟᱫᱚ ᱩᱱᱤ ᱵᱟᱹᱭ ᱵᱟᱹᱭ ᱛᱮ ᱚᱪᱚᱭ ᱞᱟᱹᱜᱤᱫ, ᱡᱟᱠ᱾ ᱟᱨ ᱛᱤᱱᱟᱹᱜ ᱢᱤᱱᱤᱴ ᱦᱩᱭᱱᱟ? ᱚᱱᱟ ᱛᱚ ᱧᱮᱞᱚᱜ ᱠᱟᱱᱟ᱾ ᱵᱟᱭ ᱧᱮᱞᱚᱜ ᱠᱟᱱᱟ᱾ 27 ᱢᱤᱱᱤᱴ, ᱵᱟᱥ᱾ ᱦᱩᱭ ᱤᱫᱤᱭᱮᱱᱟ᱾ ᱟᱪᱪᱷᱟ, ᱛᱚ ᱪᱮᱫ ᱞᱮᱠᱟ ᱱᱤᱛᱚᱜ ᱫᱚᱵᱚᱱ ᱵᱚᱱᱫ ᱦᱟᱛᱟᱲᱟ? ᱫᱚᱥᱨᱟ ᱟᱨᱦᱚᱸ ᱥᱮᱱ ᱦᱩᱭᱩᱜ ᱠᱟᱱᱟ, ᱧᱮᱞ ᱦᱩᱭ ᱞᱮᱱ ᱜᱮ, ᱵᱟᱝᱠᱷᱟᱱ ᱯᱷᱮᱥᱵᱩᱠ ᱨᱮ ᱫᱚᱥᱨᱟ ᱞᱟᱭᱤᱵᱷ ᱦᱮᱡ ᱦᱩᱭ ᱫᱟᱲᱮᱭᱟᱜᱼᱟ, ᱡᱩᱫᱤ ᱵᱷᱟᱹᱜᱤ ᱧᱚᱜ ᱯᱚᱡᱤᱥᱚᱱ ᱠᱚ ᱧᱟᱢᱚᱜᱼᱟ᱾ ᱢᱟ ᱛᱟᱦᱞᱮ, ᱥᱟᱱᱟᱢ ᱠᱚ ᱱᱟᱯᱟᱭ ᱨᱮ ᱛᱟᱦᱮᱱ ᱛᱟᱵᱚᱱ ᱯᱮ᱾ ᱞᱟᱭᱤᱵᱷ ᱨᱮ ᱟᱹᱰᱤ ᱫᱤᱱ ᱠᱷᱚᱱᱟᱜ ᱠᱚ ᱠᱚᱢᱮᱱᱴ ᱮᱫ ᱛᱟᱦᱮᱸᱫ ᱡᱮ ᱦᱤᱡᱩᱜ, ᱟᱫᱚ ᱯᱷᱮᱥ ᱫᱚᱥᱨᱟ ᱱᱟᱜ ᱦᱮᱡ ᱦᱩᱭᱩᱜ ᱜᱮᱭᱟ, ᱵᱟᱝᱟ ᱫᱚ ᱵᱟᱝᱟ, ᱚᱲᱟᱜ ᱨᱮ ᱥᱮᱱ ᱠᱟᱛᱮ᱾ ᱚ, ᱟᱪᱪᱷᱟ, ᱦᱮᱸ, ᱠᱟᱹᱴᱤᱡ ᱛᱟᱞᱟᱝ ᱨᱚᱲ ᱢᱮ, ᱦᱮᱞᱳ ᱦᱟᱭ ᱞᱟᱹᱭ ᱠᱟᱛᱮ ᱵᱟᱭ ᱵᱟᱭ ᱢᱮ᱾ Hello. Hello, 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 ᱦᱟᱭ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱛᱟᱦᱞᱮ ᱢᱟ, ᱛᱟᱦᱞᱮ ᱵᱚᱱ ᱤᱱᱰᱤᱭᱟ᱾ ᱵᱤᱫᱟᱹᱭ ᱠᱮᱫᱟ ᱵᱚᱱ, ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱚᱠᱟᱭᱮᱱᱟ? ᱤᱱ ᱫᱚ ᱚᱠᱟᱭᱮᱱᱟ? ᱤᱱ ᱫᱚ ᱚᱠᱟᱭᱮᱱᱟ? ᱵᱟᱭ᱾ ᱵᱟᱭ ᱫᱚ ᱵᱟᱭ ᱵᱟᱭ ᱫᱚ ᱯᱚᱨᱮ ᱞᱟᱹᱭ ᱢᱮ, ᱵᱟᱭ ᱧᱟᱢ᱾ ᱚ ᱦᱚᱸ᱾